ᱱᱤᱛᱚᱜ ᱫᱚ ᱛᱤᱨᱞᱟᱹ ᱠᱚᱣᱟᱜ ᱟᱠᱷᱲᱟ᱾ ᱧᱮᱞ ᱞᱟᱹᱜᱤᱫ ᱟᱹᱰᱤ ᱮᱥᱠᱟᱨ᱾ ᱟᱸᱡᱚᱢ ᱠᱮᱫᱟ ᱵᱚᱱ ᱢᱤᱫ ᱜᱷᱟᱹᱲᱤ ᱢᱟᱲᱟᱝ ᱜᱮ ᱢᱤᱫᱴᱟᱝ ᱛᱤᱨᱞᱟᱹᱣᱟᱜ ᱥᱮᱨᱮᱧ, ᱛᱤᱨᱞᱟᱹᱣᱟᱜ ᱠᱟᱛᱷᱟ ᱛᱮ, ᱛᱤᱨᱞᱟᱹᱣᱟᱜ ᱠᱟᱛᱷᱟ ᱛᱮ ᱢᱤᱫᱴᱟᱝ ᱛᱤᱨᱞᱟᱹᱣᱟᱜ ᱫᱩᱠ ᱦᱚᱢᱚᱨ ᱟᱵᱚᱭ ᱩᱭᱦᱟᱹᱨ ᱦᱚᱪᱚ ᱠᱮᱫ ᱵᱚᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱟᱹᱦᱤᱡᱩᱦᱤ ᱛᱮ ᱦᱩᱭ ᱥᱟᱹᱛᱚᱜ 106 ᱟᱱᱟᱜ ᱵᱟᱨᱥᱤᱧ ᱨᱮᱱᱟᱜ ᱡᱟᱦᱟᱸ ᱥᱟᱶᱦᱮᱫ ᱦᱮᱞᱢᱮᱞ, ᱚᱱᱟᱨᱮ ᱥᱮᱞᱮᱫ ᱟᱠᱟᱱ ᱥᱟᱱᱟᱢ ᱟᱸᱡᱚᱢᱤᱭᱟᱹ ᱠᱚ, ᱚᱱᱚᱞᱤᱭᱟᱹ ᱠᱚ, ᱚᱱᱚᱬᱦᱤᱭᱟᱹ ᱠᱚ, ᱱᱮᱣᱛᱟ ᱯᱮᱲᱟ, ᱢᱟᱨᱟᱝ ᱯᱮᱲᱟ, ᱢᱩᱞ ᱢᱟᱹᱪᱤ ᱨᱮ ᱫᱩᱲᱩᱵ ᱟᱠᱟᱱ ᱥᱟᱱᱟᱢ ᱯᱮᱲᱟ ᱠᱚ, ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱪᱮᱨᱮᱡ ᱫᱩᱞᱟᱹᱲ᱾ ᱱᱤᱛᱚᱜ ᱫᱚ ᱛᱤᱨᱞᱟᱹ ᱠᱚᱣᱟᱜ ᱟᱠᱷᱲᱟ ᱨᱮ ᱟᱸᱡᱚᱢᱟᱵᱚᱱ ᱱᱤᱛᱚᱜᱟᱜ ᱥᱟᱛᱟᱢ, ᱥᱟᱱᱛᱟᱲᱤ ᱥᱟᱶᱦᱮᱫ ᱦᱟᱨᱟ ᱵᱩᱨᱩ ᱨᱮ ᱛᱤᱨᱞᱟᱹ ᱠᱚᱣᱟᱜ ᱮᱱᱮᱢ᱾ ᱱᱚᱣᱟ ᱥᱟᱛᱟᱢ ᱟᱛᱮ ᱠᱚ ᱜᱟᱞᱢᱟᱨᱟᱣᱟ, ᱜᱟᱞᱚᱪᱟ ᱠᱚ ᱯᱮᱲᱟ ᱠᱚᱠᱚ ᱫᱩᱲᱩᱵ ᱟᱠᱟᱱ ᱛᱟᱵᱚᱱᱟ᱾ ᱜᱟᱞᱢᱟᱨᱟᱣ ᱠᱚ ᱢᱟᱹᱱᱤᱡ ᱡᱚᱞᱮᱥᱣᱚᱨᱤ ᱦᱟᱸᱥᱫᱟ, ᱥᱚᱯᱱᱟ ᱦᱮᱢᱵᱨᱚᱢ, ᱪᱤᱱᱢᱚᱭᱤ ᱦᱟᱸᱥᱫᱟ, ᱪᱷᱟᱭᱟ ᱢᱟᱱᱰᱤ, ᱥᱚᱝᱜᱷᱚᱢᱤᱛᱨᱟ ᱦᱟᱸᱥᱫᱟ᱾ ᱱᱚᱣᱟ ᱥᱟᱛᱟᱢ ᱟᱛᱮ ᱯᱮᱯᱟᱨ ᱠᱚ ᱥᱟᱵᱢᱤᱴᱟ ᱢᱟᱹᱱᱤᱡ ᱚᱧᱡᱚᱞᱤ ᱠᱤᱥᱠᱩ, ᱥᱚᱨᱤ, ᱥᱚᱢᱯᱟ ᱦᱟᱸᱥᱫᱟ᱾ ᱵᱟᱨ ᱦᱚᱲ ᱠᱤᱱ ᱦᱮᱡ ᱟᱠᱟᱱ ᱛᱟᱵᱚᱱᱟ ᱯᱮᱯᱟᱨ ᱥᱟᱵᱢᱤᱴ ᱞᱟᱹᱜᱤᱫ᱾ ᱫᱩᱠ ᱨᱮᱱᱟᱜ ᱠᱟᱛᱷᱟ, ᱚᱨᱪᱚᱱᱟ ᱦᱮᱢᱵᱨᱚᱢ ᱟᱨ ᱥᱤᱵᱟᱱᱤ ᱴᱩᱰᱩ ᱵᱟᱹᱠᱤᱱ ᱦᱮᱡ ᱫᱟᱲᱮ ᱠᱟᱣᱫᱟ᱾ ᱛᱚ ᱜᱟᱞᱢᱟᱨᱟᱣ ᱮᱦᱚᱵ ᱢᱟᱲᱟᱝ ᱜᱟᱞᱚᱪᱤᱭᱟᱹ ᱠᱚᱴᱷᱮᱱ ᱠᱟᱹᱴᱤᱡ ᱚᱠᱛᱚᱧ ᱠᱚᱭ ᱡᱚᱝ ᱠᱟᱱᱟ ᱵᱟᱨ ᱠᱟᱛᱷᱟ ᱨᱚᱲ ᱞᱟᱹᱜᱤᱫ᱾ ᱱᱤᱛᱚᱜ ᱢᱤᱫᱴᱮᱱ ᱩᱭᱦᱟᱹᱨ ᱟᱱᱟᱜ ᱚᱠᱛᱚ ᱠᱟᱱᱟ ᱡᱮ ᱛᱤᱨᱞᱟᱹ ᱠᱚ ᱴᱟᱠᱟᱡ ᱴᱩᱠᱩᱡ ᱥᱟᱵ ᱥᱟᱝ ᱥᱟᱝᱛᱮ ᱱᱚᱱᱚᱞ ᱠᱚ ᱥᱟᱵ ᱠᱟᱣᱱᱤᱡᱼᱟ᱾ ᱚᱞᱚᱜ ᱯᱟᱲᱦᱟᱣ ᱨᱮᱱᱟᱜ ᱵᱮᱯᱚᱠ ᱦᱟᱨ ᱛᱮ ᱯᱟᱥᱱᱟᱣ ᱟᱠᱚ ᱛᱟᱞᱟᱨᱮ ᱢᱤᱫᱴᱮᱱ ᱟᱹᱰᱤ ᱢᱟᱨᱟᱝ ᱯᱟᱞᱟᱴ ᱦᱮᱡ ᱟᱠᱟᱱᱟ᱾ ᱠᱚᱲᱟ ᱦᱚᱯᱚᱱ ᱥᱟᱝ ᱥᱟᱝᱛᱮ ᱚᱞᱚᱜ ᱯᱟᱲᱦᱟᱣ ᱫᱚ ᱦᱮᱸ ᱜᱮ, ᱪᱟᱹᱠᱨᱤ ᱵᱟᱹᱠᱨᱤ, ᱫᱤᱥᱚᱢ ᱥᱟᱥᱚᱱ, ᱵᱟᱹᱱᱤᱡᱽ ᱵᱮᱯᱟᱨ ᱥᱮ ᱥᱟᱶᱦᱮᱫ ᱪᱟᱨᱪᱟ ᱡᱷᱚᱛᱚ ᱜᱮ ᱟᱹᱰᱤ ᱠᱮᱴᱮᱡ ᱛᱤ ᱛᱮᱠᱚ ᱥᱟᱢᱴᱟᱣ ᱮᱫᱟ᱾ ᱡᱷᱚᱛᱚ ᱠᱷᱚᱱ ᱢᱟᱨᱟᱝ ᱠᱟᱛᱷᱟ ᱠᱟᱱᱟ ᱡᱮ ᱱᱤᱛᱚᱜ ᱚᱞᱚᱜ ᱯᱟᱲᱦᱟᱣ ᱥᱮᱬᱟ ᱞᱟᱹᱜᱤᱫ ᱛᱮᱜᱮ ᱥᱮ ᱯᱟᱥᱱᱟᱣ ᱞᱟᱹᱜᱤᱫ ᱛᱮᱜᱮ ᱟᱠᱚᱣᱟᱜ ᱠᱟᱛᱷᱟ ᱦᱚᱴᱚᱜ ᱛᱩᱞ ᱠᱟᱛᱮ ᱠᱚ ᱨᱚᱲ ᱫᱟᱲᱮᱭᱟᱜ ᱠᱟᱱᱟ ᱫᱤᱥᱚᱢ ᱛᱟᱞᱟᱨᱮ᱾ ᱟᱨ ᱤᱧ ᱦᱚᱸ ᱮᱠᱟᱞ ᱟᱹᱰᱤ ᱠᱩᱥᱤ ᱨᱟᱹᱥᱠᱟᱹᱧ ᱵᱩᱡᱮᱫᱟ ᱟᱯᱮ ᱩᱱᱠᱩ ᱛᱤᱨᱞᱟᱹ ᱠᱚᱣᱟᱜ ᱠᱟᱛᱷᱟ ᱟᱸᱡᱚᱢ ᱞᱟᱹᱜᱤᱫ ᱛᱮ ᱫᱩᱲᱩᱵ ᱟᱠᱟᱱᱟ ᱯᱮ, ᱟᱯᱮ ᱚᱰᱤᱭᱮᱱᱥ, ᱟᱹᱰᱤ ᱥᱟᱨᱦᱟᱣ᱾ ᱛᱚ ᱡᱟᱦᱟᱸ ᱜᱮ ᱥᱟᱛᱟᱢ ᱨᱮᱵᱚᱱ ᱞᱟᱦᱟ ᱞᱮᱱ ᱜᱮ, ᱥᱟᱛᱟᱢ ᱥᱟᱶᱦᱮᱫ ᱦᱟᱨᱟ ᱵᱩᱨᱩ ᱨᱮ, ᱥᱟᱱᱛᱟᱲᱤ ᱥᱟᱶᱦᱮᱫ ᱦᱟᱨᱟ ᱵᱩᱨᱩ ᱨᱮ ᱛᱤᱨᱞᱟᱹ ᱠᱚᱣᱟᱜ ᱮᱱᱮᱢ᱾ ᱛᱚ ᱱᱚᱜᱼᱚᱭ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱛᱤᱱᱟᱹᱜ ᱛᱤᱨᱞᱟᱹ ᱠᱚᱣᱟᱜ ᱮᱱᱮᱢ ᱢᱮᱱᱟᱜᱼᱟ ᱥᱮ ᱛᱟᱦᱮᱸ ᱠᱟᱱᱟ, ᱱᱚᱣᱟ ᱫᱚ ᱤᱧᱟᱹᱜ ᱠᱟᱛᱷᱟ ᱛᱮᱫᱚ ᱱᱟᱣᱟ ᱠᱟᱛᱷᱟ ᱫᱚ ᱵᱟᱝ ᱠᱟᱱᱟ, ᱟᱹᱰᱤ ᱢᱟᱨᱮᱭᱟᱱᱟ᱾ ᱪᱮᱫᱟᱜ ᱥᱮ ᱜᱤᱫᱽᱨᱟᱹ ᱡᱚᱠᱷᱚᱱᱮ ᱡᱟᱱᱟᱢᱚᱜᱼᱟ, ᱩᱱ ᱟᱡ ᱜᱤᱫᱽᱨᱟᱹ ᱢᱤᱫᱴᱮᱱ ᱛᱤᱨᱞᱟᱹ ᱥᱮ ᱟᱭᱳ ᱜᱮ ᱠᱤᱱᱛᱩ ᱯᱳᱭᱞᱳᱭ ᱪᱮᱨᱮᱡᱟᱭᱟ᱾ ᱪᱮᱨᱮᱡᱟᱭᱟᱭ ᱟᱭᱳ ᱟᱲᱟᱝ ᱛᱮ, ᱟᱭᱟᱜ ᱟᱲᱟᱝ ᱛᱮ᱾ ᱟᱭᱟᱜ ᱟᱲᱟᱝ ᱛᱮ ᱥᱮᱨᱮᱧᱟᱭᱟᱭ, ᱟᱭᱟᱜ ᱟᱲᱟᱝ ᱛᱮ ᱨᱚᱲᱟᱭᱟᱭ, ᱟᱭᱟᱜ ᱟᱲᱟᱝ ᱛᱮ ᱠᱩᱫᱩᱢ ᱠᱟᱹᱦᱱᱤ ᱞᱟᱹᱭᱟᱭᱟ᱾ ᱛᱟᱦᱚᱞᱮ ᱠᱤ ᱞᱟᱹᱭ ᱵᱟᱝ ᱜᱟᱱᱚᱜᱼᱟ ᱡᱮ ᱠᱟᱛᱷᱟ ᱥᱟᱶᱦᱮᱫ ᱥᱮ ᱢᱚᱪᱟ ᱥᱟᱶᱦᱮᱫ ᱦᱟᱨᱟ ᱵᱩᱨᱩ ᱨᱮ ᱢᱤᱫᱴᱟᱝ ᱛᱤᱨᱞᱟᱹᱣᱟᱜ ᱠᱟᱹᱴᱤᱡ ᱦᱚᱸ ᱮᱱᱮᱢ ᱵᱟᱹᱱᱩᱜᱼᱟ? ᱮᱠᱟᱞ, ᱮᱠᱟᱞ ᱢᱮᱱᱟᱜᱼᱟ᱾ ᱛᱚ ᱤᱱᱟᱹ ᱛᱟᱭᱚᱢ ᱡᱚᱠᱷᱮᱡ ᱚᱞ ᱥᱟᱶᱦᱮᱫ ᱮᱦᱚᱵ ᱮᱱᱟ, ᱩᱱ ᱚᱠᱛᱮ ᱨᱮᱱ ᱢᱤᱥᱚᱱᱟᱨᱤ ᱟᱢᱚᱞ ᱨᱮᱱ ᱥᱩᱱᱟ ᱴᱩᱰᱩ, ᱥᱟᱢᱤᱭᱟᱹ ᱴᱩᱰᱩ ᱠᱷᱚᱱ ᱮᱦᱚᱵ ᱠᱟᱛᱮ ᱥᱮ 80 ᱫᱚᱥᱚᱠ ᱨᱮᱱ ᱢᱟᱭᱟᱨᱟᱱᱤ ᱢᱟᱱᱰᱤ, ᱯᱟᱨᱵᱚᱛᱤ ᱢᱩᱨᱢᱩ, ᱥᱮ ᱱᱤᱛᱚᱜ ᱨᱮᱱ ᱡᱟᱦᱟᱸᱭ ᱢᱮᱱᱟᱜ ᱠᱚᱣᱟ ᱪᱤᱱᱢᱚᱭᱤ ᱦᱟᱸᱥᱫᱟ, ᱪᱷᱟᱭᱟ ᱢᱟᱨᱰᱤ, ᱥᱮ ᱥᱚᱝᱜᱷᱚᱢᱤᱛᱨᱟ ᱥᱮ ᱚᱧᱡᱚᱞᱤ, ᱩᱱᱠᱩ ᱠᱚᱣᱟᱜ ᱚᱱᱮ ᱡᱮ ᱠᱮᱴᱮᱡ ᱛᱤ ᱛᱮᱠᱚ ᱥᱟᱵ ᱟᱠᱟᱫᱟ ᱥᱟᱶᱦᱮᱫ ᱞᱟᱹᱣᱠᱟᱹ, ᱱᱚᱣᱟ ᱫᱚ ᱟᱹᱰᱤ ᱜᱚᱨᱚᱵᱟᱱᱟᱜ, ᱟᱹᱰᱤ ᱨᱚᱲ ᱨᱮᱱᱟᱜ ᱥᱮ ᱟᱹᱰᱤ ᱫᱟᱹᱭᱠᱟᱹ ᱟᱱᱟᱜ᱾ ᱤᱠᱷᱟᱹᱱ ᱪᱚᱞᱚ ᱵᱚᱱ ᱛᱮᱦᱮᱧᱟᱜ ᱥᱟᱛᱟᱢ ᱵᱚᱱ ᱮᱦᱚᱵ ᱞᱮᱜᱮ᱾ ᱟᱵᱚ ᱛᱮᱦᱮᱧ ᱵᱚᱱ ᱧᱟᱢ ᱟᱠᱟᱫᱮᱭᱟ ᱟᱵᱚ ᱛᱟᱞᱟᱨᱮ ᱟᱹᱰᱤ ᱢᱟᱨᱮ ᱥᱟᱶᱦᱮᱫᱤᱭᱟᱹ, ᱟᱵᱚᱨᱮᱱ ᱫᱟᱹᱭ ᱢᱟᱹᱱᱤᱡ ᱡᱚᱞᱮᱥᱣᱚᱨᱤ ᱦᱟᱸᱥᱫᱟ᱾ ᱡᱚᱞᱮᱥᱣᱚᱨᱤ ᱦᱟᱸᱥᱫᱟ ᱩᱯᱨᱩᱢ ᱞᱟᱹᱭ ᱞᱮᱠᱷᱟᱱ ᱞᱟᱹᱭ ᱜᱟᱱᱚᱜᱼᱟ, ᱛᱤᱠᱤᱱ ᱛᱟᱨᱟᱥᱤᱧ ᱟᱭᱟᱜ ᱚᱱᱚᱬᱦᱮ ᱯᱩᱛᱷᱤ, ᱢᱩᱞᱚᱛᱚ ᱟᱭᱟᱜ ᱱᱚᱱᱚᱞ ᱫᱚ ᱛᱤᱨᱞᱟᱹ ᱠᱚ ᱟᱛᱮ ᱜᱮ ᱩᱭᱦᱟᱹᱨᱟᱭ, ᱛᱤᱨᱞᱟᱹ ᱠᱚ ᱟᱛᱮ ᱜᱮ ᱚᱞᱟᱭ ᱟᱭᱟᱜ ᱱᱚᱱᱚᱞ᱾ লাইটটা বাড়াতে বলছিল, ওই জন্য। ᱛᱤᱨᱞᱟᱹ ᱠᱚᱣᱟᱜ ᱦᱚᱠ ᱟᱹᱭᱫᱟᱹᱨ ᱱᱟᱦᱟᱪᱟᱨ ᱟᱛᱮ ᱟᱭᱟᱜ ᱚᱞ ᱟᱵᱚ ᱵᱚᱱ ᱧᱮᱞᱟ᱾ ᱦᱮᱸ, ᱴᱷᱤᱠ ᱟᱪᱷᱮ᱾ ᱢᱟᱹᱱᱤᱡ ᱦᱟᱸᱥᱫᱟᱧ ᱩᱭᱦᱟᱹᱨᱟᱭᱟ, ᱟᱭᱟᱜ ᱫᱟᱹᱢᱟᱹᱱ ᱠᱟᱛᱷᱟ ᱱᱚᱰᱮ ᱞᱟᱹᱭ ᱢᱟᱭ ᱛᱤᱨᱞᱟᱹ ᱠᱚ ᱟᱛᱮ᱾ ᱮᱵᱚᱝ ᱟᱭᱟᱜ ᱥᱟᱛᱟᱢ ᱫᱚ ᱮᱠᱟᱞ ᱛᱤᱨᱞᱟᱹ ᱠᱚᱣᱟᱜ ᱛᱤᱱᱟᱹᱜ ᱮᱱᱮᱢ ᱢᱮᱱᱟᱜᱼᱟ ᱥᱟᱶᱦᱮᱫ ᱦᱟᱨᱟ ᱵᱩᱨᱩ ᱨᱮ᱾ ᱢᱟᱹᱱᱤᱡ ᱡᱚᱞᱮᱥᱣᱚᱨᱤ ᱦᱟᱸᱥᱫᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱥᱪᱤᱢ ᱵᱚᱝᱜᱚ ᱥᱟᱠᱷᱟ ᱨᱮᱱ ᱥᱟᱥᱟᱯᱲᱟᱣ ᱠᱚ, ᱢᱟᱹᱱᱟᱱ ᱯᱮᱲᱟ ᱠᱚ, ᱱᱮᱣᱛᱟ ᱯᱮᱲᱟ ᱠᱚ, ᱥᱮᱴᱮᱨ ᱟᱠᱟᱱ ᱢᱟᱱᱚᱛᱟᱱ ᱢᱟᱱᱚᱛᱤᱭᱟᱹ ᱠᱚ, ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱠᱟᱹᱴᱤᱡ ᱠᱚᱴᱷᱮᱱ ᱛᱟᱦᱮᱸᱭᱮᱱᱟ ᱟᱹᱰᱤ ᱟᱭᱢᱟ ᱫᱩᱞᱟᱹᱲ᱾ ᱱᱤᱛᱟᱜ ᱥᱟᱛᱟᱢ ᱫᱚ ᱠᱟᱱᱟ Role of Women to Develop the Santali Language and Literature᱾ Santali ᱯᱟᱹᱨᱥᱤ ᱟᱨ ᱥᱟᱶᱦᱮᱫ ᱞᱟᱦᱟᱭ ᱨᱮ ᱛᱤᱨᱞᱟᱹ ᱠᱚᱣᱟᱜ ᱮᱱᱮᱢ᱾ ᱱᱚᱣᱟ ᱵᱤᱥᱚᱭ ᱪᱮᱛᱟᱱ ᱨᱮᱜᱮ ᱤᱧᱟᱹᱜ ᱫᱤᱥ ᱦᱩᱫᱤᱥ ᱟᱯᱮ ᱥᱟᱢᱟᱝ ᱨᱮ ᱞᱟᱹᱭ ᱥᱚᱫᱚᱨᱮᱜᱼᱟ᱾ ᱡᱚᱛᱚ ᱠᱷᱚᱱᱟᱜ ᱞᱟᱦᱟ ᱨᱮᱵᱚ ᱧᱮᱞᱟ ᱯᱟᱹᱨᱥᱤ ᱪᱮᱫ ᱠᱟᱱᱟ, ᱚᱠᱟ ᱫᱚ ᱯᱟᱹᱨᱥᱤ ᱵᱚ ᱢᱮᱛᱟᱜ ᱠᱟᱱᱟ᱾ ᱥᱟᱱᱛᱟᱲᱤ ᱯᱟᱹᱨᱥᱤ ᱨᱮ ᱪᱮᱫ ᱢᱮᱱᱟᱜᱼᱟ? ᱡᱚᱛᱚ ᱦᱚᱲᱟᱜ ᱦᱚᱲᱢᱚ ᱨᱮᱜᱮ ᱢᱚᱱ ᱢᱮᱱᱟᱜᱼᱟ, ᱡᱟᱦᱟᱸ ᱨᱮ ᱦᱤᱱᱫᱤ ᱛᱮ ᱢᱚᱱ ᱟᱨ ᱤᱝᱞᱤᱥ ᱛᱮ ᱢᱟᱭᱤᱱᱰ ᱵᱚ ᱢᱮᱛᱟᱜ ᱠᱟᱱᱟ᱾ ᱱᱚᱣᱟ ᱢᱚᱱ ᱛᱤᱱ ᱨᱮᱦᱚᱸ ᱜᱮ ᱛᱷᱤᱨ ᱵᱟᱭ ᱛᱟᱦᱮᱱᱟ, ᱡᱟᱹᱯᱤᱫ ᱥᱚᱢᱚᱭ ᱦᱚᱸ ᱛᱷᱤᱨ ᱵᱟᱭ ᱛᱟᱦᱮᱱᱟ᱾ ᱢᱚᱱ ᱨᱮ ᱱᱟᱣᱟ ᱩᱭᱦᱟᱹᱨ, ᱢᱟᱨᱮ ᱩᱭᱦᱟᱹᱨ ᱠᱚ ᱦᱤᱡᱩᱜᱼᱟ, ᱟᱨ ᱱᱟᱣᱟ ᱱᱟᱣᱟ ᱵᱤᱪᱟᱹᱨ ᱠᱚᱭ ᱥᱤᱨᱡᱟᱹᱣᱟ᱾ ᱥᱚᱵ ᱥᱚᱢᱚᱭ ᱜᱮ ᱠᱟᱹᱢᱤ ᱟᱸᱜᱟᱭ ᱛᱟᱦᱮᱱᱟ᱾ ᱟᱵᱚᱣᱟᱜ ᱱᱚᱣᱟ ᱢᱚᱱ ᱨᱮ ᱡᱟᱦᱟᱸ ᱵᱤᱪᱟᱹᱨ ᱥᱮ ᱟᱭᱰᱤᱭᱟ ᱡᱟᱱᱟᱢᱚᱜ ᱠᱟᱱᱟ, ᱚᱱᱟ ᱮᱴᱟᱜ ᱦᱚᱲ ᱴᱷᱮᱱ ᱞᱟᱹᱭ ᱥᱟᱱᱟ ᱵᱚᱱᱟ, ᱡᱟᱦᱟᱸ ᱫᱟᱨᱟᱭ ᱛᱮ ᱟᱵᱚᱣᱟᱜ ᱠᱟᱛᱷᱟ ᱮᱴᱟᱜ ᱦᱚᱲ ᱴᱷᱮᱱ ᱵᱚᱱ ᱨᱚᱲᱟ ᱟᱨ ᱩᱱᱠᱩ ᱴᱷᱤᱠ ᱴᱷᱤᱠ ᱵᱚ ᱵᱩᱡᱷᱟᱹᱣ ᱦᱚᱪᱚ ᱠᱚᱣᱟ᱾ ᱚᱱᱟᱜᱮ ᱯᱟᱹᱨᱥᱤ ᱠᱟᱱᱟ᱾ ᱯᱟᱹᱨᱥᱤ ᱫᱚ ᱜᱟᱞᱟᱝ ᱟᱠᱟᱱ, ᱜᱟᱵᱟᱱ ᱟᱠᱟᱱ ᱞᱮᱠᱟᱱ ᱦᱚᱲᱟᱜ ᱟᱲᱟᱝ ᱢᱚᱪᱟᱛᱮ, ᱢᱩᱛᱮ, ᱱᱟᱹᱰᱨᱤ ᱛᱮ ᱵᱮᱱᱟᱜ ᱠᱟᱱᱟ᱾ ᱯᱟᱹᱨᱥᱤ ᱫᱚ ᱫᱷᱤᱨᱤ ᱨᱮ, ᱠᱟᱴ ᱨᱮ, ᱠᱟᱜᱚᱡᱽ ᱨᱮ ᱚᱞ ᱟᱠᱟᱱ ᱪᱤᱱᱦᱟᱹ ᱛᱮᱦᱚᱸ ᱥᱚᱫᱚᱨᱚᱜᱼᱟ᱾ ᱱᱮᱛᱟᱨᱟᱜ ᱡᱩᱜᱽ ᱨᱮ ᱯᱟᱹᱨᱥᱤ ᱟᱨᱟᱜ, ᱦᱟᱹᱨᱭᱟᱹᱲ, ᱥᱟᱥᱟᱝ, ᱵᱤᱡᱽᱞᱤ ᱵᱟᱹᱛᱤ, ᱴᱨᱟᱯᱷᱤᱠ ᱥᱤᱜᱽᱱᱮᱞ ᱨᱮᱦᱚᱸ ᱧᱮᱞ ᱧᱟᱢᱚᱜ ᱠᱟᱱᱟ᱾ ᱠᱷᱟᱴᱚ ᱛᱮ ᱞᱟᱹᱭ ᱞᱮᱠᱷᱟᱱ, it is system of communication that allows one user to transmit ideas to another user. ᱟᱹᱛᱩ ᱫᱤᱥᱚᱢ ᱨᱮ ᱥᱟᱱᱛᱟᱲ ᱨᱚᱲ ᱪᱮᱫᱚᱜ ᱫᱚ ᱵᱟᱭ ᱟᱸᱴᱟ᱾ ᱥᱟᱱᱟᱢ ᱜᱮ ᱥᱟᱱᱛᱟᱲ ᱛᱮᱠᱚ ᱨᱚᱲᱟ, ᱚᱱᱟᱛᱮ ᱥᱟᱱᱟᱢ ᱜᱤᱫᱽᱨᱟᱹ ᱯᱤᱫᱽᱨᱟᱹ ᱠᱚ ᱟᱹᱰᱤ ᱟᱞᱜᱟ ᱛᱮ ᱥᱟᱱᱛᱟᱲ ᱨᱚᱲ ᱠᱚ ᱥᱮᱬᱟᱭᱟ᱾ ᱢᱮᱱᱠᱷᱟᱱ ᱜᱤᱫᱟᱹᱨ ᱯᱤᱫᱟᱹᱨ ᱠᱚ ᱟᱭᱳ ᱴᱷᱮᱱ ᱜᱮ ᱵᱮᱥᱤ ᱥᱚᱢᱚᱭ ᱠᱚ ᱛᱟᱦᱮᱱᱟ᱾ ᱟᱫᱚ ᱟᱭᱳ ᱴᱷᱮᱱ ᱜᱮ ᱵᱮᱥᱤ ᱨᱚᱲ ᱠᱚ ᱥᱮᱬᱟᱭᱟ᱾ ᱥᱟᱱᱛᱟᱲ ᱯᱟᱹᱨᱥᱤ ᱥᱟᱞᱟᱜ ᱡᱩᱲᱟᱹᱣ ᱫᱚ ᱵᱟᱡᱟᱨ ᱥᱟᱦᱟᱨ ᱨᱮ ᱛᱟᱦᱮᱱ ᱛᱤᱨᱞᱟᱹ ᱠᱚ ᱴᱷᱮᱱ ᱟᱹᱰᱤ ᱯᱩᱥᱴᱟᱹᱣ ᱛᱮ ᱧᱮᱞ ᱧᱟᱢᱚᱜᱼᱟ᱾ ᱮᱴᱟᱜ ᱡᱟᱹᱛᱤ ᱛᱟᱞᱟᱨᱮ ᱮᱠᱞᱟ ᱮᱠᱞᱟ ᱜᱷᱟᱨᱚᱸᱡᱽ ᱨᱮᱠᱚ ᱛᱟᱦᱮᱱᱟ, ᱱᱚᱝᱠᱟᱱ ᱡᱟᱭᱜᱟ ᱨᱮ ᱜᱤᱫᱟᱹᱨ ᱯᱤᱫᱟᱹᱨ ᱠᱚ ᱮᱸᱜᱟᱛ ᱥᱟᱶ ᱜᱮ ᱡᱟᱹᱥᱛᱤ ᱥᱚᱢᱚᱭ ᱠᱚ ᱛᱟᱦᱮᱱᱟ᱾ ᱮᱸᱜᱟᱛ ᱜᱮ ᱮᱠᱞᱟ ᱛᱮ ᱩᱱᱠᱩ ᱜᱤᱫᱟᱹᱨ ᱯᱤᱫᱟᱹᱨ ᱠᱚ ᱥᱟᱱᱛᱟᱲ ᱨᱚᱲ ᱮ ᱪᱮᱫ ᱟᱠᱚᱣᱟ ᱟᱨ ᱥᱟᱱᱛᱟᱲᱤ ᱯᱟᱹᱨᱥᱤ ᱥᱟᱶ ᱮ ᱪᱤᱱᱦᱟᱹᱯ ᱦᱚᱪᱚ ᱠᱚᱣᱟ᱾ ᱥᱟᱨᱟ ᱫᱷᱟᱹᱨᱛᱤ ᱨᱮ ᱯᱟᱹᱨᱥᱤ ᱡᱤᱣᱤᱫ ᱫᱚᱦᱚᱭ ᱨᱮ ᱟᱭᱳ ᱠᱚᱣᱟᱜ ᱜᱮ ᱡᱟᱹᱥᱛᱤ ᱮᱱᱮᱢ ᱢᱮᱱᱟᱜᱼᱟ᱾ ᱚᱱᱟ ᱛᱮᱜᱮ ᱵᱟᱝ ᱪᱤᱱᱦᱟᱹᱣ ᱦᱚᱲᱟᱜ ᱯᱟᱹᱨᱥᱤ ᱵᱟᱰᱟᱭ ᱥᱟᱱᱟ ᱠᱚ ᱠᱷᱟᱱ ᱠᱩᱞᱤ ᱠᱚᱣᱟ ᱠᱚ, "What is your mother tongue?" ᱟᱢᱟᱜ ᱯᱷᱟᱫᱟᱨ ᱴᱟᱝ ᱢᱮᱱ ᱠᱟᱛᱮ ᱫᱚ ᱵᱟᱠᱚ ᱠᱩᱞᱤ ᱠᱚᱣᱟ᱾ ᱜᱤᱫᱽᱨᱟᱹ ᱠᱚ ᱥᱟᱱᱛᱟᱲᱤ ᱪᱮᱫ ᱦᱚᱪᱚ ᱠᱚᱫᱚ ᱛᱤᱨᱞᱟᱹ ᱠᱚᱣᱟᱜ ᱡᱚᱛᱚ ᱠᱷᱚᱱᱟᱜ ᱢᱟᱨᱟᱝ ᱮᱱᱮᱢ ᱠᱟᱱᱟ᱾ ᱥᱟᱱᱛᱟᱲᱤ ᱯᱟᱹᱨᱥᱤ ᱛᱤᱥ ᱟᱨ ᱚᱠᱚᱭ ᱮᱦᱚᱵ ᱞᱮᱫᱟ? ᱥᱟᱱᱛᱟᱲ ᱯᱟᱹᱨᱥᱤ ᱡᱚᱛᱚ ᱠᱷᱚᱱᱟᱜ ᱢᱟᱨᱮ ᱯᱟᱹᱨᱥᱤ᱾ ᱥᱟᱱᱛᱟᱲ ᱨᱚᱲ ᱚᱠᱚᱭ ᱵᱮᱱᱟᱣ ᱞᱮᱫᱼᱟ? ᱟᱹᱰᱤ ᱢᱟᱨᱟᱝ ᱠᱩᱠᱞᱤ ᱠᱟᱱᱟ᱾ ᱥᱟᱱᱛᱟᱲ ᱦᱚᱯᱚᱱᱟᱜ ᱥᱤᱨᱡᱚᱱ ᱵᱤᱱᱛᱤ ᱨᱮ ᱢᱮᱱᱟᱜᱼᱟ, ᱯᱤᱞᱪᱩ ᱦᱟᱲᱟᱢ ᱟᱨ ᱯᱤᱞᱪᱩ ᱵᱩᱲᱦᱤ ᱦᱟᱨᱟ ᱵᱩᱨᱩ ᱨᱮᱭᱟᱜ ᱡᱤᱢᱢᱟᱹ ᱫᱚ ᱢᱟᱨᱟᱝ ᱵᱩᱨᱩ ᱠᱚ ᱮᱢᱟᱫ ᱫᱮᱭᱟ᱾ ᱩᱱᱤ ᱫᱚ ᱯᱤᱞᱪᱩ ᱛᱤᱠᱤᱱ ᱥᱟᱝ ᱮ ᱨᱚᱲᱮᱫ ᱛᱟᱦᱮᱸ ᱜᱚᱲᱚᱢ ᱢᱮᱱ ᱠᱟᱛᱮ, ᱦᱚᱦᱚᱣᱟᱠᱤᱱ ᱠᱟᱱ ᱛᱟᱦᱮᱸ᱾ ᱟᱹᱥᱩᱞᱚᱜ ᱞᱟᱹᱜᱤᱫ ᱤᱨᱤ ᱜᱩᱸᱫᱽᱞᱤ ᱠᱟᱥᱠᱚᱢ ᱪᱟᱥ ᱮ ᱪᱮᱫ ᱟᱫ ᱠᱤᱱ ᱛᱟᱦᱮᱸ᱾ ᱦᱟᱺᱰᱤ ᱫᱚᱦᱚ ᱦᱚᱸᱭ ᱥᱮᱬᱟᱣᱟᱫ ᱠᱤᱱ ᱛᱟᱦᱮᱸᱫ᱾ ᱱᱤᱛᱚᱜ ᱤᱨᱤ ᱜᱩᱸᱫᱽᱞᱤ ᱠᱟᱥᱠᱚᱢ ᱦᱟᱺᱰᱤ ᱠᱟᱛᱷᱟ ᱥᱟᱱᱛᱟᱲᱤ ᱯᱟᱹᱨᱥᱤ ᱨᱮ ᱪᱟᱹᱞᱩ ᱢᱮᱱᱟᱜᱼᱟ᱾ ᱱᱚᱣᱟᱛᱮ ᱯᱨᱚᱢᱟᱱ ᱧᱟᱢᱚᱜ ᱠᱟᱱᱟ ᱡᱮ ᱥᱟᱱᱛᱟᱲ ᱨᱚᱲ ᱫᱚ ᱫᱷᱟᱹᱨᱛᱤ ᱨᱮᱱ ᱯᱩᱭᱞᱩ ᱦᱚᱲ ᱦᱚᱯᱚᱱ ᱴᱷᱮᱱ ᱮᱦᱚᱵ ᱞᱮᱱᱟ᱾ ᱢᱟᱨᱟᱝ ᱵᱩᱨᱩ ᱜᱮ ᱥᱟᱱᱛᱟᱲᱤ ᱯᱟᱹᱨᱥᱤ ᱫᱚᱭ ᱮᱦᱚᱵ ᱞᱮᱫᱟ᱾ ᱥᱟᱱᱛᱟᱲᱤ ᱯᱟᱹᱨᱥᱤ ᱥᱟᱹᱨᱤᱜᱮ ᱫᱷᱟᱹᱨᱛᱤ ᱨᱮᱭᱟᱜ ᱢᱟᱨᱮ ᱯᱟᱹᱨᱥᱤ ᱠᱟᱱᱟ᱾ ᱱᱚᱣᱟ ᱠᱟᱛᱷᱟ ᱫᱚ ᱵᱮᱝᱜᱚᱞ ᱨᱮᱱ ᱢᱤᱫ ᱧᱩᱛᱩᱢᱟᱱ ᱚᱱᱚᱞᱤᱭᱟᱹ ᱢᱟᱹᱱ ᱯᱚᱨᱤᱢᱚᱞ ᱪᱚᱱᱫᱨᱚ ᱢᱤᱛᱨᱚ ᱦᱚᱸᱭ ᱢᱟᱱᱟᱣ ᱵᱟᱛᱟᱣ ᱟᱠᱟᱫᱟ᱾ ᱟᱨ ᱚᱱᱟ ᱛᱮᱜᱮ ᱟᱡᱟᱜ ᱚᱞ ᱟᱠᱟᱱ ᱯᱩᱛᱷᱤ ᱧᱩᱛᱩᱢᱮ ᱫᱚᱦᱚ ᱟᱠᱟᱫᱟ Santali, the Best Language of the World᱾ ᱢᱟᱱᱚᱛᱟᱱ ᱯᱚᱨᱤᱢᱚᱞ ᱪᱚᱱᱫᱨᱚ ᱢᱤᱛᱨᱚᱣᱟᱜ ᱨᱚᱲ ᱨᱮᱭᱟᱜ ᱠᱟᱛᱷᱟ, ᱱᱚᱣᱟ ᱜᱮ ᱥᱟᱱᱛᱟᱲᱤ ᱯᱟᱹᱨᱥᱤ ᱜᱮ ᱫᱷᱟᱹᱨᱛᱤ ᱨᱮᱭᱟᱜ ᱥᱟᱱᱟᱢ ᱯᱟᱹᱨᱥᱤ ᱨᱮᱭᱟᱜ ᱵᱩᱫᱟᱹ ᱠᱟᱱᱟ᱾ ᱥᱟᱱᱛᱟᱲᱤ ᱯᱟᱹᱨᱥᱤ ᱠᱷᱚᱱ ᱜᱮ ᱮᱴᱟᱜ ᱮᱴᱟᱜ ᱯᱟᱹᱨᱥᱤ ᱠᱚ ᱡᱟᱱᱟᱢ ᱠᱟᱛᱮ ᱦᱟᱨᱟ ᱵᱩᱨᱩ ᱟᱠᱟᱱᱟ᱾ ᱤᱠᱷᱟᱹ ᱥᱟᱱᱛᱟᱲᱤ ᱯᱟᱹᱨᱥᱤ ᱥᱟᱢᱟᱝ ᱨᱮ ᱡᱟᱸᱜᱮ ᱫᱟᱨᱟᱢ ᱫᱚ ᱱᱤᱭᱟᱹ ᱠᱚ ᱠᱟᱱᱟ᱾ ᱢᱤᱫ ᱫᱚ ᱥᱟᱱᱛᱟᱲ ᱠᱚ ᱵᱷᱤᱱᱟᱹ ᱵᱷᱤᱱᱟᱹ ᱨᱟᱡᱽ, ᱵᱟᱝᱜᱟᱞ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱨᱮ ᱢᱮᱱᱟᱜ ᱠᱚᱣᱟ᱾ ᱱᱩᱠᱩ ᱨᱟᱡᱽ ᱥᱚᱨᱠᱟᱨ ᱠᱚᱣᱟᱜ ᱱᱤᱡᱮ ᱱᱤᱡᱮ ᱨᱟᱡᱽ ᱵᱷᱟᱥᱟ ᱛᱟᱠᱚ ᱢᱮᱱᱟᱜᱼᱟ ᱟᱨ ᱟᱠᱚᱣᱟᱜ ᱵᱷᱟᱥᱟ ᱛᱮ ᱥᱠᱩᱞ, ᱠᱚᱞᱮᱡᱽ ᱠᱚᱨᱮ ᱯᱟᱹᱴᱷᱩᱣᱟᱹ ᱠᱚ ᱥᱤᱠᱷᱱᱟᱹᱛ ᱠᱚ ᱮᱢᱟ ᱠᱚ ᱠᱟᱱᱟ᱾ ᱱᱚᱣᱟ ᱠᱟᱨᱚᱱ ᱛᱮ ᱟᱵᱚ ᱥᱟᱱᱛᱟᱲ ᱠᱚᱲᱟ ᱠᱩᱲᱤ ᱠᱚ ᱨᱟᱡᱽᱡᱚ ᱨᱮᱭᱟᱜ ᱵᱷᱟᱥᱟ ᱛᱮ ᱵᱟᱝᱠᱷᱟᱱ ᱯᱟᱹᱨᱥᱤ ᱛᱮ ᱥᱤᱠᱷᱱᱟᱹᱛ ᱠᱚ ᱦᱟᱛᱟᱣ ᱮᱫᱟ᱾ ᱱᱚᱣᱟ ᱠᱟᱨᱚᱱ ᱛᱮ ᱟᱵᱚ ᱥᱟᱱᱛᱟᱲ ᱠᱚᱲᱟ ᱠᱩᱲᱤ ᱠᱚ ᱨᱟᱡᱽᱡᱚ ᱨᱮᱭᱟᱜ ᱵᱷᱟᱥᱟ ᱛᱮ ᱵᱟᱝᱠᱷᱟᱱ ᱯᱟᱹᱨᱥᱤ ᱛᱮ ᱥᱤᱠᱷᱱᱟᱹᱛ ᱠᱚ ᱦᱟᱛᱟᱣ ᱮᱫᱟ᱾ ᱱᱚᱣᱟ ᱠᱟᱨᱚᱱ ᱛᱮ ᱜᱤᱫᱽᱨᱟᱹ ᱠᱚ, ᱡᱩᱣᱟᱹᱱ ᱠᱚ ᱨᱟᱡᱽ ᱨᱮᱭᱟᱜ ᱵᱷᱟᱥᱟ ᱛᱮ ᱚᱱᱟ ᱪᱮᱛᱟᱱ ᱨᱮᱜᱮ ᱵᱮᱥᱤ ᱫᱷᱮᱭᱟᱱ ᱠᱚ ᱮᱢ ᱮᱫᱟ ᱟᱨ ᱥᱟᱱᱛᱟᱲ ᱯᱟᱹᱨᱥᱤ ᱫᱚᱠᱚ ᱚᱱᱦᱮᱞᱟ ᱮᱫᱟ᱾ ᱱᱚᱣᱟ ᱠᱟᱨᱚᱱ ᱛᱮᱦᱚᱸ ᱥᱟᱱᱛᱟᱲᱤ ᱯᱟᱹᱨᱥᱤ ᱢᱟᱞᱚᱴᱚᱜ ᱠᱟᱱᱟ᱾ ᱫᱩᱭ ᱫᱚ ᱦᱩᱭᱩᱜ ᱠᱟᱱᱟ, ᱱᱚᱣᱟ ᱡᱮᱱᱟᱨᱮᱥᱚᱱ ᱨᱮ ᱱᱚᱝᱠᱟ ᱦᱚᱸ ᱟᱭᱳ ᱵᱟᱵᱟ ᱢᱮᱱᱟᱜ ᱠᱚᱣᱟ ᱡᱟᱦᱟᱸᱭ ᱫᱚ ᱥᱟᱱᱛᱟᱲ ᱠᱟᱱ ᱜᱮᱭᱟ ᱠᱤᱱ, ᱤᱠᱷᱟᱹ ᱥᱟᱱᱛᱟᱲ ᱨᱚᱲ ᱵᱟᱝᱠᱤᱱ ᱵᱟᱰᱟᱭᱟ᱾ ᱚᱱᱟ ᱛᱮᱦᱚᱸ ᱜᱤᱫᱽᱨᱟᱹ ᱠᱚᱦᱚᱸ ᱥᱟᱱᱛᱟᱲ ᱵᱟᱠᱚ ᱪᱮᱫ ᱟᱠᱚ ᱠᱟᱱᱟ᱾ ᱱᱚᱝᱠᱟᱛᱮ ᱥᱟᱱᱛᱟᱲ ᱨᱚᱲ ᱰᱷᱤᱞᱟᱹᱜ ᱠᱟᱱᱟ᱾ ᱱᱚᱝᱠᱟ ᱦᱚᱸ ᱧᱮᱞᱚᱜ ᱠᱟᱱᱟ, ᱵᱟᱹᱦᱩ ᱠᱩᱲᱤ ᱮᱴᱟᱜ ᱡᱟᱹᱛᱤ ᱨᱤᱱᱤᱡ ᱠᱟᱱᱟᱭ, ᱥᱟᱱᱛᱟᱲ ᱚᱲᱟᱜ ᱨᱮ ᱠᱤᱢᱤᱱ ᱟᱠᱟᱱᱟᱭ, ᱥᱟᱱᱛᱟᱲ ᱨᱚᱲ ᱵᱟᱭ ᱵᱟᱰᱟᱭᱟ, ᱪᱮᱫᱚᱜ ᱨᱮᱱᱟᱜ ᱤᱪᱪᱷᱟᱹ ᱦᱚᱸ ᱵᱟᱹᱱᱩᱜᱼᱟ᱾ ᱩᱱᱤ ᱫᱚ ᱜᱤᱫᱽᱨᱟᱹ ᱠᱚ ᱟᱡᱟᱜ ᱡᱟᱹᱛᱤ ᱨᱮᱭᱟᱜ ᱵᱷᱟᱥᱟ ᱜᱮ ᱪᱮᱫ ᱟᱠᱚ ᱠᱟᱱᱟᱭ᱾ ᱱᱚᱣᱟ ᱠᱟᱨᱚᱱ ᱛᱮᱦᱚᱸ ᱥᱟᱱᱛᱟᱲ ᱨᱚᱲ ᱟᱫᱚᱜ ᱠᱟᱱᱟ᱾ ᱛᱤᱱ, ᱱᱚᱣᱟ ᱠᱟᱱᱟ, ᱱᱚᱝᱠᱟ ᱦᱚᱸ ᱟᱹᱰᱤ ᱜᱟᱱ ᱡᱟᱭᱜᱟ ᱨᱮ ᱧᱮᱞ ᱟᱠᱟᱱᱟ, ᱟᱭᱳ ᱵᱟᱵᱟ ᱵᱟᱱᱟ ᱦᱚᱲ ᱜᱮ ᱥᱟᱱᱛᱟᱲ ᱨᱚᱲ ᱠᱤᱱ ᱵᱟᱲᱟᱭᱟ, ᱤᱠᱷᱟᱹ ᱥᱟᱱᱛᱟᱲ ᱩᱯᱨᱩᱢ ᱩᱠᱩ ᱫᱚᱦᱚᱭ ᱞᱟᱹᱜᱤᱫ ᱥᱟᱱᱛᱟᱲ ᱛᱮ ᱨᱚᱲ ᱜᱮ ᱵᱟᱠᱚ ᱨᱚᱲᱟ ᱟᱨ ᱜᱤᱫᱽᱨᱟᱹ ᱠᱚᱦᱚᱸ ᱥᱟᱱᱛᱟᱲᱤ ᱯᱟᱹᱨᱥᱤ ᱵᱟᱠᱚ ᱪᱮᱫ ᱟᱠᱚ ᱠᱟᱱᱟ᱾ ᱱᱚᱣᱟ ᱛᱮᱦᱚᱸ ᱥᱟᱱᱛᱟᱲᱤ ᱯᱟᱹᱨᱥᱤ ᱢᱟᱞᱚᱴᱚᱜ ᱠᱟᱱᱟ᱾ ᱱᱤᱛ ᱫᱚᱵᱚ ᱟᱸᱡᱚᱢ ᱞᱮᱜᱮ ᱥᱟᱶᱦᱮᱫ ᱪᱮᱫ ᱠᱟᱱᱟ? What is literature? Santali ᱥᱟᱦᱤᱛᱛᱚ ᱫᱚ ᱨᱚᱲ ᱥᱟᱶᱦᱮᱫ ᱟᱨ ᱢᱤᱫᱴᱟᱝ ᱫᱚ ᱚᱞ ᱥᱟᱶᱦᱮᱫ ᱢᱮᱱᱛᱮ ᱵᱩᱡᱷᱟᱹᱜᱼᱟ᱾ ᱟᱵᱚ ᱥᱟᱱᱛᱟᱲᱤ ᱥᱟᱦᱤᱛᱛᱚ ᱫᱚ ᱟᱱᱨᱤᱴᱮᱱ ᱞᱤᱴᱟᱨᱮᱪᱟᱨ ᱨᱮ ᱢᱮᱱᱟᱜᱼᱟ᱾ ᱱᱚᱣᱟ ᱫᱚ ᱠᱩᱫᱩᱢ ᱨᱮ, ᱠᱟᱹᱦᱱᱤ ᱨᱮ, ᱥᱮᱨᱮᱧ ᱨᱮ, ᱜᱚᱲᱚᱢ ᱵᱩᱰᱷᱤᱭᱟᱜ ᱜᱤᱫᱽᱨᱟᱹ ᱠᱚ ᱞᱟᱹᱜᱤᱫ ᱜᱚᱞᱯᱚ ᱨᱮ ᱦᱮᱱᱟᱜᱼᱟ᱾ ᱚᱞ ᱥᱟᱶᱦᱮᱫ ᱫᱚ ᱨᱤᱴᱮᱱ ᱞᱤᱴᱟᱨᱮᱪᱟᱨ ᱟᱹᱰᱤ ᱥᱩᱫᱤᱱ ᱠᱷᱚᱱᱟᱜ ᱟᱵᱚ ᱥᱟᱱᱛᱟᱲ ᱥᱚᱢᱟᱡᱽ ᱨᱮ ᱪᱟᱹᱞᱩ ᱟᱠᱟᱱᱟ᱾ ᱩᱯᱚᱱᱱᱟᱥ, ᱵᱟᱠᱷᱮᱲ ᱯᱚᱛᱚᱵ, ᱥᱮᱨᱮᱧ ᱯᱚᱛᱚᱵ, ᱢᱮᱜᱟᱡᱤᱱ ᱠᱚ ᱱᱤᱛᱚᱜ ᱪᱷᱟᱯᱟᱜ ᱠᱟᱱᱟ᱾ ᱚᱱᱚᱞᱤᱭᱟᱹ ᱠᱚ ᱢᱟᱠᱚ ᱚᱞ ᱮᱫᱟ, ᱤᱠᱷᱟᱹᱱ ᱯᱟᱲᱦᱟᱣ ᱦᱚᱲ ᱵᱟᱹᱱᱩᱜ ᱠᱚᱣᱟ, ᱠᱤᱨᱤᱧ ᱦᱚᱸ ᱵᱟᱠᱚ ᱠᱤᱨᱤᱧ ᱮᱫᱟ᱾ ᱚᱞ ᱥᱟᱶᱦᱮᱫ ᱫᱚ ᱥᱚᱝᱥᱠᱨᱤᱛ ᱥᱟᱶᱦᱮᱫ ᱞᱮᱠᱟ ᱚᱞ ᱨᱮᱜᱮ ᱫᱚᱦᱚ ᱨᱮᱜᱮ ᱛᱟᱦᱮᱸ ᱜᱚᱫᱚᱜ ᱠᱟᱱᱟ᱾ ᱵᱟᱝ ᱚᱞᱟᱜ ᱥᱟᱶᱦᱮᱫ, ᱚᱱᱟ ᱦᱚᱸ ᱫᱤᱱ ᱫᱤᱱ ᱛᱮ ᱟᱫ ᱤᱫᱤᱜ ᱠᱟᱱᱟ᱾ ᱡᱮᱢᱚᱱ ᱪᱷᱟᱹᱴᱭᱟᱹᱨ ᱨᱮ, ᱵᱟᱯᱞᱟ ᱨᱮ ᱵᱤᱱᱛᱤ ᱦᱩᱭᱩᱜ ᱠᱟᱱ ᱛᱟᱦᱮᱸᱫ, ᱥᱚᱢᱚᱭ ᱠᱚ ᱵᱟᱝ ᱠᱩᱲᱟᱹᱜ ᱠᱟᱱᱛᱮ ᱪᱷᱟᱹᱴᱭᱟᱹᱨ ᱨᱮ, ᱵᱟᱯᱞᱟ ᱨᱮ ᱵᱤᱱᱛᱤ ᱠᱚᱦᱚᱸ ᱠᱮᱪᱮᱫ ᱠᱟᱜ ᱠᱟᱱᱟ᱾ ᱵᱷᱟᱸᱰᱟᱱ ᱵᱤᱱᱛᱤ ᱦᱚᱸ ᱚᱱᱠᱟ ᱜᱮ, ᱵᱷᱟᱸᱰᱟᱱ ᱡᱚᱠᱷᱮᱡ ᱠᱮᱪᱮᱫ ᱠᱟᱜ ᱠᱟᱱᱟ᱾ ᱱᱚᱜᱼᱚᱭ ᱱᱚᱝᱠᱟ ᱢᱟᱨᱮ ᱠᱟᱛᱷᱟ, ᱢᱟᱨᱮ ᱥᱮᱨᱮᱧ, ᱢᱟᱨᱮ ᱵᱤᱱᱛᱤ ᱡᱚᱛᱚ ᱟᱫ ᱪᱟᱵᱟᱜ ᱠᱟᱱᱟ᱾ ᱥᱟᱶᱦᱮᱫ ᱫᱚ ᱢᱤᱫ ᱟᱹᱨᱥᱤ ᱞᱮᱠᱟᱜᱮ᱾ ᱟᱹᱨᱥᱤ ᱨᱮ ᱡᱟᱦᱟᱸ ᱞᱮᱠᱟ ᱟᱵᱚᱣᱟᱜ ᱨᱩᱯ, ᱨᱚᱝ, ᱜᱚᱲᱦᱚᱱ, ᱦᱚᱨᱟᱥᱤ ᱱᱟᱹᱠᱤᱡ ᱠᱚ ᱧᱮᱞ ᱧᱟᱢᱟ, ᱚᱱᱠᱟᱜᱮ ᱥᱟᱶᱦᱮᱫ ᱨᱮ ᱡᱤᱭᱚᱱ ᱨᱮᱭᱟᱜ ᱱᱟᱱᱟ ᱨᱚᱠᱚᱢ ᱨᱩᱯ, ᱱᱟᱱᱟ ᱨᱚᱠᱚᱢ ᱚᱵᱚᱥᱛᱷᱟ ᱵᱚᱱ ᱯᱟᱲᱦᱟᱣ ᱧᱟᱢ ᱫᱟᱲᱮᱭᱟᱜᱼᱟ᱾ ᱥᱟᱶᱦᱮᱫ ᱯᱟᱲᱦᱟᱣ ᱠᱟᱛᱮ ᱵᱟᱰᱟᱭ ᱧᱟᱢᱚᱜᱼᱟ ᱥᱚᱢᱟᱡᱽ ᱪᱮ ᱞᱟᱠᱪᱟᱨ ᱚᱠᱟ ᱫᱷᱟᱯ ᱨᱮ ᱢᱮᱱᱟᱜᱼᱟ᱾ ᱱᱤᱛ ᱚᱠᱛᱮ ᱠᱩᱲᱤ ᱦᱚᱯᱚᱱ ᱠᱚ ᱥᱟᱸᱜᱮ ᱠᱚ ᱧᱮᱞᱚᱜ ᱠᱟᱱᱟ᱾ ᱚᱱᱚᱞᱤᱭᱟᱹ ᱠᱚ ᱩᱯᱚᱱᱱᱟᱥ, ᱠᱟᱹᱦᱱᱤ, ᱚᱱᱚᱬᱦᱮ ᱠᱚ, ᱥᱮᱨᱮᱧ ᱠᱚ ᱚᱞ ᱠᱟᱛᱮ ᱟᱵᱚᱣᱟᱜ ᱥᱟᱶᱦᱮᱫ ᱵᱟᱜᱟᱱ ᱠᱚ ᱥᱚᱵᱷᱟᱭᱮᱫᱟ᱾ ᱥᱟᱦᱤᱛᱛᱚ ᱮᱠᱟᱰᱮᱢᱤ ᱯᱩᱨᱚᱥᱠᱟᱨ ᱠᱚ ᱦᱟᱢᱮᱴᱮᱫ ᱛᱟᱵᱚᱱᱟ, ᱯᱚᱫᱽᱢᱚᱥᱨᱤ ᱯᱩᱨᱚᱥᱠᱟᱨ ᱦᱚᱸᱠᱚ ᱧᱟᱢᱮᱫ ᱛᱟᱵᱚᱱᱟ᱾ ᱠᱩᱲᱤ ᱦᱚᱯᱚᱱ ᱚᱱᱚᱞᱤᱭᱟᱹ ᱠᱚ ᱩᱱᱟᱹᱜ ᱠᱚ ᱥᱟᱸᱜᱮ ᱟᱠᱟᱱ ᱛᱟᱵᱚᱱᱟ ᱟᱨ ᱩᱱᱟᱹᱜ ᱵᱮᱥ ᱵᱮᱥ ᱠᱚ ᱚᱞᱮᱫ ᱛᱟᱵᱚᱱᱟ᱾ ᱚᱫᱩᱨ ᱵᱷᱚᱵᱤᱥᱥᱚᱛ ᱨᱮ ᱟᱥᱟᱭᱟᱹᱧ ᱱᱳᱵᱮᱞ ᱯᱩᱨᱚᱥᱠᱟᱨ ᱦᱚᱸᱠᱚ ᱦᱟᱢᱮᱴ ᱛᱟᱵᱚᱱᱟ᱾ ᱟᱵᱚᱨᱮᱱ ᱠᱩᱲᱤ ᱦᱚᱯᱚᱱ ᱠᱟᱨᱟᱢ ᱵᱤᱱᱛᱤᱭᱮᱫ ᱛᱟᱵᱚᱱᱟ ᱠᱚ, ᱠᱩᱲᱤ ᱦᱚᱯᱚᱱ ᱥᱮᱨᱮᱧ ᱨᱩᱥᱤᱠᱟ ᱦᱚᱸᱠᱚ ᱩᱰᱩᱠ ᱟᱠᱟᱱ ᱛᱟᱵᱚᱱᱟ᱾ ᱚᱱᱠᱟᱱ ᱨᱩᱥᱤᱠᱟ ᱛᱤᱨᱞᱟᱹ ᱟᱹᱛᱩ ᱚᱲᱟᱜ ᱠᱚᱨᱮ ᱢᱮᱱᱟᱜ ᱠᱚᱣᱟ ᱡᱮ ᱢᱚᱪᱟ ᱢᱚᱪᱟ ᱛᱮ ᱥᱮᱨᱮᱧ ᱵᱮᱱᱟᱣ ᱠᱟᱛᱮ ᱥᱮᱨᱮᱧ ᱮᱫᱟᱭ ᱟᱨ ᱥᱮᱨᱮᱧ ᱟᱸᱡᱚᱢ ᱠᱟᱛᱮ ᱥᱚᱸᱜᱮ ᱛᱮᱠᱚ ᱛᱮᱞᱟ ᱨᱩᱣᱟᱹᱲ ᱮᱫᱟ᱾ ᱚᱱᱠᱟᱱ ᱠᱩᱲᱤ ᱦᱚᱯᱚᱱ ᱦᱚᱸᱠᱚ ᱧᱮᱞ ᱧᱟᱢᱚᱜ ᱠᱟᱱ ᱜᱮᱭᱟ᱾ ᱯᱟᱹᱨᱥᱤ ᱥᱟᱶᱦᱮᱫ ᱵᱟᱧᱪᱟᱣ ᱫᱚᱦᱚᱭ ᱞᱟᱹᱜᱤᱫ ᱟᱵᱚᱨᱮᱱ ᱡᱩᱣᱟᱹᱱ ᱠᱚᱲᱟ ᱠᱩᱲᱤ ᱠᱚ ᱮᱴᱟᱜ ᱡᱟᱹᱛᱤ ᱨᱮ ᱵᱟᱯᱞᱟ ᱵᱟᱭ ᱪᱮᱦᱨᱟᱜ ᱠᱟᱱᱟ᱾ ᱱᱩᱠᱩ ᱡᱩᱣᱟᱹᱱ ᱠᱚᱲᱟ ᱠᱩᱲᱤ ᱜᱮ ᱦᱟᱯᱮᱱ ᱫᱤᱱ ᱨᱮᱱ ᱞᱟᱹᱣᱲᱤᱭᱟᱹ᱾ ᱱᱩᱠᱩ ᱜᱮ ᱯᱟᱹᱨᱥᱤ ᱥᱟᱶᱦᱮᱫ ᱠᱚ ᱡᱤᱭᱟᱹᱲ ᱫᱚᱦᱚᱭ ᱛᱟᱵᱚᱱᱟ᱾ ᱱᱩᱠᱩ ᱜᱮ ᱡᱩᱫᱤ ᱮᱴᱟᱜ ᱡᱟᱹᱛᱤ ᱥᱟᱶ ᱠᱚ ᱵᱟᱯᱞᱟᱜ ᱛᱟᱵᱚᱱᱟ, ᱮᱱᱠᱷᱟᱱ ᱥᱟᱱᱛᱟᱲ ᱯᱟᱹᱨᱥᱤ, ᱥᱟᱱᱛᱟᱲ ᱥᱟᱶᱦᱮᱫ, ᱡᱟᱹᱛᱤ ᱫᱷᱚᱨᱚᱢ ᱥᱟᱱᱟᱢᱟᱜ ᱜᱮ ᱡᱤᱭᱟᱹᱲ ᱥᱚᱜᱚᱲᱚᱜᱼᱟ ᱟᱨ ᱢᱚᱥᱨᱟᱜᱼᱟ᱾ ᱮᱴᱟᱜ ᱡᱟᱹᱛᱤ ᱠᱩᱲᱤ ᱦᱚᱯᱚᱱ ᱠᱤᱢᱤᱱ ᱵᱚᱱ ᱟᱹᱜᱩ ᱟᱠᱟᱫ ᱠᱚ ᱠᱷᱟᱱ ᱥᱟᱱᱛᱟᱲ ᱨᱚᱲ ᱵᱚᱱ ᱪᱮᱫ ᱟᱠᱚ ᱢᱟ, ᱟᱠᱚᱨᱮᱱ ᱜᱤᱫᱽᱨᱟᱹ ᱠᱚ ᱥᱟᱞᱟᱜ ᱥᱟᱱᱛᱟᱲ ᱛᱮᱠᱚ ᱨᱚᱲ ᱟᱠᱚ ᱢᱟ᱾ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞᱤ ᱨᱮ ᱞᱮᱠᱷᱟ ᱟᱠᱟᱱᱟ᱾ ᱵᱷᱟᱨᱚᱛ ᱫᱤᱥᱚᱢ ᱨᱮᱱᱟᱜ ᱮᱴᱟᱜ ᱮᱴᱟᱜ ᱯᱟᱹᱨᱥᱤ ᱞᱮᱠᱟᱜᱮ ᱱᱚᱣᱟ ᱦᱚᱸ ᱢᱟᱹᱱᱮ ᱧᱟᱢ ᱟᱠᱟᱫᱟ᱾ ᱟᱵᱚᱣᱟᱜ ᱟᱲᱟᱝ ᱛᱮ ᱨᱚᱲ ᱞᱟᱡᱟᱣ ᱨᱮᱱᱟᱜ ᱵᱟᱝ ᱠᱟᱱᱟ᱾ ᱥᱟᱱᱟᱢ ᱥᱟᱱᱛᱟᱲ ᱜᱮ ᱥᱟᱱᱛᱟᱲ ᱛᱮᱵᱚ ᱜᱟᱯᱟᱞ ᱢᱟᱨᱟᱣ ᱢᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱦᱚᱴᱚ ᱟᱠᱟᱫᱟ, ᱨᱚᱲᱮᱢ ᱟᱫ ᱞᱮᱨᱮ ᱟᱢ ᱦᱚᱸᱢ ᱟᱫᱚᱜ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱨᱭᱟ ᱞᱟᱠᱪᱟᱨ ᱥᱮᱨᱮᱧ ᱨᱚᱲ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾ ᱚᱞ ᱦᱚᱴᱚ ᱟᱠᱟᱫᱟᱭ, ᱢᱤᱫ ᱫᱚ ᱡᱟᱱᱟᱢ ᱟᱭᱳ ᱨᱮᱸᱜᱮᱡ ᱨᱮᱦᱚᱸ ᱩᱱᱤᱜᱮ ᱦᱟᱨᱟᱣᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱩᱱᱤᱜᱮ ᱢᱟᱨᱟᱝᱟᱭ᱾ ᱫᱩᱭ, ᱚᱞ ᱛᱟᱢ, ᱯᱟᱹᱨᱥᱤ ᱛᱟᱢ, ᱩᱨᱩᱢ ᱛᱟᱢ, ᱩᱨᱩᱢ ᱛᱟᱢ, ᱡᱟᱹᱛᱤ ᱛᱟᱢ, ᱫᱷᱚᱨᱚᱢ ᱛᱟᱢ, ᱫᱚᱦᱚᱭ ᱛᱟᱢ, ᱫᱚᱦᱚᱭ ᱛᱟᱢ᱾ ᱥᱟᱱᱟᱢ ᱠᱚᱯᱮ ᱟᱸᱡᱚᱢ ᱥᱟᱸᱜᱮ ᱠᱮᱜᱼᱟ, ᱚᱱᱟ ᱞᱟᱹᱜᱤᱫ ᱥᱟᱱᱟᱢ ᱠᱚᱜᱮ ᱥᱟᱨᱦᱟᱣ ᱟᱨ ᱡᱚᱦᱟᱨ᱾ ᱟᱹᱰᱤ ᱥᱟᱨᱦᱟᱣ ᱢᱟᱹᱱᱤᱡ ᱡᱚᱞᱮᱥᱣᱚᱨᱤ ᱦᱟᱸᱥᱫᱟ᱾ ᱥᱟᱨᱦᱟᱣᱤᱧ ᱟᱭᱟᱜ ᱫᱟᱢᱟᱱ ᱠᱟᱛᱷᱟ ᱱᱚᱰᱮ ᱥᱚᱫᱚᱨ ᱞᱟᱹᱜᱤᱫ᱾ ᱢᱟᱹᱱᱤᱡ ᱦᱟᱸᱥᱫᱟ ᱱᱚᱣᱟᱭ ᱞᱟᱹᱭ ᱠᱮᱫᱟ, ᱥᱟᱹᱨᱤᱜᱮ ᱛᱤᱥ ᱦᱚᱸ ᱜᱤᱫᱽᱨᱟᱹ ᱫᱚ ᱵᱟᱠᱚ ᱢᱮᱛᱟ ᱠᱚᱣᱟ, "What is your father name?" ᱞᱟᱹᱭ ᱠᱚ, "What is your mother name?" ᱢᱟ ᱟᱨ ᱭᱳ, ᱟᱭᱳ, ᱥᱮ ᱟᱭᱳ ᱟᱲᱟᱝ ᱢᱤᱫᱴᱮᱱ ᱡᱟᱭᱜᱟ ᱨᱮ ᱢᱤᱫᱴᱮᱱ ᱦᱚᱲ ᱴᱷᱮᱱ, ᱢᱤᱫᱴᱮᱱ ᱡᱟᱹᱛᱤ ᱴᱷᱮᱱ ᱩᱱᱟᱹᱜ ᱢᱟᱨᱟᱝ ᱠᱟᱹᱢᱤᱭᱟᱭ ᱡᱮ ᱚᱱᱟ ᱟᱵᱚ ᱵᱚᱱ ᱵᱩᱡᱷᱟᱹᱣᱟ, ᱵᱩᱡᱷᱟᱹᱣ ᱮᱫᱟ ᱵᱚᱱ᱾ ᱢᱟᱱᱮ ᱡᱚᱞᱮᱥᱣᱚᱨᱤ ᱦᱟᱸᱥᱫᱟ ᱱᱚᱣᱟ ᱦᱚᱸᱭ ᱞᱟᱹᱭ ᱠᱮᱫᱟ, ᱢᱤᱫᱴᱮᱱ ᱛᱤᱨᱞᱟᱹ ᱮᱴᱟᱜ ᱡᱟᱹᱛᱤ ᱨᱮ ᱴᱷᱟᱶ ᱞᱮᱱᱠᱷᱟᱱ ᱥᱮ ᱮᱴᱟᱜ ᱡᱟᱹᱛᱤ ᱨᱮᱱ ᱵᱟᱹᱦᱩ ᱟᱹᱜᱩ ᱞᱮᱠᱷᱟᱱ ᱚᱱᱟ ᱫᱚ ᱵᱚᱛᱚᱨᱟᱱᱟᱜ ᱢᱤᱫᱴᱮᱱ ᱚᱠᱛᱚ᱾ ᱪᱮᱫᱟᱜ ᱥᱮ ᱢᱤᱫᱴᱮᱱ ᱜᱤᱫᱽᱨᱟᱹ ᱥᱮ ᱢᱤᱫᱴᱮᱱ ᱡᱟᱹᱛᱤ ᱟᱭᱳ ᱴᱷᱮᱱ ᱠᱷᱚᱱᱟᱜ ᱜᱮ ᱦᱟᱨᱟ ᱵᱩᱨᱩᱜᱼᱟ᱾ ᱡᱟᱜᱮ ᱟᱹᱰᱤ ᱥᱟᱨᱦᱟᱣ ᱢᱟᱹᱱᱤᱡ ᱡᱚᱞᱮᱥᱣᱚᱨᱤ ᱦᱟᱸᱥᱫᱟ᱾ ᱱᱤᱛ ᱫᱩᱧ ᱦᱚᱦᱚᱣᱟᱭᱟ ᱯᱮᱯᱟᱨ ᱥᱟᱵᱢᱤᱴ ᱞᱟᱹᱜᱤᱫ ᱢᱟᱹᱱᱤᱡ ᱚᱧᱡᱚᱞᱤ ᱠᱤᱥᱠᱩ, ᱡᱩᱣᱟᱹᱱ ᱥᱤᱨᱯᱟᱹ ᱦᱟᱢᱮᱴᱤᱭᱟᱹ ᱚᱧᱡᱚᱞᱤ ᱠᱤᱥᱠᱩ᱾ ᱟᱭᱟᱜ ᱟᱸᱡᱽᱞᱮ ᱚᱱᱚᱬᱦᱮ ᱯᱩᱛᱷᱤ ᱛᱟᱞᱟᱛᱮ ᱟᱵᱚ ᱡᱩᱣᱟᱹᱱ ᱥᱤᱨᱯᱟᱹ ᱵᱚᱱ ᱧᱟᱢ ᱟᱠᱟᱫᱟ᱾ ᱥᱟᱱᱛᱟᱲᱤ ᱥᱟᱶᱦᱮᱫ ᱨᱮ ᱚᱧᱡᱚᱞᱤᱭᱟᱜ ᱟᱨ ᱢᱤᱫᱴᱟᱝ ᱢᱟᱨᱟᱝ ᱠᱟᱹᱢᱤ ᱫᱚ ᱧᱩᱢᱟᱱᱟᱜ ᱠᱟᱹᱢᱤ ᱥᱮ ᱫᱟᱹᱭᱠᱟᱹ ᱟᱱᱟᱜ ᱠᱟᱹᱢᱤ, ᱟᱭᱟᱜ ᱚᱞ ᱢᱤᱫ ᱵᱤᱛᱟᱹ ᱦᱟᱭᱠᱩ ᱚᱱᱚᱬᱦᱮ ᱯᱩᱛᱷᱤ ᱡᱟᱯᱟᱱᱤᱡ ᱥᱴᱟᱭᱤᱞ ᱛᱮ, ᱦᱩᱰᱤᱧ ᱚᱱᱚᱬᱦᱮ ᱦᱟᱭᱠᱩ ᱟᱭᱟᱜ ᱥᱤᱨᱡᱚᱱ᱾ ᱟᱹᱰᱤ ᱥᱟᱨᱦᱟᱣ᱾ ᱚᱧᱡᱚᱞᱤᱭᱟᱜ ᱟᱨ ᱢᱤᱫᱴᱟᱝ ᱠᱩᱨᱩᱢᱩᱴᱩ, ᱟᱭᱟᱜ ᱠᱷᱚᱫᱟ ᱯᱟᱛᱷᱟᱢ ᱥᱟᱯᱲᱟᱣ᱾ ᱚᱧᱡᱚᱞᱤᱧ ᱦᱚᱦᱚᱣᱟᱭᱟ ᱟᱭᱟᱜ ᱯᱮᱯᱟᱨ ᱥᱟᱵᱢᱤᱴ ᱞᱟᱹᱜᱤᱫ᱾ ᱟᱭᱟᱜ ᱯᱮᱯᱟᱨ ᱫᱚ ᱛᱤᱨᱞᱟᱹ ᱥᱟᱶᱦᱮᱫ ᱨᱮ ᱡᱩᱣᱟᱹᱱ ᱛᱤᱨᱞᱟᱹ ᱠᱚᱣᱟᱜ ᱛᱤᱱᱟᱹᱜ ᱮᱱᱮᱢ ᱢᱮᱱᱟᱜᱼᱟ᱾ ᱢᱟᱹᱱᱤᱡ ᱚᱧᱡᱚᱞᱤ ᱠᱤᱥᱠᱩ᱾ ᱡᱚᱦᱟᱨ᱾ ᱵᱟᱨ ᱢᱟᱦᱟ ᱨᱮᱭᱟᱜ ᱥᱮᱨᱢᱟ ᱯᱩᱨᱟᱹᱣ ᱥᱮᱢᱞᱮᱫ ᱨᱮ ᱢᱟᱲᱟᱝ ᱛᱮ ᱤᱧ ᱡᱚᱦᱟᱨᱤᱧ ᱪᱟᱞᱟ ᱟᱵᱚ ᱥᱟᱢᱟᱝ ᱨᱮ ᱫᱚᱲᱚᱢ ᱢᱮᱱᱟᱜ ᱵᱚᱸᱜᱟ ᱵᱟᱨᱟᱵᱟᱨᱤ ᱠᱚᱵᱤ ᱠᱚᱣᱟᱜ ᱯᱷᱳᱴᱳ ᱪᱤᱛᱟᱹᱨ ᱨᱮ ᱜᱚᱰ ᱡᱚᱦᱟᱨᱤᱧ ᱪᱟᱞᱟ᱾ ᱥᱟᱨᱦᱟᱣᱤᱧ ᱪᱟᱞᱟᱭᱟ All India Santali Writers Association West Bengal Branch, ᱛᱮᱦᱮᱧ ᱱᱚᱣᱟ ᱥᱟᱛᱟᱢ ᱯᱟᱲᱦᱟᱣ ᱫᱟᱣ ᱮᱢ ᱠᱷᱟᱹᱛᱤᱨ, ᱟᱨ ᱦᱮᱡ ᱥᱮᱴᱮᱨ ᱟᱠᱟᱱ ᱯᱟᱹᱨᱥᱤ ᱥᱟᱶᱦᱮᱫ ᱫᱩᱞᱟᱹᱲᱤᱭᱟᱹ ᱢᱟᱨᱟᱝ ᱠᱚᱫᱚ ᱤᱧᱟᱹᱜ ᱜᱩᱱ ᱢᱟᱱᱟᱣ ᱢᱟᱱᱚᱛ ᱜᱚᱰ ᱡᱚᱦᱟᱨ ᱟᱨ ᱦᱩᱰᱤᱧ ᱠᱚᱫᱚ ᱚᱱᱛᱚᱨ ᱵᱷᱤᱛᱤᱨ ᱠᱷᱚᱱ ᱥᱚᱦᱟᱜ ᱫᱩᱞᱟᱹᱲ᱾ ᱤᱧᱟᱹᱜ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱹᱨᱥᱤ ᱦᱟᱨᱟᱵᱩᱨᱩ ᱨᱮ ᱡᱩᱣᱟᱹᱱ ᱛᱤᱨᱞᱟᱹ ᱠᱚᱣᱟᱜ ᱮᱱᱮᱢ᱾ ᱢᱟᱹᱱᱢᱤ ᱥᱤᱨᱡᱚᱱ ᱥᱮ ᱫᱷᱟᱹᱨᱛᱤ ᱥᱤᱨᱡᱚᱱ ᱥᱟᱶ ᱠᱚᱲᱟ ᱥᱟᱶᱛᱟ ᱛᱟᱦᱮᱸ ᱠᱟᱱ ᱨᱮᱦᱚᱸ, ᱠᱩᱲᱤ ᱦᱚᱯᱚᱱᱟᱜ ᱴᱷᱟᱶ ᱫᱚ ᱦᱮᱡ ᱟᱹᱜᱩ ᱟᱠᱟᱱᱟ᱾ ᱢᱤᱫᱴᱟᱝ ᱠᱚᱲᱟ ᱦᱚᱯᱚᱱ ᱥᱩᱢᱩᱝ ᱛᱮᱫᱚ ᱛᱤᱥ ᱨᱮᱦᱚᱸ ᱫᱤᱥᱚᱢ ᱨᱮᱱ ᱞᱟᱣᱲᱤᱭᱟᱹ ᱫᱚ ᱵᱟᱭ ᱦᱩᱭ ᱫᱟᱲᱮᱭᱟᱜᱼᱟ᱾ ᱡᱮᱞᱮᱠᱟ, ᱵᱟᱨᱭᱟ ᱡᱟᱸᱜᱟ ᱵᱮᱜᱚᱨ ᱛᱟᱲᱟᱢ ᱵᱟᱝ ᱜᱟᱱᱚᱜᱼᱟ, ᱚᱱᱠᱟᱜᱮ ᱠᱚᱲᱟ ᱠᱩᱲᱤ ᱵᱮᱜᱚᱨ ᱥᱟᱶᱛᱟ ᱞᱟᱦᱟᱱᱛᱤ ᱦᱚᱸ ᱵᱟᱝ ᱦᱩᱭ ᱫᱟᱲᱮᱭᱟᱜᱼᱟ᱾ ᱟᱵᱚᱣᱟᱜ ᱢᱟᱨᱮ ᱥᱚᱨᱦᱟᱭ ᱥᱮᱨᱮᱧ ᱠᱷᱚᱱ ᱵᱚᱱ ᱵᱟᱲᱟᱭᱟ, ᱠᱩᱲᱤ ᱨᱮᱜᱮ ᱡᱟᱹᱛᱤ ᱫᱟᱹᱭᱱᱟ, ᱠᱩᱲᱤ ᱨᱮᱜᱮ ᱫᱷᱚᱨᱚᱢ ᱫᱚ, ᱠᱩᱲᱤ ᱨᱮᱜᱮ ᱢᱟᱹᱱ ᱫᱚ ᱢᱮᱱᱟᱜᱼᱟ᱾ ᱠᱩᱲᱤ ᱨᱮᱜᱮ ᱵᱚᱸᱜᱟ ᱵᱩᱨᱩ, ᱠᱩᱲᱤ ᱨᱮᱜᱮ ᱚᱲᱟᱜ ᱞᱚᱠᱠᱷᱤ, ᱠᱩᱲᱤ ᱨᱮᱜᱮ ᱥᱚᱭᱛᱟ ᱢᱮᱱᱟᱜᱼᱟ᱾ ᱱᱚᱰᱮ ᱠᱷᱚᱱ ᱜᱮ ᱵᱟᱲᱟᱭᱚᱜᱼᱟ, ᱟᱵᱚ ᱥᱟᱶᱛᱟ ᱫᱚ ᱠᱩᱲᱤ ᱪᱮᱛᱟᱱ ᱨᱮᱜᱮ ᱴᱮᱦᱟᱴ ᱠᱟᱛᱮ ᱛᱤᱸᱜᱩ ᱢᱮᱱᱟᱜ ᱟᱠᱟᱫᱟ᱾ ᱠᱩᱲᱤ ᱠᱚᱜᱮ ᱡᱟᱹᱛ, ᱫᱷᱚᱨᱚᱢ, ᱥᱚᱨᱚᱢ, ᱵᱷᱚᱨᱚᱢ ᱠᱚ ᱡᱤᱭᱟᱹᱲ ᱫᱚᱦᱚ ᱫᱟᱲᱮᱭᱟᱜᱼᱟ᱾ ᱠᱩᱲᱤᱭᱟᱜ ᱛᱟᱲᱟᱣ ᱟᱹᱜᱩ ᱨᱟᱹᱱᱩ ᱨᱟᱱ ᱛᱮᱜᱮ ᱨᱟᱹᱱᱩ ᱠᱚ ᱪᱟᱯᱟᱫᱟ᱾ ᱵᱩᱨᱩ ᱠᱷᱚᱱ ᱩᱱᱠᱩᱣᱟᱜ ᱦᱮᱡ ᱟᱹᱜᱩ ᱥᱟᱠᱟᱢ ᱛᱮᱜᱮ ᱵᱚᱸᱜᱟ ᱯᱷᱩᱲᱩᱜ ᱯᱟᱛᱲᱟ ᱠᱚ ᱛᱮᱭᱟᱨᱚᱜᱼᱟ᱾ ᱢᱮᱛᱟᱜ ᱢᱮ, ᱠᱩᱲᱤ ᱠᱚᱣᱟᱜ ᱛᱮᱭᱟᱨ ᱥᱟᱯᱟᱵ ᱛᱮᱜᱮ ᱵᱚᱸᱜᱟ ᱵᱩᱨᱩ ᱠᱚ ᱵᱚᱫᱷᱟᱜᱼᱟ᱾ ᱠᱩᱲᱤ ᱠᱚᱣᱟᱜ ᱜᱮᱡ ᱜᱩᱨᱤᱡ ᱢᱚᱰᱚᱞᱤ ᱛᱮᱜᱮ ᱚᱲᱟᱜ ᱫᱩᱣᱟᱹᱨ ᱥᱟᱯᱷᱟ ᱥᱩᱫᱽᱨᱟᱹ ᱛᱟᱦᱮᱱᱟ᱾ ᱵᱩᱨᱩ ᱠᱷᱚᱱ ᱫᱤᱯᱤᱞ ᱟᱹᱜᱩ ᱠᱩᱲᱤᱭᱟᱜ ᱥᱟᱦᱟᱱ ᱛᱮᱜᱮ ᱫᱟᱠᱟ ᱠᱚ ᱤᱥᱤᱱ ᱛᱮ ᱟᱵᱚ ᱥᱟᱱᱟᱢ ᱠᱚᱣᱟᱜ ᱞᱟᱡ ᱵᱷᱟᱛᱟᱜᱼᱟ᱾ ᱠᱩᱲᱤ ᱥᱮ ᱟᱭᱳᱣᱟᱜ ᱠᱩᱠᱷᱤ ᱨᱮ 10 ᱪᱟᱸᱫᱚ 10 ᱢᱟᱦᱟ ᱛᱟᱦᱮᱸ ᱛᱟᱭᱚᱢ ᱜᱮ ᱫᱷᱟᱹᱨᱛᱤ ᱨᱮᱭᱟᱜ ᱢᱟᱨᱥᱟᱞ ᱵᱚᱱ ᱧᱮᱞ ᱧᱟᱢᱟ᱾ ᱮᱠᱮᱱ ᱡᱟᱹᱛ ᱫᱷᱚᱨᱚᱢ ᱵᱟᱧᱪᱟᱣ, ᱵᱚᱸᱜᱟ ᱵᱩᱨᱩ ᱫᱮᱵᱟ ᱥᱮᱵᱟ, ᱚᱲᱟᱜ ᱫᱩᱣᱟᱹᱨ ᱥᱟᱯᱷᱟ ᱥᱩᱛᱨᱟᱹ ᱫᱚᱦᱚ, ᱪᱚᱸᱫᱟ ᱵᱟᱥᱟᱝ, ᱜᱤᱛᱤᱞ ᱜᱟᱥᱟᱣ ᱥᱩᱢᱩᱝ ᱫᱚ ᱵᱟᱝ, ᱠᱩᱲᱤ ᱠᱚᱜᱮ ᱯᱟᱹᱨᱥᱤ ᱥᱟᱶᱦᱮᱫ ᱩᱛᱱᱟᱹᱣ ᱥᱮ ᱞᱟᱦᱟᱱᱛᱤ ᱨᱮᱱ ᱟᱹᱜᱩᱣᱟᱱ ᱠᱚ᱾ ᱜᱤᱫᱽᱨᱟᱹ ᱡᱟᱱᱟᱢ ᱛᱟᱭᱚᱢ ᱡᱟᱦᱟᱸ ᱯᱟᱹᱨᱥᱤ ᱛᱮ ᱥᱮ ᱟᱸᱡᱚᱢ ᱟᱠᱚ, ᱚᱱᱟ ᱫᱚ ᱟᱭᱳ ᱦᱚᱲ ᱥᱮ ᱜᱚᱜᱚ ᱦᱚᱲ ᱴᱷᱮᱱ ᱠᱷᱚᱱ ᱜᱮ᱾ ᱡᱟᱱᱟᱢ ᱟᱲᱟᱝ ᱫᱚ ᱡᱟᱱᱟᱢ ᱛᱚᱣᱟ ᱵᱟᱨᱟ᱾ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨᱮ ᱞᱟᱹᱭ ᱟᱠᱟᱫᱟ, "ᱢᱟᱛᱨᱤᱵᱷᱟᱥᱟ ᱢᱟᱛᱨᱤᱫᱩᱜᱽ ᱥᱚᱢᱟᱱ", ᱢᱮᱱᱫᱚ ᱟᱭᱳ ᱟᱲᱟᱝ ᱫᱚ ᱮᱸᱜᱟᱛ ᱛᱚᱣᱟ ᱥᱚᱢᱟᱱ᱾ ᱮᱸᱜᱟᱛ ᱴᱷᱮᱱ ᱠᱷᱚᱱ ᱜᱮ ᱜᱤᱫᱽᱨᱟᱹ ᱠᱚ ᱡᱟᱱᱟᱢ ᱯᱟᱹᱨᱥᱤ, ᱡᱟᱱᱟᱢ ᱟᱲᱟᱝ ᱠᱚ ᱪᱮᱢᱮᱫᱟ᱾ ᱜᱤᱫᱽᱨᱟᱹ ᱡᱚᱜᱟᱣ ᱡᱚᱛᱚᱱ ᱦᱟᱨᱟ ᱵᱩᱨᱩ ᱥᱟᱶ ᱥᱟᱶᱛᱮ ᱡᱟᱱᱟᱢ ᱯᱟᱹᱨᱥᱤ ᱛᱮ ᱨᱚᱲ ᱪᱮᱨᱮᱡ ᱠᱟᱛᱮ ᱦᱟᱨᱟᱭᱮᱭᱟ᱾ ᱚᱱᱟᱛᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫᱟ, "ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱦᱟᱨᱟᱣᱟ᱾" ᱡᱟᱱᱟᱢ ᱯᱟᱹᱨᱥᱤ ᱛᱮ ᱜᱤᱫᱽᱨᱟᱹ ᱨᱚᱲ ᱨᱚᱲ ᱛᱮ ᱪᱮᱨᱮᱡ ᱦᱟᱨᱟ ᱥᱟᱶ ᱥᱟᱶᱛᱮ ᱦᱟᱱᱮ ᱩᱱ ᱵᱤᱫᱟᱹᱞ ᱠᱷᱚᱱ ᱟᱭᱳ ᱦᱚᱲ ᱠᱚ ᱥᱟᱶᱦᱮᱫ ᱠᱚ ᱪᱟᱨᱪᱟ ᱟᱹᱜᱩ ᱟᱠᱟᱫᱟ᱾ ᱜᱤᱫᱽᱨᱟᱹᱣᱟᱜ ᱡᱚᱠᱷᱚᱱ ᱨᱟᱜᱟ, ᱦᱟᱱᱟ ᱱᱚᱣᱟ ᱠᱚ ᱩᱥᱟᱹᱫ ᱩᱲᱤᱵᱤᱭᱟ, ᱩᱱᱨᱮ ᱟᱭᱳ ᱦᱚᱲ ᱜᱤᱫᱽᱨᱟᱹ ᱠᱚᱣᱟᱜ ᱨᱟᱜ ᱛᱷᱤᱨ ᱞᱟᱹᱜᱤᱫ, ᱜᱤᱫᱽᱨᱟᱹᱣᱟᱜ ᱨᱟᱜ ᱢᱚᱪᱟ ᱠᱷᱚᱱ ᱞᱟᱸᱫᱟ ᱟᱹᱜᱩᱭ ᱞᱟᱹᱜᱤᱫ ᱜᱤᱫᱽᱨᱟᱹ ᱵᱟᱹᱣᱞᱤ ᱛᱟᱞᱟᱛᱮ ᱜᱤᱫᱽᱨᱟᱹ ᱠᱚ ᱵᱩᱞᱟᱹᱣ ᱠᱚ ᱛᱟᱦᱮᱸᱫ᱾ ᱡᱮᱞᱮᱠᱟ, "ᱟᱞᱚ ᱵᱟᱹᱵᱩ ᱨᱟᱜ, ᱥᱤᱢ ᱪᱩᱯᱤ ᱯᱟᱜ", ᱚᱱᱠᱟᱜᱮ, "ᱠᱚᱜ ᱢᱟᱞᱮ ᱴᱩᱴᱤ ᱠᱮᱫᱮ, ᱥᱩᱱᱩᱢ ᱵᱩᱞᱩᱝ ᱵᱟᱹᱱᱩᱜ ᱛᱟᱞᱮ, ᱪᱮᱞᱮ ᱛᱮᱞᱮ ᱨᱚᱝ ᱪᱷᱚᱝᱜᱮᱭᱟ?" ᱱᱚᱝᱠᱟᱱ ᱟᱹᱛᱷᱟᱹᱢ ᱜᱤᱫᱽᱨᱟᱹ ᱵᱟᱹᱣᱞᱤ ᱩᱱ ᱵᱤᱫᱟᱹᱞ ᱠᱷᱚᱱ ᱜᱮ ᱟᱭᱳ ᱦᱚᱲ ᱠᱚ ᱥᱮ ᱛᱤᱨᱞᱟᱹ ᱦᱚᱯᱚᱱ ᱠᱚᱠᱚ ᱪᱟᱨᱪᱟᱣ ᱟᱹᱜᱩ ᱟᱠᱟᱫᱟ᱾ ᱟᱵᱚᱣᱟᱜ ᱚᱞ ᱥᱟᱶᱦᱮᱫ ᱨᱮᱭᱟᱜ ᱯᱳᱭᱞᱳ ᱥᱤᱨᱡᱚᱱ ᱥᱮ ᱚᱱᱚᱬᱦᱮ ᱵᱚᱱ ᱞᱟᱹᱭ ᱞᱮᱠᱷᱟᱱ, ᱚᱱᱟ ᱨᱮᱱᱟᱜ ᱨᱮᱦᱮᱫ ᱫᱚ ᱥᱮᱨᱮᱧ ᱠᱷᱚᱱ ᱜᱮ, ᱟᱨ ᱥᱮᱨᱮᱧ ᱨᱮᱱ ᱠᱟᱹᱨᱤᱜᱚᱞ ᱫᱚ ᱛᱤᱨᱞᱟᱹ ᱦᱚᱯᱚᱱ ᱜᱮ᱾ ᱟᱵᱚ ᱥᱟᱱᱛᱟᱲ ᱥᱟᱶᱛᱟ ᱨᱮᱱ ᱛᱤᱨᱞᱟᱹ ᱦᱚᱯᱚᱱ ᱠᱚᱜᱮ ᱥᱟᱶᱦᱮᱫ ᱥᱤᱨᱡᱚᱱ ᱨᱮᱠᱚ ᱞᱟᱦᱟ ᱦᱮᱡ ᱠᱟᱱᱟ᱾ ᱪᱮᱫᱟᱜ ᱥᱮ ᱵᱟᱰᱟᱭ ᱜᱮᱭᱟᱵᱚᱱ, ᱟᱵᱚᱨᱮᱱ ᱛᱤᱨᱞᱟᱹ ᱦᱚᱯᱚᱱ ᱫᱚ ᱮᱱᱮᱡ ᱥᱮᱨᱮᱧ ᱨᱮᱦᱚᱸ ᱟᱹᱰᱤ ᱠᱚ ᱯᱟᱹᱨᱩᱠᱷᱤᱭᱟᱹ ᱜᱮᱛᱟ ᱵᱚᱱᱟ᱾ ᱠᱟᱛᱷᱟ ᱨᱮᱜᱮ ᱢᱮᱱᱟᱜᱼᱟ, "ᱨᱚᱲ ᱜᱮᱢ ᱨᱟᱲᱟᱝ ᱟᱜ ᱠᱷᱟᱡ ᱥᱮᱨᱮᱧ, ᱛᱟᱲᱟᱢ ᱜᱮᱢ ᱞᱩᱦᱩᱟᱜ ᱠᱷᱟᱡ ᱮᱱᱮᱡ᱾" ᱚᱱᱠᱟᱜᱮ ᱛᱤᱨᱞᱟᱹ ᱦᱚᱯᱚᱱ ᱠᱚ ᱜᱟᱭᱱᱟᱦᱟᱨᱤ ᱥᱮ ᱚᱱᱚᱬᱦᱤᱭᱟᱹ ᱦᱚᱸᱵᱚᱱ ᱢᱮᱱ ᱫᱟᱲᱮᱭᱟᱠᱚ ᱜᱮᱭᱟ᱾ ᱪᱮᱫᱟᱜ ᱥᱮ ᱡᱟᱦᱟᱸ ᱨᱮ ᱡᱟᱦᱟᱱᱟᱜ ᱜᱮᱠᱚ ᱧᱮᱞᱟ ᱥᱮ ᱟᱸᱡᱚᱢ ᱠᱟᱜᱼᱟ, ᱚᱱᱟ ᱫᱚ ᱢᱚᱱᱮ ᱚᱱᱛᱚᱨ ᱠᱩᱫᱟᱹᱣ ᱜᱟᱞᱟᱝ ᱠᱟᱛᱮ ᱨᱟᱦᱟ ᱟᱲᱟᱝ ᱛᱮᱠᱚ ᱨᱟᱲᱟᱝ ᱫᱟᱲᱮᱭᱟᱜᱼᱟ᱾ ᱯᱚᱨᱚᱵᱽ ᱯᱩᱱᱟᱹᱭ, ᱵᱟᱦᱟ, ᱥᱚᱨᱦᱟᱭ, ᱵᱟᱯᱞᱟ ᱨᱮᱭᱟᱜ ᱥᱟᱹᱜᱩᱱ ᱚᱠᱛᱚ ᱨᱮ ᱥᱮᱨᱮᱧ ᱠᱚ ᱜᱟᱞᱟᱝ ᱠᱟᱛᱮ ᱠᱚ ᱥᱮᱨᱮᱧ ᱜᱚᱫᱟ᱾ ᱫᱩᱠ ᱢᱩᱦᱤᱢ ᱜᱚᱡ ᱜᱩᱨ ᱚᱠᱛᱚ ᱨᱮᱦᱚᱸ ᱠᱟᱛᱷᱟ ᱠᱚ ᱮᱯᱮᱢ ᱪᱟᱯᱟᱞᱟ ᱨᱟᱜ ᱦᱚᱢᱚᱨ ᱟᱛᱮ ᱨᱟᱦᱟ ᱛᱟᱞᱟᱛᱮ᱾ ᱫᱟᱜ ᱞᱩ ᱰᱟᱹᱰᱤ ᱜᱷᱟᱴ ᱠᱟᱹᱢᱤ ᱠᱟᱹᱥᱱᱤ ᱠᱚᱨᱮ ᱡᱩᱢᱤᱫ ᱠᱟᱛᱮ ᱵᱤᱨ ᱵᱩᱨᱩ ᱠᱷᱚᱱ ᱥᱟᱦᱟᱱ ᱥᱟᱠᱟᱢ ᱛᱩᱢᱟᱹᱞ ᱟᱹᱜᱩ ᱟᱛᱮ ᱮᱠᱞᱟ ᱢᱟ ᱚᱱᱠᱟ ᱜᱮ ᱵᱤᱨ ᱵᱩᱨᱩ ᱜᱚᱴᱟ ᱥᱮᱨᱮᱧ ᱛᱮᱠᱚ ᱟᱸᱫᱳᱲ ᱠᱟᱜᱼᱟ᱾ ᱵᱩᱨᱩ ᱛᱟᱯᱚᱞ ᱠᱷᱚᱱ ᱜᱩᱨᱞᱟᱹᱣ ᱦᱤᱡᱩᱜ ᱥᱮᱨᱮᱧ ᱨᱟᱦᱟᱛᱮ ᱡᱤᱣᱤ ᱦᱚᱲᱢᱚ ᱨᱮᱭᱟᱲ ᱜᱚᱫᱚᱜᱼᱟ᱾ ᱫᱩᱠ ᱟᱠᱟᱱ ᱦᱚᱲ ᱦᱚᱸ ᱢᱚᱱᱮᱨᱮ ᱨᱟᱹᱥᱠᱟᱹ ᱥᱟᱨᱥᱟᱣ ᱟᱠᱚᱣᱟ᱾ ᱢᱮᱱ ᱜᱟᱱᱚᱜᱼᱟ, ᱥᱮᱨᱮᱧ ᱟᱨ ᱚᱱᱚᱬᱦᱮ ᱜᱮ ᱢᱟᱱᱣᱟ ᱡᱮᱣᱮᱫ ᱡᱤᱣᱤ ᱨᱮᱭᱟᱜ ᱦᱚᱲᱢᱚ ᱦᱟᱹᱴᱤᱧ ᱠᱟᱱᱟ᱾ ᱛᱤᱨᱞᱟᱹ ᱦᱚᱯᱚᱱ ᱠᱚᱣᱟᱜ ᱱᱩᱱᱟᱹᱜ ᱦᱟᱦᱟᱲᱟ ᱠᱟᱹᱨᱫᱷᱟᱹᱱᱤ ᱚᱞ ᱥᱟᱶᱦᱮᱫ ᱛᱟᱞᱟᱛᱮ ᱡᱩᱫᱤ ᱵᱚᱱ ᱧᱮᱞ ᱧᱟᱢᱟ, ᱮᱱᱠᱷᱟᱱ ᱥᱟᱶᱦᱮᱫ ᱥᱤᱨᱡᱚᱱ ᱨᱮᱱ ᱠᱩᱲᱤ ᱚᱱᱚᱞᱤᱭᱟᱹ ᱜᱮ ᱯᱟᱞᱮᱱ ᱞᱟᱦᱟ ᱛᱷᱚᱠ ᱨᱮᱱ ᱧᱮᱞ ᱧᱟᱢ ᱠᱚᱣᱟ ᱵᱚᱱ᱾ ᱡᱩᱣᱟᱹᱱ ᱛᱤᱨᱞᱟᱹ ᱯᱷᱩᱞᱳ ᱡᱷᱟᱱᱚ, ᱢᱟᱹᱱᱠᱤ, ᱨᱩᱠᱱᱤ ᱮᱢᱟᱱ ᱛᱤᱨᱞᱟᱹ ᱠᱚ ᱦᱩᱞ ᱥᱮᱸᱜᱮᱞ ᱨᱮ ᱫᱚᱱ ᱠᱷᱟᱫᱽᱞᱮ ᱠᱟᱛᱮ ᱫᱤᱥᱚᱢ ᱯᱷᱩᱨᱜᱟᱹᱞ ᱨᱮᱭᱟᱜ ᱞᱟᱹᱣᱲᱤᱭᱟᱹ ᱡᱤᱣᱤ ᱠᱚ ᱟᱞᱟᱭ ᱞᱮᱫᱟ᱾ ᱚᱱᱟ ᱥᱩᱢᱩᱝ ᱫᱚ ᱵᱟᱝ, ᱥᱟᱱᱛᱟᱲᱤ ᱡᱩᱣᱟᱹᱱ ᱛᱤᱨᱞᱟᱹ ᱠᱚᱜᱮ ᱯᱳᱭᱞᱳ ᱦᱩᱞ ᱨᱮᱭᱟᱜ ᱤᱛᱟᱹ ᱫᱚᱠᱚ ᱮᱨ ᱞᱮᱫᱟ᱾ ᱚᱱᱟ ᱫᱚ ᱱᱚᱣᱟ ᱥᱮᱨᱮᱧ ᱠᱷᱚᱱ ᱜᱮ ᱟᱭ ᱩᱢᱟᱹᱱᱚᱜᱼᱟ᱾ ᱠᱟᱴ ᱡᱤᱵᱟᱹ ᱫᱟᱨᱚᱜᱟ ᱠᱩᱨᱩᱢᱩᱴᱩ ᱯᱮᱭᱟᱫᱟ, ᱫᱟᱨᱚᱜᱟ ᱜᱚᱲ ᱥᱩᱠ ᱜᱮ ᱫᱚ ᱵᱟᱝ᱾ ᱠᱚᱢᱚᱴ ᱯᱮᱴᱮ ᱯᱤᱛᱚᱨ ᱯᱟᱴᱟ ᱯᱮᱭᱟᱫᱟ ᱡᱷᱟᱠ ᱡᱷᱟᱠ, ᱡᱤᱣᱤ ᱨᱮᱫᱚ ᱥᱩᱠ ᱜᱮ ᱵᱟᱝ᱾ ᱟᱨᱦᱚᱸ ᱚᱱᱠᱟ ᱜᱮ, ᱫᱮ ᱵᱚᱭᱦᱟ ᱦᱤᱡᱩᱜ ᱯᱮ, ᱫᱮᱞᱟ ᱵᱚᱭᱦᱟ ᱟᱛᱮᱱ ᱯᱮ, ᱦᱟᱭ ᱨᱮ ᱦᱟᱭ ᱵᱷᱟᱜᱚᱛ ᱠᱮᱱᱟᱨᱟᱢ᱾ ᱜᱷᱚᱲᱟᱨ ᱩᱯᱚᱨ ᱯᱟᱞᱟᱱ ᱩᱯᱚᱨ ᱥᱟᱣᱟᱨᱟᱞᱟᱝ ᱠᱮᱱᱟᱨᱟᱢ, ᱠᱩᱞᱦᱤ ᱠᱩᱞᱦᱤ ᱦᱟᱭ ᱨᱮ ᱴᱟᱯ ᱴᱟᱯ᱾ ᱥᱟᱱᱟᱢ ᱦᱚᱲ ᱜᱮᱵᱚᱱ ᱵᱟᱲᱟᱭᱟ, ᱯᱟᱹᱨᱥᱤ ᱜᱮ ᱟᱢᱟᱜ ᱟᱹᱨᱥᱤ, ᱟᱹᱨᱥᱤ ᱜᱮ ᱢᱩᱴᱷᱟᱹᱱ, ᱢᱩᱴᱷᱟᱹᱱ ᱜᱮ ᱟᱢᱟᱜ ᱥᱟᱶᱦᱮᱫ᱾ ᱯᱟᱹᱨᱥᱤ ᱦᱟᱨᱟᱵᱩᱨᱩ ᱨᱮ ᱥᱟᱱᱛᱟᱲ ᱡᱩᱣᱟᱹᱱ ᱛᱤᱨᱞᱟᱹ ᱠᱚ ᱦᱟᱱᱮ ᱮᱱᱟᱝ ᱢᱤᱥᱚᱱᱟᱨᱤ ᱵᱤᱫᱟᱹᱞ ᱠᱷᱚᱱ ᱜᱮ ᱢᱚᱱᱮ ᱡᱤᱣᱤ ᱠᱚ ᱟᱞᱟᱭ ᱟᱠᱟᱫᱟ᱾ ᱡᱩᱫᱤ ᱵᱚᱱ ᱧᱮᱞᱟ, ᱮᱱᱟᱝ ᱵᱤᱫᱟᱹᱞ ᱨᱮ ᱡᱩᱣᱟᱹᱱ ᱛᱤᱨᱞᱟᱹ ᱠᱚ ᱢᱩᱫᱽᱨᱮ ᱡᱮᱞᱮᱠᱟ ᱢᱟᱹᱱᱤᱡ ᱥᱚᱱᱟ ᱴᱩᱰᱩ, ᱥᱟᱢᱤᱭᱟ ᱴᱩᱰᱩ, ᱰᱚᱠᱴᱚᱨ ᱫᱚᱭᱢᱚᱱᱛᱤ ᱵᱮᱥᱨᱟ, ᱡᱚᱥᱳᱫᱟ ᱢᱩᱨᱢᱩ, ᱵᱤᱥᱟᱠᱟ ᱢᱟᱹᱡᱷᱤ, ᱱᱤᱨᱢᱚᱞᱟ ᱯᱩᱛᱩᱞ, ᱡᱚᱞᱮᱥᱣᱚᱨᱤ ᱦᱟᱸᱥᱫᱟ, ᱢᱟᱭᱟ ᱢᱟᱱᱰᱤ, ᱡᱚᱵᱟ ᱢᱩᱨᱢᱩ, ᱰᱚᱠᱴᱚᱨ ᱥᱴᱮᱱᱥᱤᱞᱟ ᱦᱮᱢᱵᱨᱚᱢ, ᱟᱨᱚᱛᱤ ᱢᱩᱨᱢᱩ, ᱯᱟᱨᱵᱚᱛᱤ ᱢᱩᱨᱢᱩ, ᱛᱟᱞᱟ ᱴᱩᱰᱩ, ᱱᱚᱝᱠᱟᱱ ᱟᱭᱢᱟ ᱮᱢᱟᱱ ᱮᱢᱟᱱ ᱟᱭᱢᱟ ᱛᱤᱨᱞᱟᱹ ᱠᱚᱠᱚ ᱡᱩᱣᱟᱹᱱ ᱵᱤᱫᱟᱹᱞ ᱠᱷᱚᱱ ᱜᱮ ᱥᱟᱶᱦᱮᱫ ᱦᱟᱨᱟ ᱵᱩᱨᱩ ᱨᱮ ᱞᱟᱹᱜᱤᱫ ᱟᱭᱢᱟ ᱯᱟᱛᱷᱟᱢ ᱠᱚᱨᱮ ᱠᱚ ᱚᱱᱚᱬᱦᱮ, ᱠᱟᱹᱦᱱᱤ, ᱚᱱᱚᱞ, ᱠᱷᱚᱸᱫᱽᱨᱚᱱ ᱚᱱᱚᱞ, ᱜᱤᱫᱽᱨᱟᱹ ᱯᱟᱹᱣᱞᱤ ᱮᱢᱟᱱ ᱠᱚ ᱚᱞ ᱥᱟᱶ ᱥᱟᱶᱛᱮ ᱟᱭᱢᱟ ᱯᱩᱛᱷᱤ ᱦᱚᱸᱠᱚ ᱩᱪᱷᱟᱹᱱ ᱟᱠᱟᱫᱟ᱾ ᱦᱟᱱᱮ ᱵᱷᱳᱨ ᱡᱩᱣᱟᱹᱱ ᱠᱷᱚᱱ ᱛᱤᱠᱤᱱ ᱛᱟᱨᱟᱥᱤᱧ ᱟᱠᱟᱱ ᱚᱠᱛᱚ ᱨᱮᱦᱚᱸ ᱯᱟᱹᱨᱥᱤ ᱦᱟᱨᱟ ᱵᱩᱨᱩ ᱨᱮ ᱞᱟᱵᱷᱟᱫᱤᱭᱟᱹ ᱢᱮᱱᱟᱜ ᱟᱠᱟᱫ ᱠᱚᱣᱟ᱾ ᱩᱱᱠᱩ ᱠᱚᱣᱟᱜ ᱧᱩᱛᱩᱢ ᱠᱚ ᱥᱟᱱᱛᱟᱲᱤ ᱯᱟᱹᱨᱥᱤ ᱥᱟᱶᱦᱮᱫ ᱨᱮᱭᱟᱜ ᱱᱟᱜᱟᱢ ᱨᱮ ᱥᱚᱱᱟ ᱟᱠᱷᱚᱨ ᱛᱮ ᱠᱷᱚᱫᱟ ᱛᱟᱦᱮᱱᱟ᱾ ᱚᱱᱠᱟᱜᱮ ᱱᱤᱛ ᱚᱠᱛᱚ ᱨᱮᱦᱚᱸ ᱯᱟᱹᱨᱥᱤ ᱦᱟᱨᱟ ᱵᱩᱨᱩ ᱨᱮᱠᱚ ᱞᱟᱵᱷᱟᱫᱤᱭᱟᱹ ᱟᱠᱟᱱ ᱡᱩᱣᱟᱹᱱ ᱛᱤᱨᱞᱟᱹ ᱠᱚ ᱢᱩᱫᱽᱨᱮ ᱢᱟᱹᱱᱤᱡ ᱥᱩᱪᱤᱛᱨᱟ ᱦᱟᱸᱥᱫᱟ, ᱢᱟᱭᱱᱚ ᱴᱩᱰᱩ, ᱨᱟᱱᱤ ᱢᱩᱨᱢᱩ, ᱚᱧᱡᱚᱞᱤ ᱠᱤᱥᱠᱩ, ᱥᱚᱯᱱᱟ ᱦᱟᱸᱥᱫᱟ, ᱥᱚᱝᱜᱷᱚᱢᱤᱛᱨᱟ ᱦᱟᱸᱥᱫᱟ, ᱡᱚᱭᱚᱱᱛᱤ ᱢᱩᱨᱢᱩ, ᱚᱨᱪᱚᱱᱟ ᱦᱮᱢᱵᱨᱚᱢ, ᱱᱚᱢᱨᱚᱛᱟ ᱠᱩᱢᱟᱨᱤ ᱵᱟᱥᱠᱮ, ᱢᱤᱱᱚᱛᱤ ᱵᱟᱥᱠᱮ, ᱢᱟᱢᱚᱱᱤ ᱢᱟᱱᱰᱤ, ᱩᱢᱩᱞᱤᱱᱤ ᱦᱮᱢᱵᱨᱚᱢ ᱮᱢᱟᱱ ᱮᱢᱟᱱ ᱡᱩᱣᱟᱹᱱ ᱛᱤᱨᱞᱟᱹ ᱠᱚ ᱯᱟᱹᱨᱥᱤ ᱦᱟᱨᱟ ᱵᱩᱨᱩ ᱨᱮ ᱥᱟᱶᱦᱮᱫ ᱪᱟᱨᱪᱟ ᱨᱮ ᱞᱟᱵᱷᱟᱫᱤᱭᱟᱹ ᱢᱮᱱᱟᱜ ᱟᱠᱟᱫ ᱠᱚᱣᱟ᱾ ᱮᱠᱮᱱ ᱯᱟᱹᱨᱥᱤ ᱦᱟᱨᱟ ᱵᱩᱨᱩ ᱨᱮ ᱥᱟᱶᱦᱮᱫ ᱪᱟᱨᱪᱟ ᱥᱩᱢᱩᱝ ᱫᱚ ᱵᱟᱝ, ᱯᱟᱹᱨᱥᱤ ᱦᱟᱨᱟ ᱵᱩᱨᱩ ᱨᱮ ᱥᱟᱶᱦᱮᱫ ᱥᱟᱠᱟᱢ ᱨᱮ, ᱯᱟᱛᱷᱟᱢ ᱥᱟᱠᱟᱢ ᱨᱮ ᱥᱟᱯᱲᱮᱫᱤᱭᱟᱹ ᱞᱮᱠᱟᱛᱮ ᱦᱚᱸᱠᱚ ᱠᱟᱹᱢᱤ ᱟᱹᱜᱩ ᱟᱠᱟᱫᱟ ᱦᱟᱱᱮ ᱮᱱᱟᱝ ᱠᱷᱚᱱ ᱜᱮ᱾ ᱩᱱᱠᱩ ᱠᱚ ᱢᱩᱫᱽᱨᱮ ᱰᱚᱠᱴᱚᱨ ᱫᱚᱭᱢᱚᱱᱛᱤ ᱵᱮᱥᱨᱟ, ᱢᱟᱞᱚᱛᱤ ᱢᱩᱨᱢᱩ, ᱥᱤᱵᱟᱱᱤ ᱴᱩᱰᱩ, ᱫᱮᱵᱤᱠᱟ ᱥᱚᱨᱮᱱ ᱮᱢᱟᱱ ᱮᱢᱟᱱ ᱛᱤᱨᱞᱟᱹ ᱠᱚ᱾ ᱯᱟᱹᱨᱥᱤ ᱦᱟᱨᱟ ᱵᱩᱨᱩ ᱨᱮ ᱟᱭᱢᱟ ᱡᱩᱣᱟᱹᱱ ᱛᱤᱨᱞᱟᱹ ᱠᱚ ᱱᱤᱛᱚᱜ ᱥᱠᱩᱞ, ᱠᱚᱞᱮᱡᱽ, ᱡᱮᱜᱮᱛ ᱵᱤᱨᱫᱟᱹᱜᱟᱲ ᱠᱚᱨᱮ ᱦᱚᱸ ᱪᱮᱪᱮᱫ ᱫᱟᱹᱭ ᱞᱮᱠᱟᱛᱮ ᱵᱟᱦᱟᱞ ᱠᱟᱛᱮ ᱯᱟᱹᱨᱥᱤ ᱦᱟᱨᱟ ᱵᱩᱨᱩ ᱠᱟᱹᱢᱤ ᱨᱮ ᱡᱚᱯᱲᱟᱣ ᱢᱮᱱᱟᱜ ᱟᱠᱟᱫ ᱠᱚᱣᱟ᱾ ᱚᱱᱠᱟᱜᱮ ᱥᱮᱨᱢᱟ ᱟᱲᱟᱝ ᱛᱟᱞᱟ ᱛᱮᱦᱚᱸ ᱥᱮᱨᱮᱧ ᱠᱟᱛᱮ ᱟᱭᱢᱟ ᱡᱩᱣᱟᱹᱱ ᱛᱤᱨᱞᱟᱹ ᱠᱚ ᱞᱮᱛᱟᱲ ᱯᱟᱹᱨᱥᱤ ᱦᱟᱨᱟ ᱵᱩᱨᱩ ᱨᱮ ᱡᱚᱯᱲᱟᱣ ᱢᱮᱱᱟᱜ ᱟᱠᱟᱫ ᱠᱚᱣᱟ᱾ ᱮᱠᱷᱮᱱ ᱥᱮᱨᱮᱧ ᱥᱩᱢᱩᱝ ᱫᱚ ᱵᱟᱝ, ᱯᱳᱭᱞᱳ ᱥᱟᱱᱛᱟᱲ ᱨᱮᱰᱤᱭᱳ ᱡᱚᱠᱤ ᱥᱤᱠᱷᱟ ᱢᱟᱱᱰᱤᱭᱟᱜ ᱮᱱᱮᱢ ᱦᱚᱸ ᱵᱟᱝ ᱠᱚᱢᱟᱜ ᱛᱟᱭᱟ᱾ ᱥᱳᱥᱟᱞ ᱢᱤᱰᱤᱭᱟ ᱛᱟᱞᱟᱛᱮ ᱯᱟᱹᱨᱥᱤ ᱦᱟᱨᱟ ᱵᱩᱨᱩ ᱨᱮᱭᱟᱜ, ᱥᱳᱥᱟᱞ ᱢᱤᱰᱤᱭᱟ ᱛᱟᱞᱟ ᱛᱮᱦᱚᱸ ᱯᱟᱹᱨᱥᱤ ᱦᱟᱨᱟ ᱵᱩᱨᱩ ᱥᱮᱫ ᱨᱮᱱ ᱯᱟᱦᱴᱟ ᱥᱮᱫ ᱛᱮᱦᱚᱸ ᱵᱚᱱ ᱧᱮᱞ ᱠᱚᱣᱟ, ᱡᱩᱣᱟᱹᱱ ᱛᱤᱨᱞᱟᱹ ᱠᱚ ᱛᱟᱭᱚᱢ ᱨᱮᱫᱚ ᱵᱟᱹᱱᱩᱜ ᱠᱚᱣᱟ᱾ ᱣᱤᱠᱤᱯᱤᱰᱤᱭᱟ ᱛᱟᱞᱟᱛᱮ ᱡᱩᱣᱟᱹᱱ ᱛᱤᱨᱞᱟᱹ ᱨᱟᱱᱠᱤᱱᱤ ᱦᱟᱸᱥᱫᱟ ᱟᱨ ᱥᱩᱨᱩᱠᱢᱩᱱᱤ ᱢᱩᱨᱢᱩ ᱛᱟᱹᱠᱤᱱ ᱦᱚᱸ ᱡᱟᱦᱟᱸ ᱞᱮᱠᱟ ᱯᱟᱹᱨᱥᱤ ᱦᱟᱨᱟ ᱵᱩᱨᱩ ᱨᱮᱠᱤᱱ ᱠᱟᱹᱢᱤ ᱠᱟᱱᱟ, ᱚᱱᱟ ᱫᱚ ᱧᱩᱢ ᱧᱟᱢ ᱞᱮᱠᱟᱱᱟᱜ ᱜᱮ ᱠᱟᱱᱟ᱾ ᱢᱟᱭᱱᱚ ᱴᱩᱰᱩᱣᱟᱜ ᱟᱭᱳ ᱟᱲᱟᱝ web page, Facebook, WhatsApp, Twitter, YouTube, Instagram ᱮᱢᱟᱱ ᱮᱢᱟᱱ ᱛᱟᱞᱢᱟ ᱛᱟᱞᱟ ᱛᱮᱦᱚᱸ ᱡᱩᱣᱟᱹᱱ ᱛᱤᱨᱞᱟᱹ ᱠᱚᱣᱟᱜ ᱯᱟᱹᱨᱥᱤ ᱦᱟᱨᱟ ᱵᱩᱨᱩ ᱨᱮ ᱟᱸᱫᱳᱲ ᱫᱚ ᱞᱮᱛᱟᱲ ᱜᱮ ᱢᱮᱱᱟᱜ ᱟᱠᱟᱫᱟ᱾ ᱚᱱᱚᱬᱦᱤᱭᱟᱹ ᱜᱳᱨᱟᱪᱟᱸᱫᱽ ᱴᱩᱰᱩ ᱜᱚᱢᱠᱮ ᱟᱭᱟᱜ ᱚᱱᱚᱬᱦᱮ ᱛᱮ ᱞᱟᱹᱭ ᱟᱠᱟᱫᱟᱭ, ᱮ ᱠᱷᱮᱨᱣᱟᱞ ᱠᱩᱲᱤ ᱠᱚ, ᱥᱮᱨᱮᱧ ᱤᱫᱤ ᱯᱮ, ᱟᱯᱮᱭᱟᱜ ᱡᱟᱸᱜᱟ ᱡᱚᱢᱚᱠ ᱛᱮ ᱞᱟᱦᱟᱭ ᱛᱟᱯᱮ, ᱦᱮᱞᱟ ᱦᱩᱞᱥᱟᱹᱭ ᱛᱮᱯᱮ ᱚᱬᱦᱮ ᱤᱫᱤ ᱯᱮ, ᱵᱮᱨᱮᱫ ᱵᱟᱦᱟ ᱟᱹᱣᱨᱤ ᱢᱚᱥᱚᱫᱚᱜ ᱫᱷᱟᱹᱵᱤᱡ ᱜᱮ᱾ ᱮ ᱠᱷᱮᱨᱣᱟᱞ ᱠᱩᱲᱤ ᱠᱚ, ᱥᱮᱨᱮᱧ ᱤᱫᱤ ᱯᱮ, ᱵᱟᱞᱮ ᱵᱮᱞᱟ ᱠᱷᱚᱱ ᱵᱮᱨᱮ ᱦᱟᱹᱥᱩᱨᱚᱜ ᱦᱟᱹᱵᱤᱡ᱾ ᱠᱟᱹᱢᱤ ᱨᱮ ᱥᱮᱨᱮᱧ, ᱥᱮᱨᱮᱧ ᱨᱮ ᱠᱟᱹᱢᱤ ᱯᱮ᱾ ᱡᱩᱣᱟᱹᱱ ᱡᱷᱟᱸᱠ ᱛᱮ ᱯᱮᱨᱮᱡ ᱯᱷᱩᱲᱩᱜ ᱫᱩᱲᱩᱡ ᱫᱷᱟᱹᱵᱤᱡ᱾ ᱢᱤᱫᱴᱟᱝ ᱡᱟᱹᱛᱟᱜ ᱞᱟᱠᱪᱟᱨ ᱩᱱᱤᱭᱟᱜ ᱩᱯᱨᱩᱢᱮ ᱥᱚᱫᱚᱨ ᱠᱷᱟᱱ ᱩᱱᱤᱭᱟᱜ ᱯᱟᱹᱨᱥᱤ ᱫᱚ ᱩᱱᱤ ᱡᱟᱹᱛ ᱵᱟᱧᱪᱟᱣ ᱢᱮᱱᱟᱭᱟ ᱢᱮᱱᱛᱮ ᱡᱟᱹᱦᱤᱨᱟ᱾ ᱢᱤᱫᱴᱟᱝ ᱡᱟᱹᱛ ᱟᱭᱟᱜ ᱯᱟᱹᱨᱥᱤ ᱟᱫ ᱞᱮᱠᱷᱟᱱ ᱚᱱᱟ ᱡᱟᱹᱛ ᱫᱚ ᱫᱷᱟᱹᱨᱛᱤ ᱠᱷᱚᱱ ᱢᱚᱦᱚᱨ ᱢᱮᱴᱟᱜᱼᱟ᱾ ᱟᱨ ᱢᱤᱫᱴᱟᱝ ᱡᱟᱹᱛ ᱟᱭᱟᱜ ᱡᱟᱱᱟᱢ ᱯᱟᱹᱨᱥᱤ ᱫᱚᱭ ᱥᱮᱬᱟᱭᱟ ᱟᱡ ᱨᱮᱱ ᱡᱟᱱᱟᱢ ᱟᱭᱳ ᱴᱷᱮᱱ ᱜᱮ᱾ ᱢᱤᱫᱴᱟᱝ ᱡᱩᱣᱟᱹᱱ ᱛᱤᱨᱞᱟᱹ ᱜᱤᱫᱽᱨᱟᱹ ᱮᱸᱜᱟᱛ ᱛᱟᱭᱚᱢ ᱚᱠᱟ ᱞᱮᱠᱟ ᱟᱭᱟᱜ ᱠᱚᱲᱟᱢ ᱛᱚᱣᱟ ᱧᱩ ᱦᱚᱪᱚ ᱠᱟᱛᱮ ᱦᱟᱨᱟ ᱵᱩᱨᱩᱭᱮᱭᱟ, ᱚᱱᱠᱟᱜᱮ ᱡᱟᱱᱟᱢ ᱯᱟᱹᱨᱥᱤ ᱛᱮ ᱪᱮᱨᱮᱡ ᱪᱮᱨᱮᱡ ᱛᱮᱭ ᱨᱚᱲ ᱯᱩᱥᱴᱟᱹᱣ ᱦᱚᱪᱚᱭᱮᱭᱟ᱾ ᱨᱚᱵᱤᱱᱫᱨᱚᱱᱟᱛᱷ ᱴᱷᱟᱠᱩᱨᱮ ᱞᱟᱹᱭ ᱟᱠᱟᱫᱟ, ᱡᱟᱱᱟᱢ ᱯᱟᱹᱨᱥᱤ ᱫᱚ ᱮᱸᱜᱟᱛ ᱠᱚᱣᱟᱜ ᱛᱚᱣᱟ ᱵᱟᱨᱟᱵᱟᱨᱤ᱾ ᱚᱱᱟᱛᱮ ᱤᱧᱟᱹᱜ ᱢᱮᱱ ᱫᱚ ᱥᱟᱱᱟᱢ ᱡᱩᱣᱟᱹᱱ ᱛᱤᱨᱞᱟᱹ ᱠᱚ ᱮᱸᱜᱟᱛ ᱛᱟᱭᱚᱢ ᱜᱤᱫᱽᱨᱟᱹ ᱠᱚ ᱞᱮᱠᱴᱳᱡᱤᱱ ᱫᱚ ᱵᱟᱝ ᱵᱚᱱ ᱧᱩ ᱦᱚᱪᱚ ᱠᱚᱣᱟ᱾ ᱛᱤᱨᱞᱟᱹ ᱵᱮᱜᱚᱨ ᱢᱤᱫᱴᱟᱝ ᱯᱟᱹᱨᱥᱤ ᱛᱤᱥ ᱨᱮᱦᱚᱸ ᱵᱟᱝ ᱦᱟᱨᱟ ᱵᱩᱨᱩ ᱠᱚᱜᱼᱟ᱾ ᱚᱱᱟᱛᱮ ᱯᱟᱹᱨᱥᱤ ᱦᱟᱨᱟ ᱵᱩᱨᱩ ᱨᱮ ᱡᱩᱣᱟᱹᱱ ᱛᱤᱨᱞᱟᱹ ᱠᱚᱣᱟᱜ ᱮᱱᱮᱢ ᱱᱚᱣᱟ ᱫᱚ ᱛᱩᱞᱟᱹ ᱯᱟᱹᱭᱞᱟᱹ ᱛᱮᱫᱚ ᱵᱟᱝ ᱧᱟᱢᱚᱜᱼᱟ᱾ ᱚᱠᱛᱚ ᱟᱹᱰᱤ ᱠᱚᱢ ᱜᱮᱠᱚ ᱮᱢ ᱠᱟᱣᱫᱤᱧᱟ, ᱚᱱᱟᱛᱮ ᱤᱧ ᱱᱚᱣᱟ ᱥᱟᱛᱟᱢ ᱠᱷᱟᱴᱚ ᱢᱟᱪᱷᱟ ᱜᱮ ᱯᱟᱲᱦᱟᱣ ᱠᱟᱛᱮᱧ ᱟᱸᱡᱚᱢᱟᱫ ᱵᱚᱱᱟ᱾ ᱥᱟᱱᱟᱢ ᱠᱚᱜᱮ ᱫᱚᱦᱲᱟ ᱛᱮ ᱢᱩᱪᱟᱹᱫ ᱟᱨᱚ ᱫᱚᱦᱲᱟ ᱠᱟᱨᱛᱮ ᱡᱚᱦᱟᱨ᱾ ᱟᱹᱰᱤ ᱥᱟᱨᱦᱟᱣ ᱢᱟᱹᱱᱤᱡ ᱚᱧᱡᱚᱞᱤ ᱠᱤᱥᱠᱩ᱾ ᱥᱟᱹᱨᱤᱜᱮ ᱟᱭᱟᱜ ᱠᱟᱛᱷᱟ ᱛᱮ ᱵᱚᱱ ᱧᱮᱞ ᱠᱮᱫᱟ, ᱟᱹᱰᱤ ᱩᱛᱟᱹᱨ ᱯᱟᱞᱟᱴ ᱦᱮᱡ ᱟᱠᱟᱱᱟ ᱛᱤᱨᱞᱟᱹ ᱠᱚ ᱛᱟᱞᱟᱨᱮ, ᱛᱤᱨᱞᱟᱹ ᱠᱚᱣᱟᱜ ᱥᱟᱶᱦᱮᱫ ᱪᱚᱨᱪᱟ, ᱛᱤᱨᱞᱟᱹ ᱠᱚᱣᱟᱜ ᱠᱟᱹᱢᱤ, ᱥᱟᱱᱟᱢ ᱨᱮᱜᱮ᱾ ᱛᱚᱵᱮ ᱱᱤᱛᱚᱜ ᱦᱚᱸ ᱡᱮᱱᱚ ᱚᱠᱟ ᱨᱮᱪᱚ ᱢᱤᱫᱴᱟᱝ ᱯᱷᱟᱸᱠ ᱟᱵᱚ ᱵᱚᱱ ᱧᱮᱞ ᱜᱮᱭᱟ᱾ ᱱᱤᱛᱚᱜ ᱦᱚᱸ ᱟᱹᱰᱤ ᱩᱛᱟᱹᱨ ᱟᱱᱟᱴ ᱢᱮᱱᱟᱜᱼᱟ ᱛᱤᱨᱞᱟᱹ ᱠᱚᱣᱟᱜ ᱥᱟᱶᱦᱮᱫ ᱪᱚᱨᱪᱟ ᱨᱮᱦᱚᱸ᱾ ᱢᱤᱫᱴᱮᱱ ᱛᱤᱨᱞᱟᱹ ᱡᱚᱠᱷᱚᱱ ᱦᱩᱰᱤᱧ, ᱡᱚᱠᱷᱮᱡ ᱦᱩᱰᱤᱧ ᱵᱮᱞᱟ ᱠᱷᱚᱱᱟᱜ ᱟᱹᱰᱤ ᱨᱟᱹᱥᱠᱟᱹ ᱟᱨ ᱠᱩᱥᱤ ᱢᱚᱱᱮᱛᱮ ᱥᱟᱶᱦᱮᱫ ᱪᱚᱨᱪᱟᱭ ᱮᱦᱚᱵᱟ, ᱩᱱᱤ ᱜᱚᱝ ᱠᱟᱭ ᱠᱷᱟᱱ ᱡᱚᱠᱷᱮᱡ ᱡᱟᱶᱟᱭ ᱚᱲᱟᱜ ᱮ ᱪᱟᱞᱟᱜᱼᱟ, ᱩᱱᱫᱚ ᱩᱱᱤᱭᱟᱜ ᱥᱟᱶᱛᱟ ᱟᱹᱨᱤ ᱛᱷᱚᱱᱚᱛ ᱫᱚ ᱯᱩᱨᱟᱹ ᱜᱮ ᱵᱚᱫᱚᱞᱚᱜᱼᱟ᱾ ᱟᱹᱰᱤ ᱩᱛᱟᱹᱨ ᱥᱟᱹᱜᱟᱹᱭ ᱨᱮᱱᱟᱜ ᱥᱚᱢᱢᱟᱱ ᱫᱚᱦᱚ ᱥᱟᱞᱟᱜ ᱟᱭᱟᱜ ᱠᱩᱥᱤ ᱨᱟᱹᱥᱠᱟᱹ ᱫᱚ ᱯᱟᱹᱥᱤ ᱨᱮ ᱯᱟᱹᱥᱤ ᱜᱩᱡᱩᱜᱼᱟ᱾ ᱟᱨ ᱡᱟᱦᱟᱸ ᱫᱚ ᱟᱨ ᱠᱟᱹᱴᱤᱡ ᱟᱸᱴ ᱜᱷᱟᱨᱚᱸᱡᱽ, ᱚᱸᱰᱮ ᱫᱚ ᱡᱩᱫᱤᱭᱳ ᱥᱚᱢᱚᱭ ᱵᱟᱧᱪᱟᱣ ᱠᱟᱛᱮ ᱥᱟᱶᱦᱮᱫ ᱪᱚᱨᱪᱟ ᱨᱮ ᱟᱬᱜᱚᱭᱮᱱᱟᱭ, ᱚᱱᱟ ᱦᱚᱸ ᱳᱠᱳ ᱫᱟᱱᱟᱝ, ᱪᱷᱚᱲᱮ ᱪᱷᱚᱲᱮ᱾ ᱥᱟᱶᱦᱮᱫ ᱫᱚ ᱚᱸᱰᱮ ᱫᱚ ᱠᱟᱹᱴᱤᱡ ᱦᱚᱸ ᱵᱟᱭ ᱞᱟᱵᱷᱚᱵᱟᱱᱚᱜᱼᱟ᱾ ᱛᱚ ᱟᱨᱦᱚᱸ ᱡᱩᱫᱤ ᱱᱚᱣᱟ ᱠᱚ ᱛᱟᱞᱟᱨᱮ ᱩᱱᱤ ᱛᱤᱨᱞᱟᱹ ᱡᱟᱦᱟᱸ ᱥᱟᱶᱦᱮᱫ ᱟᱠᱷᱲᱟ ᱨᱮ ᱪᱟᱞᱟᱣ ᱞᱟᱹᱜᱤᱫ ᱮ ᱞᱟᱹᱭᱟ ᱥᱮ ᱩᱨᱵᱤᱭᱟᱭ, ᱩᱱᱫᱚ ᱡᱟᱶᱟᱭ ᱵᱟᱹᱵᱩᱭ ᱨᱟᱹᱜᱤᱜᱼᱟ᱾ ᱚᱱᱟᱛᱮ ᱯᱟᱞᱮ ᱢᱮᱱ ᱢᱮ, ᱢᱮᱱ ᱢᱮ, ᱟᱸᱡᱚᱢ ᱫᱟᱹᱧ᱾ ᱚᱲᱟᱜ ᱜᱷᱟᱨᱚᱸᱡᱽ ᱫᱷᱟᱥᱩᱲ ᱧᱩᱨᱩᱜᱼᱟ᱾ ᱦᱮᱸ᱾ ᱡᱟᱦᱟᱸ ᱜᱮ, ᱦᱮᱸ, ᱵᱚᱞᱚᱭᱮᱱᱟ᱾ ᱱᱚᱣᱟ ᱪᱤᱱᱛᱟᱹ ᱵᱷᱟᱵᱽᱱᱟ ᱟᱵᱚ ᱟᱹᱰᱤ ᱵᱚᱫᱚᱞ ᱦᱩᱭᱩᱜ ᱛᱟᱵᱚᱱᱟ᱾ ᱟᱵᱚᱣᱟᱜ ᱡᱩᱜᱽ ᱯᱟᱞᱟᱴ ᱟᱠᱟᱱᱟ, ᱚᱠᱛᱚ ᱦᱚᱸ, ᱟᱵᱚᱣᱟᱜ ᱪᱤᱱᱛᱟᱹ ᱵᱷᱟᱵᱽᱱᱟ ᱨᱮᱦᱚᱸ ᱟᱹᱰᱤ ᱵᱚᱱ ᱵᱚᱫᱚᱞᱟ᱾ ᱱᱤᱛᱚᱜ ᱫᱚ ᱯᱮᱯᱟᱨ ᱥᱟᱵᱢᱤᱴ ᱞᱟᱹᱜᱤᱫ ᱟᱨ ᱢᱤᱫ ᱦᱚᱲᱤᱧ ᱦᱚᱦᱚᱣᱟᱭᱟ, ᱩᱱᱤ ᱫᱚ ᱥᱚᱢᱯᱟ ᱦᱟᱸᱥᱫᱟ, ᱥᱟᱱᱛᱟᱲ ᱥᱟᱶᱦᱮᱫ ᱫᱩᱱᱤᱭᱟᱹ ᱨᱮᱱ ᱟᱨ ᱢᱤᱫ ᱡᱳᱞᱳᱜ ᱥᱟᱶᱦᱮᱫᱤᱭᱟᱹ᱾ ᱦᱟᱨᱟ ᱨᱮᱱᱟᱜ ᱦᱚᱨ ᱨᱮ ᱰᱤᱜᱽ ᱰᱤᱜᱽ ᱢᱟᱨᱥᱟᱞ ᱠᱟᱜ, ᱢᱟᱨᱥᱟᱞᱚᱜ ᱨᱮᱱᱟᱜ ᱮ ᱛᱮᱭᱟᱨᱚᱜ ᱠᱟᱱᱟ ᱥᱟᱶᱦᱮᱫ ᱫᱷᱟᱹᱨᱛᱤ ᱨᱮ᱾ ᱵᱷᱤᱛᱨᱤ ᱨᱮ᱾ ᱜᱤᱫᱽᱨᱟᱹ ᱠᱚ ᱞᱟᱹᱜᱤᱫ ᱠᱟᱹᱦᱱᱤ ᱯᱩᱛᱷᱤ ᱟᱭᱟᱜ ᱥᱤᱸᱜᱟᱹᱲ ᱟᱠᱷᱲᱟ ᱟᱨ ᱛᱮᱨᱟᱝ, ᱟᱭᱟᱜ ᱢᱤᱫᱴᱮᱱ ᱯᱩᱛᱷᱤ, ᱢᱮᱱᱮᱫ ᱜᱟᱭᱤᱰ ᱵᱩᱠ, ᱯᱟᱹᱴᱷᱩᱣᱟᱹ ᱠᱚ ᱞᱟᱹᱜᱤᱫ᱾ ᱚᱱᱚᱞ ᱠᱚ ᱩᱪᱷᱟᱹᱱ ᱟᱠᱟᱱ ᱛᱟᱭᱟ ᱟᱭᱢᱟ ᱯᱟᱛᱷᱟᱢ ᱠᱚᱨᱮ᱾ ᱟᱭᱟᱜ ᱚᱞ ᱱᱚᱰᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ᱾ ᱢᱟᱹᱱᱤᱡ ᱥᱚᱢᱯᱟᱣᱟᱜ ᱥᱟᱛᱟᱢ ᱫᱚ ᱜᱤᱫᱽᱨᱟᱹ ᱥᱟᱶᱦᱮᱫ ᱨᱮ ᱛᱤᱨᱞᱟᱹ ᱠᱚᱣᱟᱜ ᱮᱱᱮᱢ᱾ ᱢᱟᱹᱱᱤᱡ ᱥᱚᱢᱯᱟ ᱦᱟᱸᱥᱫᱟ᱾ ᱡᱚᱦᱟᱨ᱾ ᱛᱮᱦᱮᱧ ᱱᱚᱰᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱥᱪᱤᱢ ᱵᱟᱝᱞᱟ ᱯᱚᱱᱚᱛ ᱪᱟᱸᱜᱟ ᱨᱮᱱᱟᱜ ᱥᱮᱨᱢᱟ ᱯᱩᱨᱟᱹᱣ ᱥᱮᱱᱮᱞᱮᱫ ᱨᱮ ᱥᱮᱴᱮᱨ ᱟᱠᱟᱱ ᱥᱟᱱᱟᱢ ᱠᱚᱜᱮ ᱟᱭᱢᱟ ᱥᱟᱨᱦᱟᱣ᱾ ᱢᱟᱹᱱ ᱢᱟᱹᱪᱤ ᱨᱮ ᱫᱩᱲᱩᱵ ᱟᱠᱟᱱ ᱱᱮᱣᱛᱟ ᱯᱮᱲᱟ, ᱢᱟᱹᱱᱟᱱ ᱯᱮᱲᱟ, ᱥᱟᱱᱟᱢ ᱠᱚ ᱞᱟᱹᱜᱤᱫ ᱟᱭᱢᱟ ᱥᱟᱨᱦᱟᱣ᱾ ᱥᱟᱢᱟᱝ ᱨᱮ ᱫᱩᱲᱩᱵ ᱟᱠᱟᱱ ᱢᱟᱨᱟᱝ ᱠᱚᱫᱚ ᱤᱧ ᱯᱟᱦᱴᱟ ᱠᱷᱚᱱ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱪᱚᱜ ᱪᱮᱨᱮᱡ ᱥᱚᱦᱟᱜ ᱫᱩᱞᱟᱹᱲ᱾ ᱛᱮᱦᱮᱧ ᱤᱧᱟᱹᱜ ᱱᱚᱣᱟ ᱥᱟᱛᱟᱢ ᱫᱚ ᱦᱩᱭᱩᱜ ᱠᱟᱱᱟ ᱥᱟᱱᱛᱟᱲᱤ ᱜᱤᱫᱽᱨᱟᱹ ᱥᱟᱶᱦᱮᱫ ᱪᱟᱨᱪᱟᱣ ᱨᱮ ᱛᱤᱨᱞᱟᱹ ᱚᱱᱚᱲᱦᱤᱭᱟᱹ ᱠᱚᱣᱟᱜ ᱮᱱᱮᱢ᱾ ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ᱾ ᱱᱚᱣᱟ ᱫᱚ ᱥᱟᱱᱟᱢ ᱜᱮᱵᱚᱱ ᱵᱟᱰᱟᱭᱟ᱾ ᱱᱚᱣᱟ ᱥᱟᱶᱦᱮᱫ ᱨᱮ ᱵᱟᱨ ᱞᱮᱠᱟᱱᱟᱜ ᱢᱩᱴᱷᱟᱹᱱ ᱱᱚᱱᱚᱞ ᱰᱟᱱᱴᱤᱡ ᱛᱮ ᱡᱷᱟᱞᱠᱟᱣ ᱨᱟᱠᱟᱵᱚᱜᱼᱟ᱾ ᱢᱤᱫ ᱫᱚ ᱚᱱᱚᱬᱦᱮ ᱟᱨ ᱵᱟᱨ ᱫᱚ ᱚᱱᱚᱞ᱾ ᱯᱟᱹᱨᱥᱤ ᱨᱮᱱᱟᱜ ᱢᱟᱨᱟᱝ ᱠᱟᱹᱢᱤ ᱜᱮ ᱦᱩᱭᱩᱜ ᱠᱟᱱᱟ ᱥᱟᱶᱦᱮᱫ ᱵᱮᱱᱟᱣ᱾ ᱵᱟᱝᱠᱷᱟᱱ ᱚᱱᱟ ᱯᱟᱹᱨᱥᱤ ᱫᱚ ᱵᱟᱹᱭ ᱵᱟᱹᱭ ᱛᱮ ᱟᱫ ᱩᱛᱟᱹᱨᱚᱜᱼᱟ᱾ ᱥᱮᱫᱟᱭ ᱦᱟᱯᱲᱟᱢ ᱠᱚ ᱚᱬᱦᱮ ᱛᱟᱞᱟᱛᱮ ᱞᱟᱭᱼᱞᱟᱠᱪᱟᱨ ᱠᱚ ᱥᱟᱵ ᱟᱹᱜᱩ ᱟᱠᱟᱫᱟ᱾ ᱚᱱᱟ ᱠᱷᱚᱱ ᱜᱮ ᱯᱟᱞᱮᱱ ᱚᱱᱚᱬᱦᱮ ᱧᱩᱛᱩᱢ ᱫᱚ ᱦᱮᱡ ᱟᱠᱟᱱ, ᱡᱟᱦᱟᱸ ᱫᱚ ᱠᱚᱢ ᱠᱟᱛᱷᱟ ᱛᱮ ᱰᱷᱮᱨ ᱢᱚᱱᱮᱭᱟᱱᱟᱜ ᱠᱟᱛᱷᱟᱭ ᱥᱚᱫᱚᱨᱟ᱾ ᱢᱮᱱ ᱜᱟᱱᱚᱜᱼᱟ, ᱢᱤᱫ ᱴᱷᱚᱯ ᱡᱟᱹᱲᱤ ᱛᱮ ᱥᱮᱨᱢᱟ ᱨᱤᱢᱤᱞ ᱨᱮᱱᱟᱜ ᱟᱹᱱᱟᱹᱭᱠᱟᱹᱣ᱾ ᱱᱤᱛᱚᱜ ᱚᱠᱛᱚ ᱥᱮᱴᱮᱨ ᱟᱠᱟᱱᱟ ᱛᱤᱨᱞᱟᱹ ᱠᱚ ᱞᱟᱦᱟ ᱨᱮᱱᱟᱜ᱾ ᱟᱯᱱᱟᱨᱟᱜ ᱡᱤᱭᱚᱱ ᱫᱟᱠᱟ ᱴᱩᱠᱩᱡ ᱟᱨ ᱩᱛᱩ ᱪᱮᱞᱟᱝ ᱥᱟᱞᱟᱜ ᱛᱚᱞ ᱫᱚᱦᱚ ᱵᱟᱝ ᱠᱟᱛᱮ, ᱱᱤᱛᱚᱜ ᱯᱟᱹᱣᱲᱤ ᱠᱚ ᱞᱟᱦᱟ ᱟᱠᱟᱫᱟ ᱥᱟᱶᱦᱮᱫ ᱪᱟᱨᱪᱟᱣ ᱞᱟᱹᱜᱤᱫ᱾ ᱟᱯᱱᱟᱨᱟᱜ ᱜᱷᱟᱨᱚᱸᱡᱽ ᱨᱮᱱᱟᱜ ᱠᱟᱹᱢᱤ ᱥᱟᱢᱴᱟᱣ ᱥᱟᱶ ᱥᱟᱶᱛᱮ ᱥᱟᱶᱦᱮᱫ ᱪᱟᱨᱪᱟᱣ ᱥᱮᱫ ᱦᱚᱸ ᱥᱚᱢᱟᱱ ᱛᱟᱞ ᱛᱮ ᱞᱟᱦᱟ ᱦᱤᱡᱩᱜ ᱠᱟᱱᱟ ᱠᱚ᱾ ᱱᱤᱛᱚᱜ ᱜᱤᱫᱽᱨᱟᱹ ᱥᱟᱶᱦᱮᱫ ᱪᱟᱨᱪᱟᱣ ᱨᱮᱦᱚᱸ ᱟᱹᱰᱤ ᱡᱳᱨ ᱠᱚ ᱫᱷᱩᱨᱟᱹᱣ ᱟᱠᱟᱱᱟ᱾ ᱜᱤᱫᱽᱨᱟᱹ ᱠᱚᱫᱚ ᱟᱵᱚᱨᱮᱱ ᱟᱜᱟᱢ ᱠᱟᱱᱟ ᱠᱚ, ᱫᱤᱥᱚᱢ ᱨᱮᱱ ᱠᱷᱟᱢ ᱠᱷᱩᱱᱴᱤ ᱦᱚᱸ ᱠᱟᱱᱟ ᱠᱚ᱾ ᱜᱤᱫᱽᱨᱟᱹ ᱠᱚ ᱞᱟᱸᱫᱟ ᱞᱮᱠᱷᱟᱱ ᱜᱚᱴᱟ ᱫᱷᱟᱹᱨᱛᱤ ᱯᱩᱨᱤ ᱞᱟᱸᱫᱟᱭᱟ᱾ ᱜᱤᱫᱽᱨᱟᱹᱣᱟᱜ ᱨᱟᱹᱥᱠᱟᱹ ᱜᱮ ᱟᱵᱚ ᱥᱟᱱᱟᱢ ᱠᱚᱣᱟᱜ ᱨᱟᱹᱥᱠᱟᱹ᱾ ᱢᱮᱱᱠᱷᱟᱱ ᱜᱤᱫᱽᱨᱟᱹ ᱠᱚ ᱞᱟᱹᱜᱤᱫ ᱥᱟᱶᱦᱮᱫ ᱫᱚ ᱰᱷᱮᱨ ᱜᱮ ᱠᱚᱢ ᱧᱚᱜ ᱜᱮ ᱛᱟᱵᱚᱱᱟ᱾ ᱚᱱᱟᱛᱮ ᱜᱤᱫᱽᱨᱟᱹ ᱥᱟᱶᱦᱮᱫ ᱵᱟᱜᱟᱱ ᱯᱮᱨᱮᱡ ᱞᱟᱹᱜᱤᱫ ᱛᱤᱨᱞᱟᱹ ᱚᱱᱚᱞᱤᱭᱟᱹ ᱚᱱᱚᱬᱦᱤᱭᱟᱹ ᱠᱚ ᱟᱹᱰᱤ ᱠᱚ ᱞᱟᱦᱟ ᱟᱠᱟᱱᱟ᱾ ᱥᱟᱱᱛᱟᱲᱤ ᱥᱟᱶᱦᱮᱫ ᱨᱮᱱ ᱢᱤᱫ ᱧᱩᱛᱩᱢᱟᱱ ᱚᱱᱚᱞᱤᱭᱟᱹ ᱚᱱᱚᱬᱦᱤᱭᱟᱹ ᱞᱮᱠᱟᱛᱮ ᱢᱟᱹᱱᱤᱡ ᱫᱚᱢᱚᱭᱚᱱᱛᱤ ᱵᱮᱥᱨᱟ ᱫᱚ ᱢᱟᱲᱟᱝ ᱛᱷᱟᱨ ᱨᱮᱜᱮ ᱧᱩᱢ ᱧᱟᱢᱚᱜᱼᱟᱭ᱾ ᱜᱤᱫᱽᱨᱟᱹ ᱥᱟᱶᱦᱮᱫ ᱦᱟᱨᱟᱵᱩᱨᱩ ᱞᱟᱹᱜᱤᱫ ᱵᱟᱨᱭᱟ ᱯᱩᱛᱷᱤ ᱚᱞ ᱟᱠᱟᱫᱟ, ᱢᱤᱫ ᱫᱚ ᱠᱩᱸᱭᱰᱤ ᱢᱤᱨᱩ ᱟᱨ ᱵᱟᱨ ᱫᱚ ᱜᱤᱫᱽᱨᱟᱹ ᱵᱷᱩᱞᱟᱹᱣ ᱠᱟᱹᱦᱱᱤ᱾ ᱠᱩᱸᱭᱰᱤ ᱢᱤᱨᱩ ᱫᱚ ᱢᱟᱹᱱᱤᱡ ᱫᱚᱢᱚᱭᱚᱱᱛᱤ ᱵᱮᱥᱨᱟᱣᱟᱜ ᱜᱤᱫᱽᱨᱟᱹ ᱠᱚ ᱞᱟᱹᱜᱤᱫ ᱚᱱᱚᱬᱦᱮ ᱯᱩᱛᱷᱤ ᱠᱟᱱᱟ᱾ ᱱᱚᱣᱟ ᱚᱱᱚᱬᱦᱮ ᱯᱩᱛᱷᱤ ᱨᱮᱫᱚ 82 ᱜᱚᱴᱟᱝ ᱚᱱᱚᱬᱦᱮ ᱢᱮᱱᱟᱜᱼᱟ᱾ ᱚᱱᱟ ᱚᱱᱚᱬᱦᱮ ᱠᱚ ᱛᱟᱞᱟᱛᱮ ᱥᱟᱱᱛᱟᱲᱟᱜ ᱜᱷᱟᱨᱚᱸᱡᱽ, ᱵᱚᱸᱜᱟ ᱵᱩᱨᱩ, ᱫᱷᱚᱨᱚᱢ ᱠᱚᱨᱚᱢ, ᱡᱚᱢᱟᱜ ᱧᱩᱣᱟᱜ ᱠᱚ ᱥᱟᱶ ᱜᱤᱫᱽᱨᱟᱹ ᱠᱚᱭ ᱩᱯᱨᱩᱢ ᱟᱠᱟᱫ ᱠᱚᱣᱟ᱾ ᱟᱵᱚᱣᱟᱜ ᱯᱟᱹᱨᱥᱤ ᱥᱚᱝᱵᱤᱫᱷᱟᱱ ᱨᱮ ᱥᱮᱞᱮᱫ ᱮᱱ ᱛᱟᱭᱚᱢ ᱜᱤᱫᱽᱨᱟᱹ ᱠᱷᱚᱱ ᱜᱮ ᱚᱱᱟ ᱫᱩᱞᱟᱹᱲᱟᱜ ᱠᱟᱛᱷᱟ ᱦᱚᱸᱭ ᱥᱚᱫᱚᱨ ᱟᱠᱟᱫᱟ ᱚᱱᱚᱬᱦᱮ ᱨᱮ᱾ ᱥᱟᱶᱛᱮ ᱟᱭᱢᱟ ᱡᱤᱱᱤᱥ ᱡᱮᱢᱚᱱ ᱨᱮᱞ ᱜᱟᱹᱰᱤ, ᱜᱷᱩᱲᱤ, ᱛᱤᱨᱭᱳ ᱦᱚᱛᱮᱛᱮ ᱜᱤᱫᱽᱨᱟᱹ ᱠᱚ ᱥᱤᱠᱷᱱᱟᱹᱛᱚᱜ ᱢᱟ, ᱚᱱᱟ ᱦᱚᱸᱭ ᱥᱚᱫᱚᱨ ᱟᱠᱟᱫᱟ᱾ ᱜᱤᱫᱽᱨᱟᱹ ᱠᱚ ᱰᱷᱮᱨ ᱚᱠᱛᱚ ᱚᱲᱟᱜ ᱨᱮᱜᱮ ᱠᱚ ᱛᱟᱦᱮᱱᱟ᱾ ᱚᱲᱟᱜ ᱨᱮ ᱵᱩᱰᱤ ᱜᱚ, ᱦᱟᱲᱟᱢᱵᱟ, ᱟᱭᱳ ᱵᱟᱵᱟ, ᱫᱟᱹᱭ ᱫᱟᱫᱟ, ᱦᱟᱛᱚᱢ ᱠᱩᱢᱟᱹᱝ, ᱠᱟᱠᱟ ᱠᱚᱣᱟᱜ ᱫᱩᱞᱟᱹᱲ ᱡᱚᱛᱚᱱ ᱛᱮᱠᱚ ᱦᱟᱨᱟ ᱵᱩᱨᱩᱜᱼᱟ᱾ ᱚᱱᱟᱛᱮ ᱜᱷᱟᱨᱚᱸᱡᱽ ᱛᱟᱞᱟ ᱨᱮᱜᱮ ᱟᱠᱚ ᱫᱚ ᱱᱤᱨᱡᱟᱞᱟ ᱠᱚ ᱟᱹᱭᱠᱟᱹᱣᱟ᱾ ᱱᱚᱝᱠᱟᱱᱟᱜ ᱚᱱᱚᱬᱦᱮ ᱜᱮ ᱠᱩᱸᱭᱰᱤ ᱢᱤᱨᱩ ᱨᱮ ᱰᱷᱮᱨ ᱢᱮᱱᱟᱜᱼᱟ᱾ ᱡᱮᱞᱮᱠᱟ, ᱫᱩᱞᱟᱹᱲ ᱩᱢᱩᱞ ᱚᱱᱚᱬᱦᱮ ᱨᱮ, ᱟᱭᱳ ᱛᱤᱧ, ᱟᱭᱳ ᱛᱤᱧ, ᱛᱚᱣᱟ ᱫᱟᱨᱮ ᱛᱤᱧ, ᱵᱩᱰᱤ ᱟᱭᱳ ᱫᱚ ᱵᱟᱲᱮ ᱫᱟᱨᱮ ᱛᱤᱧ, ᱦᱟᱲᱟᱢ ᱵᱟᱵᱟ ᱫᱚ ᱫᱷᱚᱨᱚᱢ ᱫᱟᱲᱮ ᱛᱤᱧ, ᱦᱟᱛᱚᱢ ᱛᱤᱧ, ᱦᱟᱛᱚᱢ ᱛᱤᱧ, ᱵᱚᱸᱜᱟ ᱪᱟᱛᱚᱢ ᱛᱤᱧ, ᱠᱟᱠᱟ ᱛᱤᱧ, ᱠᱟᱠᱟ ᱛᱤᱧ, ᱥᱚᱱᱟ ᱪᱟᱛᱚᱢ ᱛᱤᱧ᱾ ᱱᱩᱠᱩ ᱡᱚᱛᱚ ᱠᱚᱣᱟᱜ ᱫᱩᱞᱟᱹᱲ ᱩᱢᱩᱞ ᱨᱮ ᱛᱟᱦᱮᱸ ᱠᱚᱜ ᱟᱹᱧ ᱤᱧ ᱫᱚ ᱟᱹᱰᱤ ᱨᱟᱹᱥᱠᱟᱹ ᱨᱮ᱾ ᱜᱤᱫᱽᱨᱟᱹ ᱠᱚᱣᱟᱜ ᱢᱚᱱᱮ ᱫᱚ ᱟᱹᱰᱤ ᱥᱚᱱᱚᱛ᱾ ᱱᱤᱛ ᱜᱮ ᱩᱥᱟᱹᱫ ᱜᱚᱫᱚᱜᱼᱟᱭ ᱟᱨ ᱱᱤᱛ ᱜᱮ ᱯᱮᱲᱟ ᱜᱚᱫᱚᱜᱼᱟᱭ᱾ ᱚᱱᱟ ᱜᱮᱵᱚᱱ ᱧᱮᱞᱟ ᱟᱞᱮ ᱦᱚᱯᱚᱱ ᱢᱟᱹᱭ ᱚᱱᱚᱬᱦᱮ ᱨᱮ᱾ ᱟᱞᱮ ᱦᱩᱰᱤᱧ ᱢᱟᱹᱭ ᱫᱚ ᱟᱹᱰᱤ ᱜᱮᱭ ᱫᱩᱞᱟᱹᱲᱚᱜ᱾ ᱠᱟᱹᱡ ᱨᱚᱲᱟᱭ ᱠᱷᱟᱱ ᱥᱚᱸᱜᱮ ᱩᱥᱟᱹᱫᱚᱜ᱾ ᱠᱩᱞᱩ ᱠᱩᱛᱩ ᱞᱮᱠᱷᱟᱱ ᱞᱟᱸᱫᱟᱭ ᱥᱚᱸᱜᱮ, ᱟᱨᱦᱚᱸ ᱛᱚᱜᱮ ᱮᱱᱮᱡ ᱡᱚᱝ ᱛᱮ ᱥᱚᱸᱜᱮ᱾ ᱡᱟᱱᱟᱢ ᱟᱹᱛᱩ, ᱡᱟᱱᱟᱢ ᱨᱚᱲ ᱫᱚ ᱡᱚᱛᱚ ᱜᱮᱵᱚᱱ ᱠᱩᱥᱤᱭᱟᱜᱼᱟ᱾ ᱡᱟᱱᱟᱢ ᱨᱚᱲ ᱛᱮᱫᱚ ᱡᱚᱛᱚᱣᱟᱜ ᱜᱮ ᱟᱹᱰᱤ ᱱᱟᱯᱟᱭ ᱥᱚᱫᱚᱨᱚᱜᱼᱟ ᱟᱨ ᱯᱟᱲᱦᱟᱣ ᱥᱮ ᱠᱟᱹᱦᱱᱤ ᱦᱚᱸ ᱟᱹᱰᱤ ᱟᱞᱜᱟ ᱛᱮᱜᱮ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱱᱮᱛᱟᱨ ᱫᱚ ᱦᱚᱲ ᱵᱚᱱ ᱥᱤᱠᱷᱱᱟᱹᱛ ᱥᱮᱭᱟᱱ ᱟᱠᱟᱱᱟ, ᱮᱱᱠᱷᱟᱱ ᱵᱟᱡᱟᱨ ᱠᱚᱨᱮ ᱜᱮ ᱰᱷᱮᱨ ᱵᱚᱱ ᱛᱟᱦᱮᱱ ᱠᱟᱱᱟ᱾ ᱵᱟᱡᱟᱨ ᱨᱮ ᱮᱴᱟᱜ ᱥᱟᱶᱛᱟ ᱨᱮᱱ ᱦᱚᱲ ᱠᱚ ᱥᱟᱶ ᱢᱮᱥᱟ ᱠᱟᱛᱮ ᱜᱤᱫᱽᱨᱟᱹ ᱠᱚ ᱛᱟᱵᱚ ᱡᱟᱱᱟᱢ ᱨᱚᱲ ᱫᱚᱠᱚ ᱦᱤᱲᱤᱧ ᱮᱫᱟ᱾ ᱚᱱᱟ ᱠᱟᱛᱷᱟ ᱜᱮ ᱟᱲᱟᱝ ᱚᱱᱚᱬᱦᱮ ᱨᱮᱵᱚᱱ ᱧᱮᱞᱟ᱾ ᱦᱟᱨᱟᱭᱮᱱᱟᱞᱮ ᱵᱟᱡᱟᱨ ᱨᱮ, ᱛᱟᱦᱮᱸᱭᱮᱱᱟᱞᱮ ᱨᱟᱹᱥᱠᱟᱹ ᱨᱮ, ᱦᱤᱲᱤᱧ ᱠᱮᱫ ᱞᱮ ᱟᱛᱳ ᱫᱤᱥᱚᱢ ᱡᱟᱱᱟᱢ ᱟᱲᱟᱝ ᱦᱚᱸ᱾ ᱱᱟᱦᱟᱜ ᱫᱚ ᱥᱟᱬᱮᱥ ᱡᱩᱜᱽ ᱠᱟᱱᱟ᱾ ᱟᱵᱚᱨᱮᱱ ᱟᱹᱰᱤᱜᱟᱱ ᱜᱤᱫᱽᱨᱟᱹ ᱜᱮ ᱵᱟᱡᱟᱨ ᱠᱚᱨᱮ ᱠᱚ ᱛᱟᱦᱮᱱ ᱠᱟᱱᱛᱮ ᱟᱠᱚᱣᱟᱜ ᱮᱱᱮᱡ ᱡᱚᱝ ᱴᱷᱟᱶ ᱦᱚᱸ ᱱᱤᱛᱚᱜ ᱵᱚᱫᱚᱞ ᱟᱠᱟᱱᱟ᱾ ᱜᱟᱹᱰᱤ, ᱢᱚᱴᱚᱨ ᱜᱟᱹᱰᱤ, ᱨᱮᱞ ᱜᱟᱹᱰᱤ, ᱩᱰᱟᱹᱱ ᱜᱟᱹᱰᱤ ᱠᱚᱨᱮ ᱠᱚ ᱫᱮᱡᱚᱜ ᱠᱟᱱᱟ᱾ ᱠᱚᱢᱯᱤᱭᱩᱴᱟᱨ ᱨᱮᱠᱚ ᱠᱷᱮᱞ ᱠᱟᱱᱟ, ᱨᱮᱰᱤᱭᱳ ᱴᱤᱵᱷᱤ ᱨᱮ ᱱᱟᱱᱟ ᱦᱩᱱᱟᱹᱨ ᱯᱨᱳᱜᱨᱟᱢ ᱠᱚ ᱧᱮᱞ ᱮᱫᱟ᱾ ᱚᱱᱟᱛᱮ ᱱᱤᱛᱚᱜ ᱜᱤᱫᱽᱨᱟᱹ ᱫᱚ ᱢᱤᱫ ᱫᱤᱥᱚᱢ ᱨᱮ ᱟᱴᱚᱠ ᱵᱟᱝ ᱛᱟᱦᱮᱸ ᱠᱟᱛᱮ ᱩᱭᱦᱟᱹᱨ ᱵᱷᱟᱵᱽᱱᱟ ᱫᱚ ᱟᱠᱚ ᱟᱹᱰᱤ ᱞᱟᱦᱟ ᱟᱠᱟᱱ ᱛᱟᱠᱚᱣᱟ᱾ ᱚᱱᱠᱟᱜᱮ ᱫᱷᱤᱢᱟᱱ ᱢᱟᱹᱱᱢᱤ ᱚᱱᱚᱬᱦᱮ ᱨᱮᱵᱚᱱ ᱧᱮᱞᱟ, ᱤᱧ ᱦᱚᱧ ᱥᱮᱬᱟᱭ ᱛᱤᱧᱟ ᱯᱟᱹᱨᱥᱤ ᱥᱟᱶᱦᱮᱫ, ᱤᱧ ᱦᱚᱧ ᱥᱮᱬᱟᱭ ᱜᱮᱭᱟ ᱵᱩᱫᱽᱫᱷᱤ ᱫᱟᱲᱮ᱾ ᱨᱚᱠᱮᱴ ᱛᱤᱧ ᱠᱷᱮᱪᱮᱨᱚᱜᱼᱟ ᱪᱚᱴ ᱥᱮᱨᱢᱟ ᱛᱮ, ᱚᱛ ᱠᱷᱚᱱ ᱥᱮᱨᱢᱟ ᱦᱟᱹᱵᱤᱡ ᱤᱧ ᱦᱚᱧ ᱥᱟᱥᱚᱱ᱾ ᱱᱚᱜᱼᱚᱭ ᱱᱚᱝᱠᱟ ᱟᱹᱰᱤ ᱱᱟᱯᱟᱭ ᱱᱟᱯᱟᱭ ᱚᱱᱚᱬᱦᱮ ᱛᱟᱞᱟᱛᱮ ᱠᱩᱸᱭᱰᱤ ᱢᱤᱨᱩ ᱯᱩᱛᱷᱤ ᱫᱚᱭ ᱥᱟᱡᱟᱣ ᱥᱟᱯᱲᱟᱣ ᱟᱠᱟᱫᱟ ᱟᱨ ᱜᱤᱫᱽᱨᱟᱹ ᱥᱟᱶᱦᱮᱫ ᱢᱩᱨᱟᱹᱭ ᱦᱚᱸᱭ ᱠᱤᱥᱟᱹᱲ ᱟᱠᱟᱫᱟ᱾ ᱚᱱᱠᱟᱜᱮ ᱢᱟᱱᱚᱛᱤᱭᱟᱹ ᱥᱩᱪᱤᱛᱨᱟ ᱦᱟᱸᱥᱫᱟ ᱦᱚᱸ ᱥᱟᱱᱛᱟᱲᱤ ᱥᱟᱶᱦᱮᱫ ᱥᱮᱨᱢᱟ ᱨᱮᱱ ᱢᱤᱫ ᱡᱩᱞᱩᱜ ᱵᱷᱩᱨᱠᱟᱹ ᱤᱯᱤᱞ ᱠᱟᱱ ᱜᱮᱭᱟᱭ᱾ ᱟᱭᱢᱟ ᱫᱟᱢᱟᱱ ᱫᱟᱢᱟᱱ ᱯᱩᱛᱷᱤ ᱯᱚᱛᱚᱵ ᱥᱟᱡᱟᱣ ᱥᱟᱯᱲᱟᱣ ᱥᱟᱶᱛᱮ ᱜᱤᱫᱽᱨᱟᱹ ᱥᱟᱶᱦᱮᱫ ᱦᱟᱨᱟᱵᱩᱨᱩ ᱨᱮ ᱮᱱᱮᱢ ᱦᱚᱸ ᱟᱹᱰᱤ ᱡᱟᱹᱥᱛᱤ ᱜᱮᱛᱟᱭᱟ᱾ ᱜᱤᱫᱽᱨᱟᱹ ᱥᱟᱶᱦᱮᱫ ᱦᱟᱨᱟᱵᱩᱨᱩ ᱞᱟᱹᱜᱤᱫ ᱟᱵᱚ ᱵᱟᱨᱭᱟ ᱜᱚᱴᱟᱝ ᱯᱩᱛᱷᱤ ᱪᱟᱞ ᱠᱟᱜ ᱵᱚᱱᱟ᱾ ᱚᱱᱟ ᱠᱤᱱ ᱫᱚ ᱰᱚᱢᱵᱮ ᱵᱟᱦᱟ ᱟᱨ ᱰᱷᱤᱞᱣᱟᱹᱝ᱾ ᱟᱭᱳ ᱵᱟᱵᱟ ᱡᱟᱦᱟᱱᱟᱜ ᱠᱚ ᱢᱮᱱᱟ, ᱚᱱᱟ ᱟᱸᱡᱚᱢ ᱞᱮᱠ ᱠᱟᱱᱟ᱾ ᱢᱟᱨᱟᱝ ᱠᱚᱫᱚ ᱢᱟᱱᱟᱣ ᱜᱩᱱᱟᱹᱣ ᱟᱨ ᱦᱩᱰᱤᱧ ᱠᱚᱫᱚ ᱥᱚᱦᱟᱜᱽ ᱫᱩᱞᱟᱹᱲ ᱟᱠᱚ ᱦᱩᱭᱩᱜᱼᱟ᱾ ᱥᱟᱱᱟᱢ ᱠᱚ ᱥᱟᱞᱟᱜ ᱱᱟᱯᱟᱭ ᱥᱟᱹᱜᱟᱹᱭ ᱛᱟᱦᱮᱱ ᱢᱟ, ᱚᱱᱟᱜᱮ ᱛᱚᱸᱵᱮ ᱵᱟᱦᱟ ᱯᱩᱛᱷᱤ ᱨᱮᱱᱟᱜ ᱱᱮᱦᱚᱨ ᱚᱱᱚᱬᱦᱮ ᱨᱮᱵᱚᱱ ᱧᱮᱞᱟ᱾ ᱟᱭᱳ ᱡᱟᱦᱟᱸᱭ ᱢᱮᱛᱟᱣᱤᱧᱟ, ᱢᱤᱫ ᱢᱚᱱᱮ ᱛᱮᱧ ᱟᱸᱡᱚᱢ, ᱵᱟᱹᱲᱤᱡ ᱠᱟᱹᱢᱤ ᱵᱟᱹᱧ ᱠᱟᱹᱢᱤᱭᱟ, ᱟᱭᱳ ᱡᱩᱫᱤ ᱢᱟᱱᱟᱭ᱾ ᱢᱟᱨᱟᱝ ᱠᱚᱫᱚᱧ ᱡᱚᱦᱟᱨ ᱟᱠᱚ, ᱦᱩᱰᱤᱧ ᱠᱚᱫᱚ ᱫᱩᱞᱟᱹᱲ, ᱥᱟᱶ ᱥᱟᱶᱛᱮ ᱜᱟᱛᱮ ᱠᱚ ᱥᱟᱶ ᱫᱚᱦᱚᱭᱟᱹᱧ ᱱᱟᱯᱟᱭ ᱥᱟᱹᱜᱟᱹᱭ᱾ ᱚᱱᱠᱟᱜᱮ ᱟᱨ ᱢᱤᱫᱴᱮᱱ ᱚᱱᱚᱬᱦᱮ, ᱠᱷᱟᱸᱠᱲᱤ ᱜᱟᱰᱟ᱾ ᱟᱞᱮ ᱟᱛᱳ ᱛᱟᱞᱟᱛᱮ ᱠᱷᱟᱸᱠᱲᱤ ᱜᱟᱰᱟ ᱢᱮᱱᱟᱜ, ᱮᱛᱚᱢ ᱠᱚᱸᱭᱮ ᱦᱟᱱᱛᱮ ᱱᱟᱛᱮ ᱟᱹᱪᱩᱨ ᱵᱤᱦᱩᱨ ᱪᱟᱞᱟᱜ᱾ ᱜᱟᱰᱟ ᱨᱮᱢᱟ ᱦᱟᱹᱠᱩ ᱠᱟᱴᱠᱚᱢ ᱢᱮᱱᱟᱜ ᱠᱚᱣᱟ ᱥᱟᱞᱮ, ᱤᱱᱟᱹ ᱛᱮᱜᱮ ᱦᱟᱨᱮ ᱯᱷᱟᱨᱮ ᱥᱟᱵ ᱞᱮ ᱪᱟᱞᱟᱜ ᱟᱞᱮ᱾ ᱵᱟᱹᱲᱥᱤ ᱯᱤᱪᱷᱩ ᱜᱟᱹᱲᱟᱹᱭ ᱦᱟᱹᱠᱩ, ᱤᱪᱟᱹᱜ ᱯᱩᱴᱷᱤ ᱰᱤᱲᱠᱟᱹ ᱮᱢᱟᱱ, ᱜᱷᱟᱵᱩᱭ ᱯᱤᱪᱷᱩ ᱥᱟᱵ ᱠᱚᱣᱟᱞᱮ, ᱦᱟᱹᱴᱤᱧ ᱟᱞᱮ ᱥᱚᱢᱟᱱ᱾ ᱥᱟᱹᱨᱤᱜᱮ ᱱᱚᱰᱮ ᱱᱤᱛᱚᱜ ᱱᱚᱣᱟ ᱚᱱᱚᱬᱦᱮ ᱨᱮ ᱛᱤᱱᱟᱹᱜ ᱪᱮᱨᱦᱟ ᱢᱤᱫᱴᱟᱝ ᱜᱟᱰᱟ ᱨᱮᱱᱟᱜ ᱪᱤᱛᱟᱹᱨ ᱜᱤᱫᱽᱨᱟᱹ ᱠᱚ ᱥᱟᱢᱟᱝ ᱨᱮ ᱯᱷᱚᱴᱮᱞ ᱨᱟᱠᱟᱵ ᱟᱠᱟᱱᱟ᱾ ᱜᱟᱰᱟ ᱨᱮᱱᱟᱜ ᱪᱤᱛᱟᱹᱨ, ᱜᱟᱰᱟ ᱨᱮ ᱪᱤᱞᱤ ᱪᱤᱞᱤ ᱠᱚ ᱧᱟᱢᱚᱜᱼᱟ ᱟᱨ ᱚᱱᱟ ᱦᱚᱸ ᱪᱮᱫ ᱛᱮ ᱪᱤᱞᱤ ᱦᱟᱹᱠᱩ ᱠᱚ ᱥᱟᱵᱚᱜᱼᱟ, ᱚᱱᱟ ᱦᱚᱸᱵᱚᱱ ᱧᱮᱞ ᱧᱟᱢ ᱮᱫᱟ᱾ ᱵᱟᱹᱲᱥᱤ ᱛᱮ ᱜᱟᱹᱲᱟᱹᱭ ᱦᱟᱹᱠᱩ ᱟᱨ ᱜᱷᱟᱵᱩᱭ ᱠᱟᱛᱮ ᱯᱩᱴᱷᱤ ᱰᱟᱹᱲᱠᱟᱹ ᱠᱚ ᱥᱟᱵᱚᱜᱼᱟ᱾ ᱱᱚᱣᱟ ᱯᱟᱲᱦᱟᱣ ᱠᱟᱛᱮ ᱟᱯᱱᱟᱨᱟᱜ ᱦᱚᱸ ᱜᱤᱫᱟᱹᱨ ᱩᱢᱮᱨ ᱨᱮᱱᱟᱜ ᱪᱤᱛᱟᱹᱨ ᱢᱮᱫ ᱥᱟᱢᱟᱝ ᱨᱮ ᱡᱷᱟᱞᱠᱟᱣ ᱨᱟᱠᱟᱵᱚᱜᱼᱟ᱾ ᱱᱤᱛᱚᱜ ᱫᱚ ᱰᱷᱤᱞᱣᱟᱹᱝ ᱯᱩᱛᱷᱤ ᱨᱮ ᱪᱮᱫ ᱠᱚ ᱢᱮᱱᱟᱜᱼᱟ, ᱚᱱᱟᱜᱮ ᱠᱟᱹᱴᱤᱡ ᱵᱚᱱ ᱧᱮᱞ ᱞᱮᱜᱮ᱾ ᱰᱟᱦᱟᱨ ᱫᱷᱟᱨᱮ ᱠᱤᱭᱟᱹ ᱠᱟᱫᱟᱢ ᱥᱚᱫᱚᱢ ᱚᱴᱟᱝᱟ, ᱦᱤᱡᱩᱜ ᱥᱮᱱᱚᱜ ᱦᱚᱨ ᱨᱮ ᱵᱟᱦᱟ ᱢᱚᱱᱮᱢ ᱵᱩᱞᱟᱹᱣᱟ᱾ ᱨᱩᱯ ᱫᱚ ᱵᱟᱹᱱᱩᱜ ᱜᱮᱛᱟᱢ ᱨᱮᱦᱚᱸ ᱜᱩᱱ ᱫᱚ ᱢᱮᱱᱟᱜ ᱛᱟᱢ, ᱢᱚᱦᱚᱨ ᱢᱮᱱᱟᱜ ᱛᱟᱢ ᱫᱚ ᱵᱟᱦᱟ ᱥᱚᱫᱚ ᱚᱴᱟᱝ ᱛᱟᱢ᱾ ᱨᱩᱯ ᱠᱷᱚᱱ ᱫᱚ ᱜᱩᱱ ᱜᱮ ᱥᱚᱨᱮᱥᱟ, ᱜᱩᱱ ᱫᱚ ᱛᱟᱦᱮᱱᱟ᱾ ᱟᱢᱟᱜ ᱜᱩᱱᱩᱱ ᱫᱟᱲᱮ ᱛᱮᱜᱮᱢ ᱠᱷᱚᱫᱟ ᱛᱟᱦᱮᱱᱟ᱾ ᱠᱤᱭᱟᱹ ᱵᱟᱦᱟ ᱫᱚ ᱡᱟᱦᱟᱸ ᱛᱤᱱᱟᱹᱜ ᱩᱠᱩ ᱨᱮ ᱛᱟᱦᱮᱱ ᱨᱮᱦᱚᱸ, ᱚᱱᱟ ᱨᱮᱱᱟᱜ ᱢᱚᱦᱚᱠ ᱥᱚ ᱛᱮ ᱜᱚᱴᱟ ᱫᱤᱥᱚᱢ ᱯᱟᱲᱟ ᱢᱚᱦᱠᱟᱣᱚᱜᱼᱟ᱾ ᱦᱤᱡᱩᱜ ᱥᱮᱱᱚᱜ ᱦᱚᱨ ᱨᱮ ᱦᱚᱲᱟᱜ ᱢᱚᱱᱮ ᱵᱩᱞᱟᱹᱣᱟᱭ᱾ ᱠᱤᱭᱟᱹ ᱵᱟᱦᱟ ᱨᱮᱱᱟᱜ ᱨᱩᱯ ᱫᱚ ᱵᱟᱹᱱᱩᱜ ᱨᱮᱦᱚᱸ ᱜᱩᱱ ᱫᱚ ᱟᱭᱢᱟ ᱢᱮᱱᱟᱜ ᱜᱮᱭᱟ᱾ ᱟᱨ ᱚᱱᱟ ᱜᱩᱱ ᱜᱮ ᱡᱚᱛᱚ ᱠᱷᱚᱱᱟᱜ ᱥᱚᱨᱮᱥᱟ, ᱚᱱᱟ ᱜᱩᱱ ᱜᱮ ᱡᱚᱛᱚ ᱦᱚᱲᱟᱜ ᱢᱚᱱᱮ ᱨᱮ, ᱚᱱᱛᱚᱨ ᱨᱮ ᱡᱟᱭᱡᱩᱜᱽ ᱠᱷᱚᱫᱟ ᱛᱟᱦᱮᱱᱟ᱾ ᱱᱚᱣᱟ ᱠᱟᱛᱷᱟ ᱜᱮ ᱟᱵᱚ ᱵᱚᱱ ᱧᱮᱞ ᱧᱟᱢ ᱠᱮᱫᱟ ᱠᱤᱭᱟᱹ ᱠᱟᱫᱟᱢ ᱚᱱᱚᱬᱦᱮ ᱨᱮ᱾ ᱰᱷᱤᱞᱣᱟᱹᱝ ᱯᱩᱛᱷᱤ ᱠᱷᱚᱱ ᱟᱨ ᱢᱤᱫᱴᱟᱝ ᱚᱱᱚᱬᱦᱮ ᱨᱮ ᱪᱤᱠᱤ ᱫᱩᱞᱟᱹᱲ ᱠᱟᱛᱮ ᱪᱤᱠᱤ ᱯᱟᱥᱱᱟᱣ ᱨᱮᱱᱟᱜ ᱠᱟᱛᱷᱟ ᱜᱤᱫᱟᱹᱨ ᱠᱚ ᱥᱟᱢᱟᱝ ᱨᱮ ᱯᱷᱚᱴᱮᱞ ᱨᱟᱠᱟᱵ ᱟᱠᱟᱱᱟ᱾ ᱚᱞ ᱨᱚᱲ ᱞᱟᱝ ᱥᱮᱬᱟᱭᱟ, ᱪᱤᱠᱤ ᱫᱮᱞᱟᱝ ᱪᱤᱱᱦᱟᱹᱣᱟ, ᱥᱚᱦᱟᱜᱽ ᱫᱩᱞᱟᱹᱲ ᱟᱛᱮ ᱪᱤᱠᱤ ᱫᱮᱞᱟᱝ ᱡᱚᱛᱚᱱ ᱦᱟᱨᱟᱭᱟ᱾ ᱚᱞ ᱪᱤᱠᱤ ᱞᱟᱝ ᱥᱮᱬᱟᱭᱟ, ᱫᱤᱥᱚᱢ ᱫᱮᱞᱟᱝ ᱫᱟᱬᱟᱱᱟ, ᱫᱤᱥᱚᱢ ᱛᱟᱞᱟ ᱟᱵᱚ ᱪᱤᱠᱤ ᱫᱮᱞᱟᱝ ᱯᱟᱥᱱᱟᱣᱟ᱾ ᱱᱚᱰᱮ ᱥᱚᱦᱟᱜᱽ ᱫᱩᱞᱟᱹᱲ ᱟᱛᱮ ᱪᱤᱠᱤ ᱡᱚᱛᱚᱱ ᱦᱟᱨᱟ ᱨᱮᱱᱟᱜ ᱠᱟᱛᱷᱟ ᱜᱤᱫᱽᱨᱟᱹ ᱠᱚ ᱥᱟᱢᱟᱝ ᱨᱮ ᱯᱷᱚᱴᱮᱞ ᱟᱠᱟᱱᱟ᱾ ᱫᱮᱥ ᱫᱤᱥᱚᱢ ᱛᱟᱞᱟ ᱟᱵᱚᱣᱟᱜ ᱪᱤᱠᱤ ᱯᱟᱥᱱᱟᱣ ᱢᱟ, ᱟᱨ ᱚᱱᱟ ᱫᱚ ᱟᱵᱚᱨᱮᱱ ᱠᱟᱹᱴᱤᱡ ᱠᱟᱹᱴᱤᱡ ᱢᱟᱹᱭ ᱵᱟᱹᱵᱩ ᱦᱚᱛᱮ ᱛᱮᱜᱮ ᱦᱩᱭ ᱫᱟᱲᱮᱭᱟᱜᱼᱟ᱾ ᱛᱟᱦᱞᱮ ᱦᱚᱸᱜᱼᱚ ᱱᱚᱝᱠᱟ ᱚᱞ ᱛᱟᱞᱟᱛᱮ ᱢᱟᱹᱱᱤᱡ ᱥᱩᱪᱤᱛᱨᱟ ᱦᱟᱸᱥᱫᱟ ᱫᱚ ᱟᱵᱚᱣᱟᱜ ᱜᱤᱫᱽᱨᱟᱹ ᱥᱟᱶᱦᱮᱫ ᱵᱟᱜᱟᱱ ᱫᱚ ᱟᱹᱰᱤ ᱜᱮᱭ ᱯᱮᱨᱮᱡ ᱟᱠᱟᱫ ᱜᱮᱭᱟ᱾ ᱥᱟᱱᱛᱟᱲᱤ ᱥᱟᱶᱦᱮᱫ ᱨᱮᱱ ᱟᱨ ᱢᱤᱫ ᱯᱟᱹᱨᱩᱠᱷᱤᱭᱟᱹ ᱛᱤᱨᱞᱟᱹ ᱚᱱᱚᱞᱤᱭᱟᱹ ᱢᱟᱱᱚᱛᱤᱭᱟᱹ ᱪᱤᱱᱢᱚᱭᱤ ᱦᱟᱸᱥᱫᱟ᱾ ᱱᱩᱭ ᱫᱚ ᱟᱹᱰᱤ ᱟᱭᱢᱟ ᱫᱟᱢᱟᱱ ᱫᱟᱢᱟᱱ ᱯᱩᱛᱷᱤ ᱯᱚᱛᱚᱵ ᱮ ᱥᱟᱡᱟᱣ ᱥᱟᱯᱲᱟᱣ ᱟᱠᱟᱫᱟ ᱟᱨ ᱥᱟᱶᱛᱮ ᱜᱤᱫᱽᱨᱟᱹ ᱥᱟᱶᱦᱮᱫ ᱪᱟᱨᱪᱟᱣ ᱨᱮᱦᱚᱸ ᱮᱱᱮᱢ ᱫᱚ ᱵᱟᱝ ᱠᱚᱢ ᱛᱟᱭᱟ᱾ ᱢᱤᱫᱴᱟᱝ ᱚᱱᱚᱬᱦᱮ ᱛᱚᱵᱮ ᱵᱚᱱ ᱧᱮᱞ ᱞᱮᱜᱮ᱾ ᱥᱟᱹᱜᱩᱱ ᱥᱮᱛᱟᱜ ᱛᱟᱨᱟᱧ ᱧᱮᱞ ᱠᱤᱱ, ᱡᱚᱲ ᱛᱮ ᱡᱚᱲᱟ ᱢᱤᱨᱩ, ᱮᱜᱮᱨᱤᱧ ᱥᱟᱱᱟᱧ, ᱟᱹᱠᱤᱱ ᱥᱟᱢᱟᱝ ᱪᱟᱨᱟ ᱪᱩᱨᱩ᱾ ᱢᱤᱨᱩ ᱠᱤᱱᱟᱜ ᱦᱟᱹᱨᱭᱟᱹᱲ ᱦᱚᱲᱢᱚ, ᱡᱚᱨᱚᱝ ᱡᱚᱨᱚᱝ ᱴᱷᱚᱱᱴᱟ᱾ ᱢᱤᱨᱩ ᱪᱮᱬᱮ ᱵᱤᱱ ᱦᱟᱰᱟᱵ ᱮᱫᱟ, ᱪᱷᱚᱞᱟ ᱰᱟᱹᱨ ᱨᱮ ᱪᱷᱚᱞᱟ᱾ ᱱᱚᱣᱟ ᱚᱱᱚᱬᱦᱮ ᱯᱟᱲᱦᱟᱣ ᱠᱟᱛᱮ ᱜᱤᱫᱽᱨᱟᱹ ᱠᱚ ᱢᱤᱨᱩ ᱪᱮᱬᱮᱭᱟᱜ ᱪᱮᱫ ᱞᱮᱠᱟᱱ ᱨᱩᱯ, ᱚᱱᱟ ᱠᱚ ᱵᱩᱡᱷᱟᱹᱣ ᱫᱟᱲᱮᱭᱟᱜᱼᱟ᱾ ᱢᱤᱨᱩ ᱪᱮᱬᱮ ᱡᱮ ᱪᱷᱚᱞᱟ ᱠᱚ ᱡᱚᱢᱟ ᱟᱨ ᱚᱱᱟ ᱦᱚᱸ ᱦᱟᱰᱟᱵ ᱦᱟᱰᱟᱵ ᱛᱮᱠᱚ ᱡᱚᱢᱟ, ᱚᱱᱟ ᱦᱚᱸ ᱛᱤᱱᱟᱹᱜ ᱪᱮᱦᱨᱟ ᱠᱚ ᱵᱩᱡᱽ ᱫᱟᱲᱮᱭᱟᱜ ᱠᱟᱱᱟ᱾ ᱡᱮᱢᱚᱱ ᱟᱠᱚᱣᱟᱜ ᱢᱮᱫ ᱥᱟᱢᱟᱝ ᱨᱮ ᱚᱱᱟ ᱪᱤᱛᱟᱹᱨ ᱜᱮ ᱡᱷᱟᱞᱠᱟᱣ ᱨᱟᱠᱟᱵ ᱜᱚᱫᱚᱜᱼᱟ᱾ ᱛᱟᱦᱞᱮ ᱱᱚᱰᱮ ᱜᱤᱫᱽᱨᱟᱹ ᱠᱚ ᱞᱟᱹᱜᱤᱫ ᱛᱤᱱᱟᱹᱜ ᱯᱩᱥᱴᱟᱹᱣ ᱵᱷᱟᱵᱽᱛᱮ ᱢᱤᱨᱩ ᱪᱮᱬᱮᱭᱟᱜ ᱠᱟᱛᱷᱟ ᱥᱟᱵ ᱨᱟᱠᱟᱵ ᱟᱠᱟᱱᱟ᱾ ᱥᱟᱱᱛᱟᱲᱤ ᱥᱟᱶᱦᱮᱫ ᱨᱮᱱ ᱟᱨ ᱢᱤᱫ ᱧᱩᱢ ᱩᱯᱨᱩᱢ ᱛᱤᱨᱞᱟᱹ ᱚᱱᱚᱞᱤᱭᱟᱹ ᱡᱚᱵᱟ ᱢᱩᱨᱢᱩ᱾ ᱱᱩᱭ ᱛᱤᱨᱞᱟᱹ ᱚᱱᱚᱞᱤᱭᱟᱹ ᱫᱚ ᱥᱟᱱᱛᱟᱲᱤ ᱥᱟᱶᱦᱮᱫ ᱢᱩᱨᱟᱹᱭ ᱯᱮᱨᱮᱡ ᱞᱟᱹᱜᱤᱫ ᱟᱭᱢᱟ ᱫᱟᱢᱟᱱ ᱫᱟᱢᱟᱱ ᱯᱩᱛᱷᱤ ᱚᱞ ᱟᱠᱟᱫᱟ᱾ ᱜᱤᱫᱽᱨᱟᱹ ᱥᱟᱶᱦᱮᱫ ᱪᱟᱨᱪᱟᱣ ᱨᱮᱦᱚᱸ ᱮᱱᱮᱢ ᱫᱚ ᱟᱹᱰᱤ ᱡᱟᱹᱥᱛᱤ ᱜᱮᱛᱟᱭᱟ᱾ 2017 ᱥᱟᱞ ᱨᱮ ᱥᱟᱦᱤᱛᱛᱚ ᱮᱠᱟᱰᱮᱢᱤ ᱫᱤᱞᱞᱤ ᱦᱚᱛᱮᱛᱮ ᱵᱟᱞ ᱥᱟᱦᱤᱛᱛᱚ ᱥᱤᱨᱯᱟᱹ ᱦᱚᱸᱭ ᱦᱟᱢᱮᱴ ᱟᱠᱟᱫᱟ ᱟᱭᱟᱜ ᱠᱟᱹᱴᱤᱡ ᱠᱟᱹᱦᱱᱤ ᱯᱩᱛᱷᱤ ᱚᱞᱚᱱ ᱵᱟᱦᱟ ᱞᱟᱹᱜᱤᱫ᱾ ᱯᱚᱪᱷᱤᱢ ᱵᱟᱝᱞᱟ ᱨᱮᱱᱟᱜ ᱵᱚᱨᱫᱷᱚᱢᱟᱱ ᱡᱮᱞᱟ ᱨᱮᱱ ᱟᱨ ᱢᱤᱫᱴᱮᱱ ᱛᱤᱨᱞᱟᱹ ᱚᱱᱚᱞᱤᱭᱟᱹ, ᱚᱱᱚᱬᱦᱤᱭᱟᱹ ᱥᱤᱣᱞᱤ ᱦᱟᱸᱥᱫᱟ᱾ ᱩᱱᱤ ᱦᱚᱸ ᱜᱤᱫᱽᱨᱟᱹ ᱥᱟᱶᱦᱮᱫ ᱪᱟᱨᱪᱟᱣ ᱨᱮ ᱡᱚᱲᱟᱣ ᱢᱮᱱᱟᱭᱟ᱾ ᱢᱩᱞᱚᱛᱚ ᱠᱟᱹᱴᱤᱡ ᱠᱟᱹᱦᱱᱤ, ᱠᱟᱹᱴᱤᱡ ᱜᱤᱫᱽᱨᱟᱹ ᱞᱟᱹᱜᱤᱫ ᱪᱷᱚᱲᱟ ᱠᱚᱭ ᱚᱞᱟ᱾ ᱟᱨ ᱚᱱᱟ ᱥᱟᱶᱛᱮ ᱜᱤᱫᱽᱨᱟᱹ ᱠᱚᱣᱟᱜ ᱯᱟᱛᱷᱟᱢ ᱯᱚᱦᱟ ᱨᱮᱱ ᱦᱚᱸ ᱥᱟᱵ ᱥᱟᱯᱲᱟᱣᱤᱡ ᱠᱟᱱᱟᱭ᱾ ᱛᱟᱦᱞᱮ ᱱᱚᱰᱮ ᱵᱚᱱ ᱧᱮᱞ ᱮᱫᱟ, ᱛᱤᱨᱞᱟᱹ ᱠᱚ ᱜᱤᱫᱽᱨᱟᱹ ᱥᱟᱶᱦᱮᱫ ᱪᱟᱨᱪᱟᱣ ᱞᱟᱹᱜᱤᱫ ᱛᱤᱱᱟᱹᱜ ᱵᱷᱟᱵᱛᱮ, ᱢᱟᱱᱮ, ᱛᱤᱱᱟᱹᱜ ᱪᱮᱥᱴᱟ ᱨᱮ ᱢᱮᱱᱟᱜ ᱠᱚᱣᱟ ᱟᱨ ᱜᱤᱫᱽᱨᱟᱹ ᱥᱟᱶᱦᱮᱫ ᱵᱟᱜᱟᱱ ᱦᱚᱸᱠᱚ ᱯᱮᱨᱮᱡ ᱤᱫᱤᱭᱮᱫᱟ᱾ ᱤᱧᱟᱹᱜ ᱥᱟᱛᱟᱢ ᱫᱚ ᱱᱚᱰᱮ ᱜᱮ ᱢᱩᱪᱟᱹᱫ ᱮᱱᱟ᱾ ᱫᱚᱲᱦᱟ ᱠᱟᱨᱛᱮ ᱥᱟᱢᱟᱝ ᱨᱮ ᱫᱩᱲᱩᱵ ᱟᱠᱟᱱ ᱥᱟᱱᱟᱢ ᱠᱚᱜᱮ ᱟᱭᱢᱟ ᱥᱟᱨᱦᱟᱣ᱾ ᱡᱚᱦᱟᱨ᱾ ᱟᱭᱢᱟ ᱥᱟᱨᱦᱟᱣ ᱢᱟᱹᱱᱤᱡ ᱥᱚᱢᱯᱟ ᱦᱟᱸᱥᱫᱟ᱾ ᱜᱤᱫᱽᱨᱟᱹ ᱥᱟᱶᱦᱮᱫ ᱱᱤᱭᱮ ᱨᱚᱲ ᱠᱮᱫᱟᱭ᱾ ᱟᱸᱡᱚᱢᱟᱜ ᱵᱚᱱᱟ, ᱚᱱᱟ ᱨᱮᱱᱟᱜ ᱚᱸᱰᱮ ᱚᱨᱯᱟᱱ ᱜᱟᱞᱢᱟᱨᱟᱣ ᱵᱚᱱ ᱟᱸᱡᱚᱢ ᱠᱮᱫᱟ᱾ ᱫᱚᱢᱚᱭᱚᱱᱛᱤ ᱵᱮᱥᱨᱟ ᱠᱩᱸᱭᱰᱤ ᱢᱤᱨᱩ ᱯᱟᱛᱷᱟᱢ, ᱥᱚᱨᱤ, ᱯᱚᱛᱚᱵ ᱨᱮᱱᱟᱜ ᱠᱟᱛᱷᱟᱭ ᱞᱟᱹᱭ ᱠᱮᱫᱟ᱾ ᱞᱟᱹᱭ ᱠᱮᱫᱟᱭ ᱥᱩᱪᱤᱛᱨᱟ ᱦᱟᱸᱥᱫᱟ ᱰᱚᱢᱮ ᱵᱟᱦᱟ ᱨᱮᱱᱟᱜ ᱠᱟᱛᱷᱟ᱾ ᱫᱟᱹᱢᱟᱹᱱ ᱢᱤᱫᱴᱮᱱ ᱯᱩᱛᱷᱤ ᱜᱤᱫᱽᱨᱟᱹ ᱠᱚ ᱞᱟᱹᱜᱤᱫ᱾ ᱡᱚᱵᱟ ᱢᱩᱨᱢᱩᱣᱟᱜ ᱠᱟᱛᱷᱟᱭ ᱞᱟᱹᱭ ᱠᱮᱫᱟ, ᱪᱤᱱᱢᱚᱭᱤ ᱦᱟᱸᱥᱫᱟᱜ ᱠᱟᱛᱷᱟᱭ ᱞᱟᱹᱭ ᱠᱮᱫᱟ᱾ ᱟᱹᱰᱤ ᱥᱟᱨᱦᱟᱣ ᱢᱟᱱᱚᱛᱤᱭᱟᱹ ᱥᱚᱢᱯᱟ ᱦᱟᱸᱥᱫᱟ᱾ ᱮᱱᱦᱚᱸ ᱢᱚᱱᱮ ᱦᱩᱭᱩᱜᱼᱟ ᱜᱤᱫᱽᱨᱟᱹ ᱥᱟᱶᱦᱮᱫ ᱟᱹᱰᱤ ᱵᱚᱱ ᱠᱚᱢ ᱜᱮᱭᱟ᱾ ᱜᱤᱫᱽᱨᱟᱹ ᱥᱟᱶᱦᱮᱫ ᱟᱹᱰᱤ ᱠᱚᱢ ᱜᱮᱭᱟ ᱥᱟᱱᱛᱟᱲᱤ ᱥᱟᱶᱦᱮᱫ ᱨᱮ᱾ ᱵᱟᱝᱞᱟ ᱥᱟᱶᱦᱮᱫ ᱨᱮᱱ ᱴᱮᱱᱤᱫᱟ ᱥᱮ ᱡᱳᱱᱟᱛᱷᱟᱱ ᱥᱩᱭᱤᱯᱷᱴᱟᱜ ᱜᱟᱞᱤᱵᱷᱟᱨ ᱴᱨᱟᱵᱷᱮᱞᱥ ᱞᱮᱠᱟᱱᱟᱜ ᱡᱟᱦᱟᱸ ᱯᱩᱛᱷᱤ, ᱚᱱᱠᱟᱱᱟᱜ ᱯᱩᱛᱷᱤ ᱟᱵᱚᱣᱟᱜ ᱩᱠᱩᱨᱤᱡ? ᱠᱚᱞᱯᱚ ᱵᱤᱜᱽᱜᱟᱱ ᱩᱠᱩᱨᱤᱡ? ᱥᱮ ᱜᱳᱭᱮᱱ ᱠᱟᱹᱦᱱᱤ, ᱥᱮ ᱜᱳᱭᱮᱱᱫᱟ ᱠᱟᱹᱦᱱᱤ, ᱨᱚᱦᱚᱥᱥᱚ ᱠᱟᱹᱦᱱᱤ ᱩᱠᱩᱨᱤᱡ? ᱜᱤᱫᱽᱨᱟᱹ ᱠᱚ ᱟᱛᱮ ᱠᱟᱹᱢᱤ ᱥᱮ ᱜᱤᱫᱽᱨᱟᱹ ᱠᱚ ᱟᱛᱮ ᱚᱞ ᱟᱵᱚ ᱧᱟᱢ ᱮᱫᱟ ᱵᱚᱱ ᱢᱤᱫᱴᱮᱱ ᱚᱱᱠᱟᱱᱟᱜ ᱠᱤᱥᱳᱨ ᱥᱟᱦᱤᱛᱛᱚ ᱥᱮ ᱡᱩᱣᱟᱹᱱ ᱩᱢᱮᱨ ᱠᱷᱚᱱᱟᱜ ᱠᱟᱹᱴᱤᱡ ᱞᱟᱛᱟᱨ ᱩᱢᱮᱨ ᱨᱮᱱᱟᱜ ᱡᱟᱦᱟᱸ ᱥᱟᱶᱦᱮᱫ, ᱫᱟᱥᱚᱨᱚᱛᱷᱤ ᱢᱟᱹᱡᱷᱤᱭᱟᱜ ᱦᱚᱯᱚᱱᱴᱟ, ᱡᱩᱫᱤᱭᱳ ᱦᱚᱯᱚᱱᱴᱟ ᱫᱚ ᱠᱚᱲᱟ ᱦᱚᱯᱚᱱᱟᱜ ᱛᱤ ᱛᱮ ᱚᱞ, ᱛᱚ ᱠᱩᱲᱤ ᱦᱚᱯᱚᱱᱟᱜ ᱠᱟᱛᱷᱟ ᱫᱚ ᱚᱸᱰᱮ ᱫᱚ ᱵᱟᱹᱱᱩᱜᱼᱟ᱾ ᱢᱤᱫᱴᱮᱱ ᱠᱩᱲᱤ ᱜᱤᱫᱽᱨᱟᱹᱣᱟᱜ ᱠᱟᱛᱷᱟ, ᱢᱚᱱᱮ ᱨᱮᱱᱟᱜ ᱠᱟᱛᱷᱟ, ᱚᱱᱟ ᱩᱢᱮᱨ ᱨᱮᱱᱟᱜ ᱠᱟᱛᱷᱟ ᱵᱩᱡᱷᱟᱹᱣ ᱫᱟᱲᱮᱭᱟᱜᱼᱟᱭ ᱛᱤᱨᱞᱟᱹ ᱚᱱᱚᱞᱤᱭᱟᱹ ᱜᱮ᱾ ᱚᱱᱮ ᱚᱱᱠᱟᱱ ᱚᱱᱚᱞᱤᱭᱟᱹ ᱵᱚᱱ ᱯᱟᱸᱡᱟ ᱠᱚᱣᱟ ᱟᱵᱚ, ᱥᱮ ᱚᱱᱠᱟᱱ ᱥᱟᱶᱦᱮᱫ ᱟᱵᱚ ᱛᱮᱭᱟᱨ ᱵᱚᱱ ᱨᱤᱠᱟᱹᱭᱟ᱾ ᱢᱟᱱᱚᱛᱤᱭᱟᱹ ᱥᱚᱢᱯᱟᱧ ᱢᱮᱛᱟᱭᱟ, ᱥᱚᱢᱯᱟ ᱦᱟᱸᱥᱫᱟᱧ ᱢᱮᱛᱟᱭᱟ, ᱟᱭᱟᱜ ᱞᱟᱥᱮᱨ ᱱᱚᱱᱚᱞ ᱠᱷᱚᱱᱟᱜ ᱚᱱᱠᱟᱱ ᱥᱟᱶᱦᱮᱫ ᱵᱚᱱ ᱧᱟᱢ ᱢᱟ᱾ ᱡᱟᱦᱟᱸ ᱜᱮ ᱟᱵᱚ ᱵᱟᱨᱭᱟ ᱯᱮᱯᱟᱨ ᱵᱚᱱ ᱧᱟᱢ ᱠᱮᱫᱟ, ᱥᱟᱵᱢᱤᱴ ᱠᱮᱫᱟ ᱠᱤᱱ ᱵᱟᱨ ᱦᱚᱲ᱾ ᱤᱱᱟᱹ ᱛᱟᱭᱚᱢ ᱜᱟᱞᱢᱟᱨᱟᱣ ᱤᱧ ᱫᱮᱞᱟ ᱟᱭᱟ ᱢᱟᱱᱚᱛᱤᱭᱟᱹ ᱥᱚᱯᱱᱟ ᱦᱮᱢᱵᱨᱚᱢ, ᱥᱟᱱᱛᱟᱲᱤ ᱯᱟᱹᱨᱥᱤ ᱚᱞᱪᱤᱠᱤ ᱦᱟᱨᱟᱵᱩᱨᱩ ᱨᱮ ᱡᱟᱦᱟᱸᱭᱟᱜ ᱢᱚᱱ ᱩᱨᱤᱡ ᱠᱟᱹᱢᱤ ᱦᱚᱨᱟ ᱞᱮᱛᱟᱲ ᱢᱮᱱᱟᱜ ᱛᱟᱭᱟ᱾ ᱯᱟᱹᱴᱷᱩᱣᱟᱹ ᱫᱚᱨᱚᱫᱤ ᱱᱩᱭ ᱢᱟᱪᱮᱛᱟᱹᱱᱤ ᱟᱭᱟᱜ ᱚᱱᱚᱬᱦᱮ ᱯᱩᱛᱷᱤ ᱯᱟᱛᱱᱤ ᱟᱵᱚᱭ ᱦᱟᱦᱟᱲᱟ ᱵᱚᱱᱟ᱾ ᱦᱟᱦᱟᱲᱟ ᱵᱚᱱᱟᱭ ᱯᱟᱛᱱᱤ ᱠᱟᱹᱦᱱᱤ ᱨᱮᱱᱟᱜ ᱜᱟᱞᱟᱝ ᱜᱟᱵᱟᱱ᱾ ᱢᱟᱱᱚᱛᱤᱭᱟᱹ ᱥᱚᱯᱱᱟᱧ ᱱᱮᱦᱚᱨᱟᱭᱟ ᱟᱭᱟᱜ ᱫᱟᱹᱢᱟᱹᱱ ᱠᱷᱟᱴᱚ ᱢᱟᱪᱷᱟ ᱠᱟᱛᱷᱟ ᱱᱚᱰᱮ ᱥᱚᱫᱚᱨ ᱢᱟᱭ᱾ ᱢᱟᱱᱚᱛᱤᱭᱟᱹ ᱥᱚᱯᱱᱟ ᱦᱮᱢᱵᱨᱚᱢ᱾ ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱᱟᱜ 80 ᱟᱱᱟᱜ ᱥᱮᱨᱢᱟ ᱯᱩᱨᱟᱹᱣ ᱦᱮᱞᱢᱮᱞ ᱨᱮ ᱤᱧ ᱥᱚᱯᱱᱟ ᱦᱮᱢᱵᱨᱚᱢ᱾ ᱢᱟᱲᱟᱝ ᱛᱮ ᱫᱷᱚᱨᱚᱢ ᱜᱩᱨᱩ ᱨᱟᱢᱫᱟᱥ ᱴᱩᱰᱩ ᱨᱟᱹᱥᱠᱟ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱚᱞ ᱜᱩᱨᱩ ᱯᱚᱱᱰᱤᱛ ᱨᱟᱹᱜᱷᱩᱱᱟᱛᱷ ᱢᱩᱨᱢᱩ, ᱠᱚᱵᱤ ᱥᱟᱨᱚᱫᱟ ᱯᱨᱚᱥᱟᱫᱽ ᱠᱤᱥᱠᱩ, ᱱᱩᱠᱩᱣᱟᱜ ᱡᱟᱸᱜᱟ ᱯᱚᱨᱟᱭᱱᱤ ᱨᱮ ᱤᱧᱟᱹᱜ ᱚᱛ ᱡᱟᱯᱟᱜ ᱡᱚᱦᱟᱨ᱾ ᱚᱱᱟ ᱛᱟᱭᱚᱢ ᱱᱚᱣᱟ ᱢᱤᱫᱩᱱ ᱨᱮ ᱥᱮᱴᱮᱨ ᱟᱠᱟᱱ ᱠᱚ ᱯᱟᱹᱨᱥᱤ ᱥᱟᱶᱦᱮᱫ ᱫᱩᱞᱟᱹᱲᱤᱭᱟᱹ ᱵᱚᱭᱦᱟ ᱢᱤᱥᱤ ᱠᱚ, ᱟᱭᱳ ᱵᱟᱵᱟ ᱠᱚ, ᱢᱟᱹᱭ ᱵᱟᱹᱵᱩ ᱠᱚ, ᱢᱟᱨᱟᱝ ᱠᱚᱫᱚ ᱤᱧᱟᱹᱜ ᱰᱚᱵᱚᱜ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ᱾ ᱩᱥᱩᱞ ᱯᱤᱸᱰᱟᱹ ᱨᱮ ᱥᱚᱵᱷᱟ ᱪᱟᱞᱟᱣᱤᱡ ᱢᱟᱹᱱᱤ ᱢᱟᱞᱚᱛᱤ ᱦᱮᱢᱵᱨᱚᱢ ᱥᱟᱶᱛᱮ ᱚᱱᱚᱞᱤᱭᱟᱹ ᱠᱚ, ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲᱤᱧ ᱪᱟᱞ ᱟᱠᱚ ᱠᱟᱱᱟ᱾ ᱦᱮᱞᱢᱮᱞ ᱨᱮᱱᱟᱜ ᱛᱮᱦᱮᱧ ᱫᱚ ᱫᱚᱥᱟᱨ ᱢᱟᱦᱟ ᱠᱟᱱᱟ᱾ ᱫᱚᱥᱟᱨ ᱢᱟᱦᱟ ᱨᱮᱱᱟᱜ ᱱᱚᱣᱟ ᱫᱚ ᱯᱩᱱ ᱟᱱᱟᱜ ᱥᱮᱥᱟᱱ ᱨᱮ ᱛᱤᱨᱞᱟᱹ ᱠᱚᱣᱟᱜ ᱩᱛᱱᱟᱹᱣ, ᱥᱟᱱᱛᱟᱲᱤ ᱯᱟᱹᱨᱥᱤ ᱟᱨ ᱥᱟᱶᱦᱮᱫ ᱵᱟᱠᱷᱨᱟ ᱛᱮ ᱜᱟᱯᱟᱞᱢᱟᱨᱟᱣ᱾ ᱫᱷᱟᱹᱨᱛᱤ ᱨᱮᱱᱟᱜ ᱛᱮᱦᱮᱧ ᱱᱚᱝᱠᱟᱱ ᱚᱵᱚᱥᱛᱟ ᱨᱮᱦᱚᱸ ᱚᱱᱚᱞᱤᱭᱟᱹ ᱠᱚ ᱛᱷᱤᱨ ᱨᱮ ᱵᱟᱹᱱᱩᱜ ᱠᱚᱣᱟ᱾ ᱤᱧ ᱦᱚᱸ ᱥᱟᱯᱲᱟᱣ ᱠᱩᱢᱩᱴ ᱵᱟᱝ ᱠᱚ ᱦᱤᱲᱤᱧ ᱟᱠᱟᱫᱤᱧᱟ᱾ ᱚᱱᱟᱛᱮ ᱥᱟᱯᱲᱟᱣ ᱠᱩᱢᱩᱴ ᱤᱧᱟᱹᱜ ᱥᱟᱨᱦᱟᱣ ᱤᱧ ᱪᱟᱞᱟᱭ ᱠᱟᱱᱟ᱾ ᱥᱟᱶᱦᱮᱫ ᱫᱚ ᱢᱤᱫ ᱡᱟᱹᱛᱤ ᱨᱮᱱᱟᱜ ᱫᱚᱲᱦᱚ ᱠᱟᱱᱟ᱾ ᱟᱵᱚ ᱠᱷᱮᱨᱣᱟᱲ ᱥᱟᱶᱛᱟ ᱨᱮᱫᱚ ᱨᱚᱲ ᱥᱟᱶᱦᱮᱫ ᱛᱮᱫᱚ ᱟᱹᱰᱤ ᱵᱚᱱ ᱞᱟᱦᱟ ᱜᱮᱭᱟ, ᱢᱮᱱᱠᱷᱟᱱ ᱚᱞ ᱥᱟᱶᱦᱮᱫ ᱛᱮᱫᱚ ᱱᱟᱥᱮ ᱵᱚᱱ ᱛᱟᱭᱚᱢ ᱜᱮᱭᱟ᱾ ᱟᱵᱚᱨᱮᱱ ᱦᱟᱯᱲᱟᱢ ᱠᱚ ᱟᱹᱰᱤ ᱟᱹᱰᱤ ᱟᱹᱠᱤᱞ ᱢᱟᱱ ᱠᱚ ᱛᱟᱦᱮᱸ ᱠᱟᱱᱟ᱾ ᱚᱲᱟᱜ ᱫᱩᱣᱟᱹᱨ ᱛᱮᱭᱟᱨ ᱠᱟᱛᱮ, ᱟᱛᱳ ᱴᱚᱞᱟ ᱵᱮᱨᱮᱫ ᱠᱟᱛᱮ, ᱟᱨ ᱟᱵᱚ ᱠᱷᱮᱨᱣᱟᱲ ᱥᱚᱢᱟᱡᱽ ᱨᱮᱱ ᱦᱚᱲ ᱥᱟᱶ ᱥᱟᱶ ᱛᱟᱦᱮᱸ ᱠᱟᱛᱮ ᱟᱛᱳ ᱠᱚ ᱛᱮᱭᱟᱨ ᱞᱮᱫᱟ, ᱟᱛᱳ ᱠᱚ ᱵᱮᱨᱮᱫ ᱞᱮᱫᱟ᱾ ᱟᱛᱳ ᱦᱚᱲ ᱱᱟᱭ ᱱᱟᱯᱟᱭ ᱠᱚ ᱛᱟᱦᱮᱱ ᱢᱟ, ᱚᱱᱟ ᱤᱫᱤ ᱠᱟᱛᱮ ᱟᱹᱱ ᱟᱹᱨᱤ, ᱫᱷᱚᱨᱚᱢ ᱠᱚᱨᱚᱢ ᱞᱟᱭ ᱞᱟᱠᱪᱟᱨ ᱢᱚᱪᱟ ᱢᱚᱪᱟᱛᱮ ᱞᱟᱹᱭ ᱞᱟᱹᱯᱟᱹᱭ ᱛᱟᱞᱟᱛᱮ ᱥᱚᱢᱟᱡᱽ ᱨᱮᱱᱟᱜ ᱠᱟᱹᱢᱤ ᱠᱟᱹᱥᱱᱤ ᱠᱚ ᱛᱚᱨᱟᱣ ᱟᱹᱜᱩ ᱞᱮᱫᱟ᱾ ᱟᱵᱚᱨᱮᱱ ᱦᱟᱯᱲᱟᱢ ᱠᱚ ᱡᱚᱜᱟᱣ ᱡᱚᱛᱚᱱ ᱠᱟᱛᱮ ᱠᱚ ᱵᱟᱧᱪᱟᱣ ᱟᱹᱜᱩ ᱞᱮᱫ ᱛᱮ ᱱᱤᱛᱚᱜ ᱟᱵᱚ ᱵᱚᱱ ᱥᱟᱶᱦᱟᱜ ᱠᱟᱱᱟ, ᱟᱨ ᱥᱮ ᱚᱱᱟ ᱫᱚ ᱱᱤᱛᱚᱜ ᱥᱟᱶᱦᱮᱫ ᱢᱮᱱᱛᱮ ᱵᱚᱱ ᱢᱮᱛᱟᱜ ᱠᱟᱱᱟ᱾ ᱛᱮᱦᱮᱧᱟᱜ ᱥᱟᱛᱟᱢ ᱫᱚ ᱠᱩᱲᱤ ᱠᱚᱣᱟᱜ ᱯᱟᱹᱨᱥᱤ ᱥᱟᱶᱦᱮᱫ ᱤᱫᱤ ᱠᱟᱛᱮ᱾ ᱠᱩᱲᱤ ᱠᱚᱫᱚ ᱫᱷᱟᱹᱨᱛᱤ ᱥᱤᱨᱡᱚᱱ ᱮᱦᱚᱵ ᱠᱷᱚᱱ ᱱᱤᱛ ᱦᱟᱹᱵᱤᱡ ᱯᱟᱹᱨᱥᱤ ᱟᱨ ᱥᱟᱶᱦᱮᱫ ᱫᱚᱠᱚ ᱠᱟᱹᱢᱤ ᱟᱹᱜᱩᱭᱮᱫᱟ᱾ ᱢᱤᱫ ᱟᱭᱳ ᱠᱩᱠᱷᱤ ᱨᱮ ᱜᱤᱫᱽᱨᱟᱹᱭ ᱜᱩᱜᱩᱭᱮᱭᱟ, ᱚᱱᱟ ᱛᱟᱭᱚᱢ ᱫᱷᱟᱹᱨᱛᱤ ᱯᱩᱨᱤ ᱨᱮ ᱩᱭᱩᱜᱚᱜᱼᱟᱭ᱾ ᱟᱭᱳ ᱜᱮ ᱢᱟᱲᱟᱝ ᱛᱮ ᱟᱸᱡᱽᱞᱮ ᱨᱟᱠᱟᱵ ᱮᱭᱟᱭ᱾ ᱟᱭᱳ ᱟᱲᱟᱝ ᱢᱟᱲᱟᱝ ᱟᱸᱡᱚᱢᱟᱭ, ᱟᱭᱳ ᱜᱮ ᱨᱚᱲ ᱵᱟᱣᱞᱤᱭᱟᱭ, ᱥᱟᱱᱟᱢᱟᱜ ᱟᱭᱳ ᱜᱮ ᱪᱮᱫ ᱟᱭᱟᱭ᱾ ᱚᱱᱟᱛᱮ ᱡᱟᱱᱟᱢ ᱯᱟᱹᱨᱥᱤ ᱫᱚ ᱟᱭᱳ ᱟᱲᱟᱝ ᱵᱚᱱ ᱢᱮᱛᱟᱜᱼᱟ᱾ ᱨᱚᱲ ᱥᱟᱶᱦᱮᱫ ᱫᱚ ᱟᱵᱚᱣᱟᱜ ᱢᱟᱨᱟᱝ ᱫᱷᱚᱱ᱾ ᱟᱨ ᱠᱩᱲᱤ ᱦᱚᱯᱚᱱ ᱠᱚᱜᱮ ᱯᱟᱹᱦᱤᱞ ᱠᱷᱚᱱ ᱥᱮᱨᱮᱧ ᱫᱩᱨᱟᱹᱝ ᱛᱟᱞᱟᱛᱮ ᱢᱚᱪᱟ ᱢᱚᱪᱟᱛᱮ ᱨᱟᱦᱟ ᱠᱟᱛᱮ ᱠᱚ ᱨᱟᱹᱭᱞᱟᱹ ᱟᱹᱜᱩ ᱟᱠᱟᱫᱟ᱾ ᱥᱮᱫᱟᱭ ᱧᱚᱜ ᱨᱮᱫᱚ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱩᱞᱦᱤ ᱫᱷᱩᱲᱤ ᱨᱮᱠᱚ ᱮᱱᱮᱡ ᱡᱚᱝ ᱠᱟᱱ ᱛᱟᱦᱮᱸᱫ᱾ ᱟᱨ ᱮᱱᱮᱡ ᱡᱚᱝ ᱛᱟᱞᱟᱛᱮ ᱫᱷᱩᱲᱤ ᱨᱮᱱᱟᱜ ᱚᱲᱟᱜ ᱫᱩᱣᱟᱹᱨ ᱠᱟᱛᱮ ᱜᱷᱟᱨᱚᱸᱡᱽ ᱠᱚ ᱛᱮᱭᱟᱨᱮᱫ ᱛᱟᱦᱮᱸᱫ᱾ ᱟᱨ ᱚᱱᱟ ᱜᱷᱟᱨᱚᱸᱡᱽ ᱨᱮᱱᱟᱜ ᱥᱟᱱᱟᱢ ᱠᱟᱹᱢᱤ ᱠᱟᱹᱥᱱᱤ ᱠᱚ ᱠᱚᱨᱟᱣᱮᱫ ᱛᱟᱦᱮᱸᱫ, ᱡᱮᱞᱮᱠᱟ ᱡᱚᱜ ᱨᱟᱪᱟ, ᱤᱥᱤᱱ ᱵᱟᱥᱟᱝ, ᱫᱟᱜ ᱞᱩ, ᱥᱟᱦᱟᱱ ᱥᱟᱠᱟᱢ ᱟᱹᱜᱩ, ᱵᱚᱸᱜᱟ ᱵᱩᱨᱩ, ᱵᱤᱦᱟᱹ ᱵᱟᱯᱞᱟ, ᱮᱱᱮᱡ ᱥᱮᱨᱮᱧ, ᱥᱟᱱᱟᱢ ᱞᱮᱠᱟᱱ ᱟᱹᱨᱤᱪᱟᱹᱞᱤ ᱠᱚ ᱪᱮᱫᱮᱫ ᱛᱟᱦᱮᱸᱫ᱾ ᱢᱤᱫ ᱠᱟᱛᱷᱟ ᱛᱮ, ᱥᱟᱱᱛᱟᱲ ᱥᱟᱶᱦᱮᱫ ᱨᱮᱫᱚ ᱠᱩᱲᱤ ᱠᱚᱫᱚ ᱯᱟᱹᱦᱤᱞ ᱥᱮᱫᱟᱭ ᱡᱩᱜᱽ ᱠᱷᱚᱱ ᱜᱮ ᱥᱟᱶᱦᱮᱫ ᱥᱟᱶ ᱠᱚ ᱡᱚᱯᱲᱟᱣ ᱜᱮᱭᱟ ᱟᱨ ᱱᱤᱛ ᱦᱟᱹᱵᱤᱡ ᱡᱚᱛᱚᱱ ᱡᱚᱜᱟᱣ ᱠᱟᱛᱮ ᱠᱚ ᱫᱚᱦᱚ ᱟᱠᱟᱫ ᱜᱮᱭᱟ᱾ ᱢᱮᱱᱠᱷᱟᱱ ᱯᱟᱹᱦᱤᱞ ᱠᱷᱚᱱ ᱜᱮ ᱟᱵᱚ ᱠᱷᱮᱨᱣᱟᱲ ᱥᱟᱶᱛᱟ ᱨᱮᱱ ᱠᱩᱲᱤ ᱜᱤᱫᱽᱨᱟᱹ ᱠᱚᱫᱚ ᱚᱞᱚᱜ ᱟᱥᱲᱟ ᱵᱟᱝ ᱠᱚ ᱵᱷᱮᱡᱟᱭᱮᱫ ᱠᱚ ᱛᱟᱦᱮᱸᱫ᱾ ᱚᱲᱟᱜ ᱨᱮᱱᱟᱜ ᱠᱟᱹᱢᱤ ᱠᱚ ᱠᱚᱨᱟᱣ ᱞᱮᱠᱷᱟᱱ ᱥᱮ ᱠᱟᱹᱢᱤ ᱠᱟᱹᱥᱱᱤ ᱱᱟᱯᱟᱭ ᱛᱮᱠᱚ ᱪᱮᱫ ᱞᱮᱠᱷᱟᱱ ᱞᱚᱜᱚᱱ ᱠᱚ ᱜᱚᱝ ᱠᱚᱣᱟ ᱟᱨ ᱱᱟᱯᱟᱭ ᱚᱲᱟᱜ ᱫᱩᱣᱟᱹᱨ ᱠᱚ ᱧᱟᱢᱟ ᱟᱨ ᱢᱤᱫᱴᱟᱝ ᱜᱷᱟᱨᱚᱸᱡᱽ ᱠᱚ ᱢᱟᱨᱥᱟᱞᱟ᱾ ᱱᱚᱣᱟ ᱠᱚᱜᱮ ᱠᱚ ᱟᱵᱚᱨᱮᱱ ᱥᱮᱫᱟᱭ ᱦᱟᱯᱲᱟᱢ ᱠᱚᱠᱚ ᱩᱭᱦᱟᱹᱨ ᱞᱮᱫ ᱛᱟᱦᱮᱸᱫ᱾ ᱤᱧᱟᱹᱜ ᱩᱭᱦᱟᱹᱨ ᱛᱮᱫᱚ ᱠᱩᱲᱤ ᱠᱚ ᱚᱞ ᱯᱟᱲᱦᱟᱣ ᱟᱹᱰᱤ ᱡᱟᱹᱨᱩᱲ ᱠᱟᱱᱟ᱾ ᱪᱮᱫᱟᱜ ᱵᱟᱝᱢᱟ ᱢᱤᱫ ᱠᱩᱲᱤ ᱚᱞᱮ ᱪᱮᱫ ᱞᱮᱠᱷᱟᱱ ᱜᱷᱟᱨᱚᱸᱡᱽ ᱨᱮᱱ ᱥᱟᱱᱟᱢ ᱠᱚᱭ ᱥᱮᱪᱮᱫ ᱫᱟᱲᱮᱭᱟᱠᱚᱣᱟᱭ ᱟᱨ ᱥᱟᱶᱛᱟ ᱥᱚᱢᱟᱡᱽ ᱨᱮᱱᱟᱜ ᱥᱟᱱᱟᱢ ᱫᱩᱨᱤᱵᱽ ᱠᱚᱭ ᱚᱞ ᱫᱟᱲᱮᱭᱟᱜᱼᱟ᱾ ᱱᱮᱵᱮᱛᱟᱨ ᱫᱚ ᱟᱵᱚᱨᱮᱱ ᱠᱩᱲᱤ ᱠᱚᱦᱚᱸ ᱚᱞ ᱯᱟᱲᱦᱟᱣ ᱛᱮᱫᱚ ᱛᱟᱭᱚᱢ ᱨᱮ ᱵᱟᱹᱱᱩᱜ ᱠᱚᱣᱟ᱾ ᱢᱟᱹᱭ ᱠᱚ, ᱫᱟᱹᱭ ᱠᱚ ᱞᱟᱯᱷᱟᱝ ᱥᱮᱪᱮᱫ ᱠᱟᱛᱮ ᱟᱠᱚᱣᱟᱜ ᱠᱟᱹᱨᱫᱷᱟᱹᱱᱤ ᱦᱚᱸᱠᱚ ᱩᱫᱩᱜ ᱮᱫ ᱜᱮᱭᱟ᱾ ᱪᱟᱹᱠᱨᱤ ᱵᱟᱹᱠᱨᱤᱭ ᱫᱟᱠᱚ, ᱠᱷᱮᱞ ᱠᱷᱮᱞᱳᱰ ᱨᱮᱦᱚᱸ ᱵᱷᱟᱜᱽ ᱠᱚ ᱦᱟᱛᱟᱣ ᱮᱫᱟ᱾ ᱠᱩᱲᱤ ᱠᱚᱦᱚᱸ ᱚᱞ ᱛᱚᱞ ᱠᱟᱛᱮ ᱢᱟᱹᱱ ᱢᱟᱱᱚᱛ ᱦᱚᱸᱠᱚ ᱦᱟᱢᱮᱴᱮᱫ ᱜᱮᱭᱟ᱾ ᱟᱨ ᱢᱟᱨᱟᱝ ᱢᱟᱨᱟᱝ ᱥᱤᱨᱯᱟᱹ ᱦᱚᱸᱠᱚ ᱦᱟᱢᱮᱴᱮᱫ ᱜᱮᱭᱟ᱾ ᱚᱱᱟ ᱠᱚ ᱢᱩᱫᱽᱨᱮ ᱩᱲᱤᱥᱥᱟ ᱨᱮᱱ ᱯᱚᱫᱽᱢᱚᱥᱨᱤ ᱫᱚᱢᱚᱭᱚᱱᱛᱤ ᱵᱮᱥᱨᱟ, ᱡᱩᱣᱟᱹᱱ ᱚᱱᱚᱞᱤᱭᱟᱹ ᱵᱟᱠᱷᱨᱟ ᱛᱮ ᱢᱟᱭᱱᱚ ᱴᱩᱰᱩ, ᱡᱷᱟᱲᱠᱷᱚᱸᱰ ᱠᱷᱚᱱ ᱥᱟᱦᱤᱛᱛᱚ ᱮᱠᱟᱰᱮᱢᱤ ᱥᱤᱨᱯᱟᱹ ᱡᱚᱵᱟ ᱢᱩᱨᱢᱩ, ᱛᱟᱞᱟ ᱴᱩᱰᱩ, ᱨᱟᱱᱤ ᱢᱩᱨᱢᱩ, ᱥᱟᱨᱚ ᱦᱟᱸᱥᱫᱟ ᱟᱨ ᱥᱚᱵᱷᱟ ᱦᱟᱸᱥᱫᱟ᱾ ᱟᱨ ᱟᱵᱚ ᱯᱚᱪᱷᱤᱢ ᱵᱟᱝᱞᱟ ᱠᱷᱚᱱ ᱦᱚᱸ ᱥᱟᱦᱤᱛᱛᱚ ᱮᱠᱟᱰᱮᱢᱤ ᱥᱤᱨᱯᱟᱹ ᱥᱩᱪᱤᱛᱨᱟ ᱦᱟᱸᱥᱫᱟ, ᱚᱧᱡᱚᱞᱤ ᱠᱤᱥᱠᱩ᱾ ᱟᱨ ᱟᱵᱚ ᱵᱚᱱ ᱧᱮᱞ ᱮᱫᱟ, ᱱᱚᱣᱟ ᱥᱮᱱᱮᱞᱮᱫ ᱨᱮ ᱢᱟᱹᱭ ᱛᱟᱠᱚ ᱦᱚᱸ ᱛᱟᱭᱚᱢ ᱨᱮᱫᱚ ᱵᱟᱹᱱᱩᱜ ᱠᱚᱣᱟ᱾ ᱱᱚᱰᱮ ᱦᱚᱸ ᱩᱱᱠᱩᱣᱟᱜ ᱚᱞ ᱛᱚᱞ ᱠᱟᱛᱮ ᱟᱠᱚᱣᱟᱜ ᱯᱩᱛᱷᱤ ᱢᱩᱨᱟᱹᱭ ᱠᱷᱚᱱᱟᱜ ᱱᱚᱰᱮ ᱦᱚᱸ ᱯᱩᱛᱷᱤ ᱠᱚ ᱩᱰᱷᱟᱹᱣ ᱟᱠᱟᱫ ᱛᱟᱠᱚᱣᱟ᱾ ᱠᱩᱲᱤ ᱠᱚᱫᱚ ᱱᱤᱛ ᱦᱚᱸ ᱛᱟᱭᱚᱢ ᱨᱮᱫᱚ ᱵᱟᱹᱱᱩᱜ ᱠᱚᱣᱟ᱾ ᱟᱨ ᱠᱚᱲᱟ ᱠᱚ ᱡᱩᱫᱤ ᱥᱟᱶ ᱠᱚ ᱮᱢᱟ ᱞᱮᱭᱟ ᱟᱨ ᱱᱟᱯᱟᱭ ᱱᱟᱯᱟᱭ ᱦᱚᱨ ᱫᱤᱥᱟᱹ ᱠᱚ ᱩᱫᱩᱜ ᱟᱞᱮᱭᱟ, ᱟᱞᱮ ᱦᱚᱸ ᱯᱟᱞᱮᱱ ᱱᱟᱯᱟᱭ ᱞᱮ ᱚᱞ ᱫᱟᱲᱮᱭᱟᱜ ᱜᱮᱭᱟ᱾ ᱱᱤᱛ ᱢᱟ ᱟᱵᱚᱣᱟᱜ ᱡᱟᱱᱟᱢ ᱯᱟᱹᱨᱥᱤ ᱛᱮ ᱚᱞᱚᱜ ᱯᱚᱲᱦᱚᱱ ᱮᱦᱚᱵ ᱟᱠᱟᱱᱟ, ᱞᱟᱛᱟᱨ ᱪᱟᱱᱟᱪ ᱠᱷᱚᱱᱟᱜ ᱡᱮᱜᱮᱛ ᱵᱤᱨᱫᱟᱹᱜᱟᱲ ᱫᱷᱟᱹᱵᱤᱡ᱾ ᱡᱟᱱᱟᱢ ᱯᱟᱹᱨᱥᱤ ᱛᱮ ᱚᱞ ᱯᱟᱲᱦᱟᱣ ᱞᱮᱠᱷᱟᱱ ᱟᱵᱚᱣᱟᱜ ᱥᱟᱶᱛᱟ ᱨᱮᱱᱟᱜ ᱥᱟᱱᱟᱢ ᱞᱮᱠᱟᱱ ᱫᱩᱨᱤᱵ ᱠᱚ ᱥᱟᱦᱟᱜᱼᱟ᱾ ᱤᱧ ᱫᱩᱧ ᱠᱷᱚᱡᱽ ᱠᱟᱱᱟ ᱡᱮ ᱚᱠᱚᱭ ᱚᱲᱟᱜ ᱨᱮᱱ ᱦᱚᱸ ᱢᱟᱹᱭ ᱜᱤᱫᱽᱨᱟᱹ ᱠᱚ ᱟᱞᱚᱯᱮ ᱵᱟᱨᱚᱱ ᱠᱚᱣᱟ, ᱡᱟᱦᱟᱸ ᱛᱤᱱᱟᱹᱜ ᱥᱟᱺᱜᱤᱧ ᱯᱟᱲᱦᱟᱣ ᱵᱩᱡᱷᱟᱹᱣ ᱠᱚᱣᱟ, ᱯᱟᱲᱦᱟᱣ ᱠᱚᱯᱮ᱾ ᱠᱩᱲᱤ ᱜᱤᱫᱽᱨᱟᱹ ᱠᱚ ᱯᱟᱲᱦᱟᱣ ᱞᱮᱱᱠᱷᱟᱱ ᱟᱵᱚᱣᱟᱜ ᱥᱟᱶᱛᱟ ᱥᱚᱢᱟᱡᱽ ᱢᱟᱨᱥᱟᱞᱚᱜᱼᱟ᱾ ᱱᱤᱭᱟᱹ ᱠᱚ ᱞᱟᱹᱭ ᱠᱟᱛᱮᱫ ᱜᱮ ᱫᱚᱥᱨᱟ ᱤᱧ ᱟᱨᱦᱚᱸ ᱟᱯᱮ ᱥᱟᱢᱟᱝ ᱨᱮ ᱫᱩᱲᱩᱵ ᱟᱠᱟᱱ ᱠᱚ ᱥᱟᱨᱦᱟᱣ ᱤᱧ ᱪᱟᱞ ᱟᱯᱮ ᱠᱟᱱᱟ, ᱥᱟᱶᱛᱮ ᱡᱚᱦᱟᱨ ᱠᱟᱛᱮ ᱤᱧᱟᱹᱜ ᱱᱚᱣᱟ ᱥᱟᱛᱟᱢ ᱫᱚᱧ ᱢᱩᱪᱟᱹᱫ ᱠᱮᱫ ᱛᱤᱧᱟ᱾ ᱡᱚᱦᱟᱨ ᱜᱮ᱾ ᱟᱭᱢᱟ ᱥᱟᱨᱦᱟᱣ ᱢᱟᱹᱱᱤᱡ ᱥᱚᱯᱱᱟ ᱦᱮᱢᱵᱨᱚᱢ᱾ ᱠᱟᱴᱟᱣ ᱞᱮᱱ ᱥᱮ ᱠᱟᱴᱟᱣ ᱞᱮᱱ, ᱦᱟᱯᱳᱭ ᱱᱟᱥᱮᱱᱟᱜ᱾ ᱟᱭᱟᱜ ᱫᱟᱹᱢᱟᱹᱱ ᱠᱟᱛᱷᱟ ᱵᱚᱱ ᱟᱸᱡᱚᱢ ᱠᱮᱫᱟ᱾ ᱥᱚᱯᱱᱟ ᱦᱮᱢᱵᱨᱚᱢᱮ ᱢᱮᱛᱟ ᱵᱚᱱᱟ, ᱠᱚᱲᱟ ᱦᱚᱯᱚᱱ ᱜᱚᱲᱚ ᱠᱚ ᱮᱢ ᱞᱮᱠᱷᱟᱱ ᱠᱩᱲᱤ ᱦᱚᱯᱚᱱ ᱫᱚ ᱡᱟᱹᱱᱤᱡ ᱟᱨᱦᱚᱸ ᱠᱚ ᱞᱟᱦᱟ ᱠᱚᱜᱼᱟ᱾ ᱥᱟᱶᱦᱮᱫ ᱟᱠᱷᱲᱟ ᱨᱮ ᱛᱮᱦᱮᱧ ᱵᱚᱱ ᱧᱮᱞ ᱮᱫᱟ ᱟᱵᱚ ᱵᱟᱵᱟ ᱦᱚᱲ ᱠᱷᱚᱱᱟᱜ ᱟᱭᱳ ᱦᱚᱲᱟᱜ ᱩᱯᱚᱥᱛᱷᱤᱛᱤ ᱫᱚ ᱟᱹᱰᱤ ᱠᱚᱢᱟ᱾ ᱚᱱᱟ ᱫᱚ ᱪᱮᱫᱟᱜ ᱦᱩᱭᱩᱜ ᱠᱟᱱᱟ ᱦᱮᱸ ᱪᱚᱝ, ᱵᱟᱹᱧ ᱵᱟᱰᱟᱭᱟ᱾ ᱛᱚᱵᱮ ᱥᱚᱢᱟᱱ ᱥᱚᱢᱟᱱ ᱠᱚ ᱦᱮᱡ ᱞᱮᱱᱠᱷᱟᱱ ᱡᱟᱹᱱᱤᱡ ᱥᱟᱶᱦᱮᱫ ᱪᱟᱨᱪᱟ ᱫᱚ ᱟᱨ ᱠᱟᱹᱴᱤᱡ ᱪᱮᱛᱟᱱ ᱛᱷᱚᱱᱚᱠ ᱨᱮ ᱪᱟᱞᱟᱣ ᱠᱚᱜ ᱛᱟᱵᱚᱱᱟ᱾ ᱟᱭᱢᱟ ᱥᱟᱨᱦᱟᱣ ᱢᱟᱹᱱᱤᱡ ᱥᱚᱯᱱᱟ ᱦᱮᱢᱵᱨᱚᱢ᱾ ᱱᱤᱛᱚᱜ ᱫᱚ ᱟᱵᱚ ᱵᱚᱱ ᱧᱟᱢ ᱟᱠᱟᱫᱮᱭᱟ ᱚᱱᱚᱬᱦᱮ ᱯᱟᱲᱦᱟᱣᱟᱭ, ᱟᱵᱨᱤᱛᱤᱭᱟᱭ ᱨᱮᱱᱩᱠᱟ ᱥᱚᱨᱮᱱ᱾ ᱟᱹᱰᱤ ᱧᱩᱢᱩᱨᱩᱢ ᱟᱵᱨᱤᱛᱤᱠᱟᱨ, ᱥᱳᱥᱟᱞ ᱢᱤᱰᱤᱭᱟ ᱠᱚᱨᱮ ᱟᱹᱰᱤ ᱵᱚᱱ ᱟᱸᱡᱚᱢ ᱟᱠᱟᱫ ᱛᱟᱭᱟ ᱟᱭᱟᱜ ᱚᱱᱚᱬᱦᱮ ᱯᱟᱲᱦᱟᱣ, ᱟᱵᱨᱤᱛᱤ᱾ ᱟᱹᱰᱤ ᱜᱷᱟᱹᱲᱤ ᱨᱚᱲ ᱵᱚᱱ ᱟᱸᱡᱚᱢ ᱠᱮᱫᱟ, ᱞᱚᱵᱚᱜ ᱵᱚᱱ ᱠᱚ ᱡᱟᱯᱟᱜ ᱟᱠᱟᱱᱟ᱾ ᱢᱤᱫ ᱜᱷᱟᱹᱲᱤ ᱟᱨ ᱢᱤᱫ ᱜᱷᱟᱹᱲᱤ ᱵᱚᱱ ᱟᱸᱡᱚᱢᱟ, ᱟᱫᱚ ᱡᱚᱢ ᱵᱚᱱ ᱪᱟᱞᱟᱜᱼᱟ᱾ ᱦᱚᱦᱚᱣᱟᱭᱤᱧ ᱨᱮᱱᱩᱠᱟ ᱥᱚᱨᱮᱱ, ᱟᱭᱟᱜ ᱚᱱᱚᱬᱦᱮ ᱚᱬᱦᱮ ᱞᱟᱹᱜᱤᱫ᱾ ᱨᱮᱱᱩᱠᱟ ᱥᱚᱨᱮᱱ᱾ ᱥᱟᱱᱟᱢ ᱠᱚᱜᱮ ᱡᱚᱦᱟᱨ᱾ ᱚᱱᱚᱬᱦᱮ ᱟᱬᱛᱤᱭᱮᱫᱟᱹᱧ ᱚᱱᱚᱞᱤᱭᱟᱹ ᱚᱱᱚᱞ ᱦᱮᱢᱵᱨᱚᱢᱟᱜ ᱚᱞ ᱚᱱᱚᱬᱦᱮ ᱟᱞᱚᱢ ᱯᱟᱸᱡᱟᱧᱟ᱾ ᱱᱚᱣᱟ ᱚᱱᱚᱬᱦᱮ ᱤᱧ ᱞᱮᱠᱟᱛᱤᱧ ᱥᱟᱯᱲᱟᱣ ᱟᱠᱟᱫᱟ᱾ ᱫᱷᱤᱨᱤ ᱥᱤᱧ ᱢᱚᱬᱮ ᱪᱟᱸᱫᱚ ᱵᱚᱱ ᱡᱷᱤᱡ ᱟᱭᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱟ᱾ ᱛᱚᱵᱮ ᱛᱚ ᱪᱟᱸᱫᱚ ᱟᱵᱚ ᱫᱚᱭ ᱴᱷᱤᱠᱟᱹ ᱵᱚᱱᱟ᱾ ᱥᱮᱨᱢᱟ ᱨᱮ ᱰᱮᱨᱟ ᱛᱚᱵᱮ ᱛᱚᱭ ᱟᱲᱟᱜ ᱟᱵᱚᱱᱟ᱾ ᱥᱮᱨᱢᱟ ᱨᱮ ᱰᱮᱨᱟ ᱛᱚᱵᱮ ᱛᱚᱭ ᱟᱲᱟᱜ ᱟᱵᱚᱱᱟ᱾ ᱟᱞᱚᱢ ᱯᱟᱸᱡᱟᱧᱟ ᱫᱮᱥ ᱫᱤᱥᱚᱢ ᱫᱷᱟᱹᱨᱛᱤ ᱫᱩᱱᱤᱭᱟᱹ, ᱥᱮᱨᱢᱟ ᱥᱟᱹᱲᱤᱢ ᱟᱥᱢᱟᱱ ᱮᱸᱜᱮᱞ ᱨᱮ, ᱚᱠᱛᱚ ᱯᱟᱨᱚᱢᱚᱜ ᱴᱤᱠ ᱴᱤᱠ, ᱡᱤᱭᱚᱱᱮ ᱞᱟᱸᱫᱟᱭ ᱯᱷᱤᱠ ᱯᱷᱤᱠ, ᱵᱟᱝ ᱛᱤᱨᱯᱤᱛᱚᱜᱼᱟ ᱟᱸᱥ᱾ ᱯᱟᱸᱡᱟᱭ ᱢᱮ ᱵᱩᱨᱩ ᱡᱷᱟᱨᱱᱟ ᱦᱮᱢᱟᱞ ᱩᱢᱩᱞ ᱦᱤᱸᱥᱤᱫ ᱦᱚᱭ ᱨᱮ, ᱠᱩᱭᱞᱤ ᱯᱤᱭᱚ ᱞᱤᱯᱤ ᱥᱩᱜᱤᱨᱟᱹᱲ ᱨᱮ᱾ ᱵᱩᱨᱩ ᱟᱧᱪᱟᱨ ᱨᱮ ᱨᱟᱦᱟᱧ ᱨᱟᱣᱟᱣ, ᱛᱮᱛᱟᱝ ᱡᱤᱣᱤ ᱢᱚᱱ ᱱᱚᱰᱮᱧ ᱵᱚᱫᱷᱟᱣ᱾ ᱨᱟᱦᱟ ᱡᱚᱲᱟᱣ ᱡᱚᱲᱟᱣ ᱞᱮᱣᱮᱨ ᱠᱚᱫᱚᱨ ᱚᱸᱰᱮᱧ ᱜᱟᱜᱞᱟᱝ ᱡᱤᱭᱚᱱ ᱢᱟᱞᱟ᱾ ᱟᱞᱚᱢ ᱯᱟᱸᱡᱟᱭᱟ ᱢᱚᱴᱷ ᱢᱚᱱᱫᱤᱨ, ᱢᱚᱠᱠᱟ ᱢᱚᱥᱡᱤᱫ, ᱜᱤᱨᱡᱟᱹ ᱜᱚᱨᱟᱢ, ᱛᱷᱟᱱ ᱵᱟᱛᱷᱟᱱ ᱨᱮ᱾ ᱧᱩᱛᱟᱹᱛ ᱦᱚᱨ ᱨᱮᱢ ᱪᱷᱟᱸᱫᱟ, ᱢᱚᱞᱚᱝ ᱦᱚᱸ ᱢᱚᱞᱚᱝ ᱨᱚᱪᱚᱛᱚ, ᱫᱟᱜ ᱥᱩᱢᱟᱹᱱᱚᱜᱼᱟ ᱢᱚᱱ᱾ ᱯᱟᱸᱡᱟᱭ ᱢᱮ ᱢᱟᱹᱱᱢᱤ ᱵᱟᱠᱷᱳᱞ ᱨᱮ, ᱵᱟᱵᱟ ᱩᱢᱩᱞ ᱨᱮ, ᱟᱭᱳ ᱠᱚᱞᱮ ᱨᱮ, ᱟᱢᱟᱜ ᱚᱱᱛᱚᱨ ᱨᱮᱭᱟᱜ ᱠᱚᱴᱷᱟ ᱚᱲᱟᱜ ᱨᱮ᱾ ᱡᱤᱣᱤ ᱡᱩᱰᱟᱹᱥᱤ ᱯᱚᱴᱚᱢ ᱠᱤᱭᱟᱹ ᱢᱚᱦᱚᱠ ᱥᱚᱛᱮ ᱟᱫᱟᱭ ᱡᱤᱣᱤ ᱢᱚᱱᱮ᱾ ᱥᱟᱹᱜᱩᱱ ᱥᱩᱯᱟᱹᱨᱤ ᱫᱚᱲᱚᱢ ᱠᱟᱛᱮ ᱥᱟᱹᱜᱩᱱ ᱜᱤᱨᱟᱹ ᱚᱸᱰᱮᱧ ᱛᱚᱛᱚᱞᱚᱜ ᱠᱟᱱᱟ᱾ ᱟᱞᱚᱢ ᱯᱟᱸᱡᱟᱧᱟ ᱴᱟᱠᱟ ᱯᱚᱭᱥᱟ ᱫᱷᱚᱱ ᱫᱩᱨᱤᱵᱽ, ᱥᱟᱡᱽᱵᱟᱡᱽ ᱡᱚᱢᱟᱜ ᱧᱩᱣᱟᱜ ᱨᱮ᱾ ᱞᱟᱞᱚᱪ ᱞᱟᱞᱦᱟᱣ ᱞᱟᱥᱮᱨᱚᱜ ᱛᱚᱯᱚᱞ ᱢᱚᱱᱮ ᱛᱚᱯᱟᱜᱚᱜ, ᱵᱟᱝ ᱡᱤᱭᱟᱹᱲᱚᱜᱼᱟ ᱡᱤᱣᱤ᱾ ᱯᱟᱸᱡᱟᱧ ᱢᱮ ᱥᱟᱹᱜᱟᱹᱭ ᱥᱩᱛᱟᱹᱢ ᱨᱮ, ᱫᱚᱝ ᱞᱟᱜᱽᱬᱮ ᱵᱟᱦᱟ ᱥᱚᱦᱨᱟᱭ, ᱯᱮᱲᱟ ᱯᱟᱹᱦᱲᱟᱹ ᱵᱷᱟᱹᱭ ᱵᱷᱟᱭᱟᱛ, ᱦᱚᱲ ᱦᱚᱯᱚᱱᱟᱜ ᱫᱩᱞᱟᱹᱲ ᱨᱮ᱾ ᱥᱤᱵᱤᱞ ᱥᱚᱦᱟᱜᱽ ᱥᱟᱹᱜᱟᱹᱭ ᱛᱟᱞᱟ, ᱦᱤᱥᱠᱤ ᱰᱤᱜᱤᱨ ᱠᱷᱤᱞᱰᱩ ᱮᱱᱮᱡ, ᱧᱚᱦᱚᱲ ᱧᱚᱦᱚᱲ ᱛᱤᱨᱭᱳ ᱵᱟᱱᱟᱢ, ᱨᱟᱦᱟ ᱡᱚᱲᱟᱣ ᱨᱮ ᱢᱤᱱᱟᱹᱧᱟ ᱤᱧ᱾ ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱱᱟᱜ ᱠᱟᱛᱷᱟ ᱵᱟᱭ ᱨᱚᱲᱚᱜᱼᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱟᱞᱚᱢ ᱦᱟᱯᱮ ᱠᱟᱜᱼᱟ, ᱠᱟᱹᱢᱤ ᱜᱚᱫ ᱢᱮ, ᱟᱞᱚᱢ ᱢᱟᱹᱱᱤᱡ ᱨᱮᱱᱩᱠᱟ ᱥᱚᱨᱮᱱ᱾ ᱟᱸᱡᱚᱢ ᱠᱮᱫᱟ ᱵᱚᱱ ᱚᱱᱚᱬᱦᱮ ᱚᱬᱦᱮ, ᱚᱞ ᱟᱠᱟᱫᱟᱭ ᱚᱱᱚᱞ ᱦᱮᱢᱵᱨᱚᱢ᱾ ᱟᱭᱢᱟ ᱥᱟᱨᱦᱟᱣ ᱢᱟᱹᱱᱤᱡ ᱨᱮᱱᱩᱠᱟ ᱥᱚᱨᱮᱱ, ᱧᱩᱢᱩᱨᱩᱢ ᱟᱵᱨᱤᱛᱤᱠᱟᱨ᱾ ᱱᱤᱛᱚᱜ ᱫᱩᱧ ᱦᱚᱦᱚᱣᱟᱭᱟ ᱟᱨ ᱢᱤᱫ ᱦᱚᱲ ᱜᱟᱞᱚᱪᱤᱭᱟᱹ, ᱪᱤᱱᱢᱚᱭᱤ ᱦᱟᱸᱥᱫᱟ᱾ ᱢᱟᱹᱱᱤᱡ ᱪᱤᱱᱢᱚᱭᱤ ᱦᱟᱸᱥᱫᱟ ᱠᱟᱛᱷᱟ ᱞᱟᱹᱭ ᱞᱮᱠᱷᱟᱱ ᱜᱮ ᱩᱭᱦᱟᱹᱨᱚᱜᱼᱟ, ᱢᱮᱫ ᱨᱮ ᱡᱷᱟᱞᱠᱟᱣ ᱨᱟᱠᱟᱵᱟ ᱢᱤᱫᱴᱟᱝ ᱥᱟᱨᱟ ᱜᱷᱟᱹᱲᱤ ᱞᱟᱸᱫᱟ ᱢᱩᱠᱷᱟᱹᱱ, ᱥᱟᱨᱟ ᱜᱷᱟᱹᱲᱤ ᱞᱟᱸᱫᱟᱭᱮᱫᱟᱭ᱾ ᱤᱧᱨᱮᱱ ᱟᱹᱰᱤ ᱫᱩᱞᱟᱹᱲ ᱨᱮᱱ ᱪᱤᱱᱢᱚᱭᱤ ᱫᱤ, ᱚᱱᱚᱬᱦᱤᱭᱟᱹ ᱪᱤᱱᱢᱚᱭᱤ ᱫᱤ, ᱪᱤᱛᱟᱹᱨᱤᱭᱟᱹ ᱪᱤᱱᱢᱚᱭᱤ ᱫᱤ, ᱟᱭᱟᱜ ᱟᱸᱠ ᱪᱤᱛᱟᱹᱨ, ᱟᱭᱟᱜ ᱵᱮᱱᱟᱣ ᱵᱳᱭ ᱨᱮᱱᱟᱜ, ᱯᱩᱛᱷᱤ ᱨᱮᱱᱟᱜ ᱯᱨᱚᱪᱷᱚᱫ ᱟᱹᱰᱤ ᱫᱟᱹᱢᱟᱹᱱ᱾ ᱪᱤᱱᱢᱚᱭᱤ ᱫᱤᱭᱟᱜ ᱱᱚᱣᱟ ᱦᱚᱸ ᱢᱤᱫᱴᱮᱱ ᱩᱯᱨᱩᱢ ᱛᱟᱭ, ᱩᱱᱤ ᱪᱤᱛᱟᱹᱨᱮ ᱟᱸᱠ ᱜᱮᱭᱟ, ᱯᱨᱚᱪᱷᱚᱫᱮ ᱵᱮᱱᱟᱣ ᱜᱮᱭᱟ᱾ ᱟᱭᱢᱟ ᱥᱟᱨᱦᱟᱣ ᱨᱮᱱᱩᱠᱟ ᱫᱤ, ᱥᱚᱨᱤ, ᱤᱠᱟᱹᱧ ᱠᱷᱚᱡᱚᱜ ᱠᱟᱱᱟ, ᱪᱤᱱᱢᱚᱭᱤ ᱫᱤ᱾ ᱟᱭᱟᱜ ᱩᱪᱷᱟᱹᱱ ᱯᱩᱛᱷᱤ ᱠᱚᱫᱚ ᱚᱢᱚᱱ, ᱯᱚᱴᱠᱚᱡ, ᱵᱟᱞᱮ ᱟᱨ ᱵᱟᱦᱟ ᱨᱮᱜᱮ ᱵᱷᱟᱶᱟᱨ ᱢᱚᱱᱮ, ᱡᱷᱚᱛᱚ ᱜᱮ ᱚᱱᱚᱬᱦᱮ ᱯᱩᱛᱷᱤ ᱛᱟᱭ᱾ ᱢᱟᱹᱱᱤᱡ ᱪᱤᱱᱢᱚᱭᱤ ᱦᱟᱸᱥᱫᱟ, ᱱᱮᱦᱚᱨᱟᱭᱟᱹᱧ ᱟᱭᱟᱜ ᱠᱷᱟᱴᱚ ᱢᱟᱪᱷᱟ ᱫᱟᱹᱢᱟᱹᱱ ᱠᱟᱛᱷᱟ ᱥᱚᱫᱚᱨ ᱢᱟᱭ᱾ ᱪᱤᱱᱢᱚᱭᱤ ᱦᱟᱸᱥᱫᱟ᱾ ᱡᱚᱦᱟᱨ᱾ ᱛᱮᱦᱮᱧ ᱱᱚᱰᱮ ᱡᱟᱦᱟᱸ ᱟᱵᱚᱣᱟᱜ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ ᱡᱟᱦᱟᱸ ᱵᱚᱱ ᱡᱟᱣᱨᱟ ᱟᱠᱟᱱᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱪᱟᱸᱜᱟ ᱨᱮᱱᱟᱜ ᱠᱟᱱᱟ᱾ ᱟᱫᱚ ᱡᱟᱦᱟᱸ ᱛᱤᱱᱟᱹᱜ ᱜᱮ ᱢᱟᱹᱱᱟᱱ ᱯᱮᱲᱟ, ᱜᱩᱱᱟᱱ ᱯᱮᱲᱟ ᱟᱨ ᱯᱟᱹᱨᱥᱤ ᱥᱟᱶᱦᱮᱫ ᱫᱩᱞᱟᱹᱲᱤᱭᱟᱹ ᱱᱚᱰᱮ ᱥᱟᱢᱟᱝ ᱨᱮ ᱡᱟᱦᱟᱸᱭ ᱠᱚᱠᱚ ᱫᱩᱲᱩᱵ ᱟᱠᱟᱱ ᱛᱟᱵᱚᱱᱟ, ᱡᱟᱦᱟᱸᱭ ᱠᱚ ᱵᱷᱤᱛᱤᱨ ᱵᱟᱠᱚ ᱦᱮᱡ ᱟᱠᱟᱱᱟ, ᱵᱟᱦᱨᱮ ᱠᱚᱨᱮ ᱠᱚ ᱫᱟᱬᱟ ᱵᱟᱲᱟᱭ ᱠᱟᱱᱟ, ᱩᱱᱠᱩ ᱦᱚᱸ ᱤᱧᱟᱹᱜ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱱᱚᱜᱼᱚ ᱱᱚᱣᱟ ᱯᱨᱳᱜᱨᱟᱢ, ᱱᱩᱱ ᱢᱟᱨᱟᱝ ᱯᱨᱳᱜᱨᱟᱢ ᱢᱤᱫᱴᱟᱝ ᱵᱚᱱ ᱥᱟᱹᱠᱷᱤ ᱥᱚᱵᱷᱟᱭᱮᱜᱼᱟ, ᱟᱨ ᱟᱵᱚ ᱟᱵᱚ ᱵᱷᱤᱛᱤᱨ ᱨᱮ ᱱᱚᱜᱼᱚᱭ ᱩᱯᱨᱩᱢ ᱦᱩᱭᱩᱜ ᱠᱟᱱᱟ᱾ ᱤᱧ ᱫᱚ ᱡᱚᱛᱚ ᱠᱷᱚᱱᱤᱧ ᱠᱩᱥᱤᱭᱟᱜᱼᱟ ᱱᱚᱣᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ ᱡᱟᱦᱟᱸ ᱯᱨᱳᱜᱨᱟᱢ ᱠᱚ ᱫᱚᱦᱚᱜᱼᱟ, ᱟᱫᱚ ᱦᱤᱡᱩᱜ ᱜᱮ ᱵᱩᱡᱷᱟᱹᱣᱤᱧᱟ, ᱥᱟᱹᱨᱤᱜᱮ ᱟᱹᱰᱤ ᱱᱟᱯᱟᱭ ᱵᱩᱡᱷᱟᱹᱜᱼᱟ᱾ ᱡᱚᱛᱚ ᱦᱚᱲ ᱥᱟᱞᱟᱜ ᱧᱟᱯᱟᱢ ᱦᱩᱭᱩᱜᱼᱟ ᱟᱨ ᱡᱚᱛᱚ ᱠᱚ ᱡᱚᱦᱟᱨ ᱟᱨ ᱢᱟᱹᱱᱟᱱ ᱥᱟᱨᱦᱟᱣ ᱟᱨ ᱜᱤᱫᱽᱨᱟᱹ ᱠᱚᱫᱚ ᱫᱩᱞᱟᱹᱲ ᱛᱷᱩᱢ ᱮᱢ ᱠᱟᱛᱮ ᱤᱧ ᱦᱚᱸ ᱵᱟᱨ ᱯᱚᱫ ᱠᱟᱛᱷᱟ ᱡᱟᱦᱟᱸ ᱫᱟᱣ ᱤᱧ ᱧᱟᱢ ᱟᱠᱟᱫᱼᱟ ᱚᱱᱟᱧ ᱞᱟᱹᱭᱮᱜᱼᱟ᱾ ᱟᱫᱚ ᱱᱤᱛᱚᱜ ᱢᱟ ᱡᱟᱦᱟᱸ ᱥᱟᱛᱟᱢ ᱪᱟᱹᱞᱩᱜ ᱠᱟᱱᱟ, Role of Women to Develop the Santal Language and Literature᱾ ᱟᱫᱚ ᱱᱚᱣᱟ ᱢᱟᱵᱚᱱ ᱵᱟᱲᱟᱭᱮᱫ ᱜᱮᱭᱟ, ᱟᱵᱚᱣᱟᱜ ᱯᱟᱹᱨᱥᱤ ᱥᱟᱶᱦᱮᱫ ᱦᱟᱨᱟ ᱵᱩᱨᱩ ᱨᱮ ᱠᱩᱲᱤ ᱦᱚᱯᱚᱱᱟᱜ, ᱛᱤᱨᱞᱟᱹ ᱦᱚᱯᱚᱱᱟᱜ ᱡᱟᱦᱟᱸ ᱮᱱᱮᱢ, ᱚᱱᱟ ᱪᱮᱫ ᱞᱮᱠᱟ, ᱚᱱᱟ ᱵᱚᱱ ᱟᱸᱡᱚᱢ ᱠᱮᱫ ᱜᱮᱭᱟ ᱡᱚᱛᱚ ᱦᱚᱲ ᱴᱷᱮᱱ, ᱡᱚᱛᱚ ᱦᱚᱲ ᱫᱟᱢᱟᱱ ᱫᱟᱢᱟᱱ ᱠᱟᱛᱷᱟ ᱠᱚᱠᱚ ᱞᱟᱹᱭ ᱟᱸᱡᱚᱢᱟᱫ ᱵᱚᱱᱟ᱾ ᱟᱫᱚ ᱟᱹᱰᱤ ᱡᱷᱟᱹᱞ ᱫᱚ ᱱᱟᱦᱟᱜ ᱵᱟᱹᱧ ᱞᱟᱹᱭ ᱛᱟᱵᱚᱱᱟ᱾ ᱱᱚᱜᱼᱚᱭ ᱡᱮ ᱟᱵᱚ ᱵᱚᱱ ᱵᱟᱲᱟᱭᱟ, ᱯᱟᱹᱨᱥᱤ ᱥᱟᱶᱦᱮᱫ ᱫᱚ ᱦᱟᱨᱟ ᱵᱩᱨᱩᱜᱼᱟ ᱪᱮᱫ ᱞᱮᱠᱟᱨᱮ? ᱢᱤᱫᱴᱟᱝ ᱞᱟᱪᱷᱟ ᱫᱚᱨᱠᱟᱨᱚᱜᱼᱟ ᱟᱨ ᱢᱤᱫᱴᱟᱝ ᱱᱚᱱᱚᱞ᱾ ᱟᱨ ᱪᱮᱫ ᱫᱚᱨᱠᱟᱨᱚᱜᱼᱟ? ᱚᱱᱟ ᱫᱚ ᱱᱟᱦᱟᱜ, ᱚᱱᱟ ᱫᱚ ᱯᱚᱨᱮᱛᱮ ᱫᱚᱨᱠᱟᱨᱚᱜᱼᱟ᱾ ᱟᱫᱚ ᱡᱚᱠᱷᱚᱱ ᱟᱵᱚ ᱵᱚᱱ ᱪᱮᱫᱚᱜ ᱠᱟᱱᱟ, ᱩᱱ ᱡᱚᱠᱷᱟᱜ ᱪᱮᱫ ᱵᱚᱱ ᱯᱟᱲᱦᱟᱣ ᱠᱮᱜᱼᱟ? ᱯᱩᱛᱷᱤ᱾ ᱟᱫᱚ ᱱᱚᱜᱼᱚᱭ ᱡᱮ ᱱᱚᱣᱟ ᱫᱚ ᱢᱟᱱᱮ ᱡᱚᱛᱚ ᱦᱚᱲᱟᱜ ᱟᱸᱜᱚᱪ ᱨᱮᱱᱟᱜ ᱫᱚᱨᱠᱟᱨ ᱠᱟᱱᱟ, ᱟᱹᱰᱤ ᱠᱷᱟᱴᱚ ᱛᱮ ᱱᱟᱦᱟᱜ ᱞᱟᱹᱭ ᱞᱟᱹᱜᱤᱫ ᱤᱧ ᱪᱮᱥᱴᱟᱭᱮᱫᱼᱟ᱾ ᱯᱩᱛᱷᱤ ᱫᱚ ᱟᱡᱟᱜ ᱠᱟᱛᱷᱟ ᱜᱮ ᱠᱷᱟᱹᱞᱤ ᱞᱟᱹᱭᱟᱫ ᱵᱚᱱᱟᱭ, ᱟᱵᱚᱣᱟᱜ ᱫᱚ ᱟᱫᱚ ᱚᱠᱚᱭ ᱵᱟᱭ ᱟᱸᱡᱚᱢ ᱞᱮᱜᱼᱟ᱾ ᱮᱱᱠᱷᱟᱱ ᱚᱱᱟ ᱠᱷᱟᱹᱛᱤᱨ ᱟᱵᱚ ᱪᱮᱫ ᱵᱚᱱ ᱪᱮᱠᱟ ᱠᱮᱜᱼᱟ? ᱱᱚᱱᱚᱞ ᱟᱨ ᱞᱟᱪᱷᱟ ᱱᱩᱠᱤᱱ ᱛᱟᱞᱟᱛᱮ ᱟᱵᱚᱣᱟᱜ ᱡᱟᱦᱟᱸ ᱚᱱᱛᱚᱨ ᱨᱮᱱᱟᱜ ᱠᱟᱛᱷᱟ ᱚᱸᱰᱮ ᱵᱚᱱ ᱠᱷᱚᱫᱟ ᱠᱮᱜᱼᱟ ᱟᱨ ᱚᱱᱟ ᱵᱚᱱ ᱞᱟᱹᱭ ᱥᱚᱫᱚᱨ ᱠᱮᱫ ᱛᱟᱵᱚᱱᱟ᱾ ᱤᱱᱟᱹ ᱠᱷᱟᱱ ᱜᱮ ᱯᱟᱹᱨᱥᱤ ᱦᱩᱭᱮᱱᱟ ᱟᱨ ᱥᱟᱶᱦᱮᱫ ᱦᱩᱭᱮᱱ ᱛᱟᱵᱚᱱᱟ᱾ ᱟᱫᱚ ᱡᱚᱛᱚ ᱠᱷᱚᱱ ᱱᱟᱯᱟᱭ ᱠᱟᱛᱷᱟ ᱦᱩᱭᱱᱟ, ᱱᱤᱛᱚᱜ ᱡᱟᱦᱟᱸᱭ ᱟᱵᱚᱨᱮᱱ ᱱᱟᱣᱟ ᱠᱩᱲᱤ ᱦᱚᱯᱚᱱ ᱠᱚ, ᱱᱟᱣᱟ ᱛᱤᱨᱞᱟᱹ ᱦᱚᱯᱚᱱ ᱠᱚ, ᱦᱩᱰᱤᱧ ᱦᱩᱰᱤᱧ ᱢᱟᱹᱭ ᱠᱚ, ᱵᱟᱹᱵᱩ ᱠᱚ, ᱡᱚᱛᱚ ᱦᱚᱲ ᱜᱮ, ᱟᱫᱚ ᱱᱚᱜᱼᱚᱭ ᱡᱮ ᱥᱮᱪᱮᱫ ᱛᱟᱞᱟ ᱛᱮᱵᱚᱱ ᱪᱮᱸᱜᱷᱟᱣ ᱠᱮᱫ ᱠᱚᱣᱟ, ᱱᱚᱣᱟ ᱨᱮᱱᱟᱜ ᱫᱟᱢᱟᱱ ᱠᱟᱛᱷᱟ ᱩᱱᱠᱩ ᱠᱚ ᱵᱩᱡᱷᱟᱹᱣ ᱟᱱᱟ᱾ ᱟᱨ ᱱᱚᱜᱼᱚᱭ ᱱᱤᱛᱚᱜ ᱟᱵᱚᱣᱟᱜ ᱯᱟᱹᱨᱥᱤ ᱥᱟᱶᱦᱮᱫ ᱞᱟᱲᱟᱣᱱᱟ ᱨᱮ ᱟᱵᱚᱣᱟᱜ ᱮᱱᱮᱢ ᱱᱤᱡᱚ, ᱢᱟᱱᱮ ᱡᱚᱛᱚ ᱦᱚᱲᱟᱜ ᱴᱷᱟᱶ ᱨᱮ ᱮᱢ ᱞᱟᱹᱜᱤᱫ ᱵᱚᱱ ᱪᱮᱥᱴᱟᱭᱮᱫᱼᱟ᱾ ᱟᱨ ᱦᱟᱯᱮᱱ ᱫᱤᱱ ᱨᱮ ᱟᱵᱚᱣᱟᱜ ᱡᱟᱦᱟᱸ ᱱᱚᱣᱟ ᱠᱩᱨᱩᱢᱩᱴᱩ, ᱚᱱᱟ ᱫᱚ ᱫᱤᱥᱚᱢ ᱥᱟᱢᱟᱝ ᱨᱮ ᱧᱮᱞᱚᱜᱚᱜᱼᱟ, ᱡᱚᱛᱚ ᱦᱚᱲ ᱠᱚ ᱵᱟᱲᱟᱭ ᱫᱟᱲᱮᱭᱟᱜᱼᱟ᱾ ᱟᱨ ᱟᱵᱚ ᱦᱚᱸ ᱢᱤᱫ ᱫᱤᱱ ᱦᱤᱞᱳᱜ ᱚᱱᱠᱟ ᱜᱮ ᱟᱹᱰᱤ ᱪᱮᱛᱟᱱ ᱫᱷᱟᱯ ᱫᱷᱟᱹᱵᱤᱡ ᱵᱚᱱ ᱥᱮᱴᱮᱨ ᱫᱟᱲᱮᱭᱟᱜᱼᱟ᱾ ᱟᱵᱚᱣᱟᱜ ᱡᱟᱦᱟᱸ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ, ᱱᱚᱣᱟ ᱫᱚ ᱟᱹᱰᱤ ᱱᱟᱯᱟᱭ, ᱟᱹᱰᱤ ᱪᱮᱦᱨᱟ, ᱟᱹᱰᱤ ᱞᱟᱥᱟᱬᱦᱮᱫ ᱜᱮ᱾ ᱟᱨ ᱟᱵᱚᱣᱟᱜ ᱡᱟᱦᱟᱸ ᱟᱹᱨᱤᱪᱟᱹᱞᱤ, ᱞᱟᱹᱭᱼᱞᱟᱠᱪᱟᱨ, ᱱᱚᱣᱟ ᱠᱚᱫᱚ ᱟᱵᱚ ᱡᱩᱫᱤ ᱵᱟᱵᱚᱱ ᱥᱟᱵ ᱫᱚᱦᱚᱭᱟ, ᱛᱟᱦᱞᱮ ᱱᱚᱣᱟ ᱫᱚ ᱮᱴᱟᱜ ᱦᱚᱲ ᱫᱚ ᱵᱟᱭ ᱥᱟᱵ ᱫᱚᱦᱚᱭ ᱛᱟᱵᱚᱱᱟ᱾ ᱟᱨ ᱱᱚᱜᱼᱚᱭ ᱡᱮ ᱟᱵᱚᱣᱟᱜ ᱡᱤᱣᱤ ᱨᱮ ᱯᱟᱹᱨᱥᱤ ᱨᱮᱱᱟᱜ ᱢᱤᱫᱴᱟᱝ ᱞᱟᱲᱟᱣᱱᱟ ᱦᱮᱞᱠᱟᱣ All India Writers Santal Association ᱟᱵᱚᱣᱟᱜ ᱢᱚᱱᱮ ᱨᱮ ᱡᱚᱜᱟᱣ ᱟᱠᱟᱫᱟᱭ, ᱟᱨ ᱱᱚᱣᱟ ᱠᱷᱟᱹᱛᱤᱨ ᱟᱵᱚ ᱪᱮᱸᱜᱷᱟᱣ ᱟᱹᱜᱩᱭᱮᱫ ᱵᱚᱱᱟᱭ᱾ ᱚᱱᱟ ᱠᱷᱟᱹᱛᱤᱨ ᱤᱧ ᱫᱚ ᱟᱹᱰᱤ, ᱟᱹᱰᱤ, ᱟᱹᱰᱤ ᱜᱮ ᱥᱟᱨᱦᱟᱣ ᱤᱧ ᱮᱢᱟᱭᱟ ᱱᱚᱣᱟ ᱟᱹᱫᱤᱵᱟᱹᱥᱤ All India Santal Association᱾ ᱟᱨ ᱱᱚᱱᱚᱞ ᱞᱟᱪᱷᱟ ᱨᱮᱱᱟᱜ ᱠᱟᱛᱷᱟ ᱢᱟᱧ ᱞᱟᱹᱭ ᱠᱮᱫ ᱜᱮᱭᱟ᱾ ᱱᱚᱝᱠᱟ ᱜᱮ ᱱᱚᱜᱼᱚᱭ ᱡᱮ ᱥᱟᱹᱜᱟᱹᱭ, ᱱᱚᱜᱼᱚᱭ ᱱᱚᱣᱟ ᱚᱞ ᱵᱮᱞ ᱛᱟᱞᱟᱛᱮ ᱱᱩᱱᱟᱹᱜ ᱦᱚᱲ ᱢᱤᱫᱴᱟᱝ ᱥᱟᱹᱜᱟᱹᱭ ᱨᱮᱵᱚᱱ ᱜᱩᱛᱩ ᱜᱟᱞᱟᱝ ᱮᱱᱟ᱾ ᱚᱠᱚᱭ ᱫᱚ ᱚᱠᱚᱭ ᱠᱟᱱᱟᱭ, ᱚᱱᱟ ᱨᱮᱱᱟᱜ ᱵᱟᱲᱟᱭ ᱜᱮ ᱵᱟᱝ ᱛᱟᱦᱮᱸ ᱠᱟᱱᱟ᱾ ᱛᱚᱵᱮ ᱱᱤᱛᱚᱜ ᱫᱚ ᱧᱩᱛᱩᱢ ᱟᱱᱛᱮ, ᱥᱟᱹᱜᱟᱹᱭ ᱟᱱᱛᱮ ᱢᱤᱫᱴᱟᱝ ᱩᱯᱨᱩᱢ ᱵᱚ ᱵᱮᱱᱟᱣ ᱠᱟᱣᱱᱟ ᱟᱵᱚ ᱛᱟᱞᱟᱨᱮ᱾ ᱟᱫᱚ ᱱᱚᱣᱟ ᱠᱚ ᱡᱟᱦᱟᱸ ᱞᱮᱠᱟᱨᱮ ᱦᱟᱯᱮᱱ ᱫᱤᱱ ᱨᱮ ᱛᱟᱦᱮᱸ ᱤᱫᱤᱜ ᱢᱟ, ᱚᱱᱟ ᱠᱷᱟᱹᱛᱤᱨ ᱱᱚᱣᱟ ᱨᱮᱱᱟᱜ ᱡᱟᱦᱟᱸ ᱠᱩᱨᱩᱢᱩᱴᱩ ᱠᱚ, ᱚᱱᱟ ᱠᱚ ᱟᱵᱚ ᱛᱤᱨᱞᱟᱹ ᱠᱚᱦᱚᱸ ᱢᱟᱱᱮ ᱪᱷᱩᱴᱟᱹᱣ ᱨᱮ ᱛᱟᱦᱮᱸ ᱦᱩᱭ ᱟᱵᱚᱱᱟ᱾ ᱟᱨ ᱟᱵᱚ ᱡᱟᱦᱟᱸ ᱠᱩᱲᱤ ᱚᱱᱚᱞᱤᱭᱟᱹ ᱠᱚ, ᱟᱵᱚ ᱠᱚ ᱧᱮᱞ ᱠᱟᱛᱮ ᱜᱮ ᱟᱨᱦᱚᱸ ᱩᱫᱽᱜᱟᱹᱣ ᱠᱚ ᱧᱟᱢᱟ᱾ ᱟᱹᱰᱤ ᱯᱟᱹᱦᱤᱞ ᱫᱚ ᱱᱚᱝᱠᱟᱱᱟᱜ ᱢᱤᱫᱴᱟᱝ ᱮᱠᱮᱱ ᱠᱩᱲᱤ ᱦᱚᱯᱚᱱ ᱠᱚ ᱤᱫᱤ ᱠᱟᱛᱮ, ᱮᱠᱮᱱ ᱛᱤᱨᱞᱟᱹ ᱦᱚᱯᱚᱱ ᱠᱚ ᱤᱫᱤ ᱠᱟᱛᱮ ᱥᱟᱛᱟᱢ ᱫᱚ ᱵᱟᱝ ᱥᱟᱯᱲᱟᱜ ᱠᱟᱱ ᱛᱟᱦᱮᱸᱫ᱾ ᱟᱫᱚ ᱱᱚᱜᱼᱚᱭ ᱡᱮ ᱱᱩᱱᱟᱹᱜ ᱱᱟᱯᱟᱭ ᱢᱤᱫᱴᱟᱝ ᱟᱠᱷᱲᱟ ᱠᱚ ᱮᱢ ᱟᱠᱟᱣᱟᱫ ᱵᱚᱱᱟ, ᱟᱵᱚᱣᱟᱜ ᱨᱚᱲ, ᱟᱵᱚᱣᱟᱜ ᱟᱹᱭᱠᱟᱹᱣ, ᱟᱵᱚᱣᱟᱜ ᱵᱷᱟᱵᱽ ᱱᱚᱰᱮ ᱵᱚᱱ ᱥᱚᱫᱚᱨ ᱫᱟᱲᱮᱭᱟᱜᱼᱟ᱾ ᱤᱧ ᱦᱚᱸᱧ ᱟᱸᱡᱚᱢ ᱟᱠᱟᱫ ᱜᱮᱭᱟ, ᱟᱸᱡᱚᱢᱮᱫ ᱜᱤᱭᱟᱹᱧ, ᱯᱩᱛᱷᱤᱢ ᱪᱷᱟᱯᱟᱭᱟ, ᱚᱱᱟ ᱫᱚ ᱟᱢ ᱫᱚᱢ ᱫᱤᱯᱤᱞ ᱟᱹᱪᱩᱨᱟ ᱪᱮᱢ ᱦᱟᱴ ᱟᱹᱪᱩᱨᱟ᱾ ᱟᱫᱚ ᱱᱚᱜᱼᱚᱭ ᱡᱮ ᱢᱟᱱᱮ ᱱᱚᱣᱟ ᱠᱟᱛᱷᱟ ᱠᱚ ᱛᱟᱞᱟᱛᱮ ᱟᱵᱚ ᱵᱚᱱ ᱞᱟᱹᱭ ᱫᱟᱲᱮᱭᱟᱜ ᱠᱟᱱᱟ, ᱥᱚᱫᱚᱨ ᱫᱟᱲᱮᱭᱟᱜ ᱠᱟᱱᱟ, ᱡᱚᱛᱚ ᱦᱚᱲ ᱫᱚ ᱟᱸᱡᱚᱢ ᱨᱮᱱᱟᱜ ᱯᱮᱥᱮᱱᱥ ᱦᱚᱸ ᱵᱟᱝ ᱛᱟᱦᱮᱱᱟ᱾ ᱱᱚᱰᱮ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱ, ᱡᱚᱛᱚ ᱦᱚᱲ ᱜᱮ ᱟᱹᱰᱤ ᱟᱹᱰᱤ ᱥᱟᱨᱦᱟᱣ᱾ ᱟᱫᱚ ᱢᱤᱫᱴᱟᱝ ᱥᱚᱢᱯᱟ ᱢᱟᱹᱭ ᱵᱟᱹᱵᱩ, ᱱᱚᱜᱼᱚᱭ ᱛᱤᱱᱟᱹᱜ ᱞᱚᱜᱚᱱ ᱢᱤᱫᱴᱟᱝ ᱤᱧᱟᱹᱜ ᱯᱟᱥᱣᱟᱨᱰ ᱮ ᱤᱭᱟᱹ ᱠᱮᱜᱼᱟ, ᱢᱟᱱᱮ ᱪᱮᱫ, ᱩᱭᱦᱟᱹᱨ ᱫᱚᱦᱚ ᱜᱚᱫ ᱠᱮᱜᱼᱟᱭ᱾ ᱤᱧ ᱢᱳᱵᱟᱭᱤᱞ ᱨᱮᱱᱟᱜ ᱯᱟᱥᱣᱟᱨᱰ ᱤᱧ ᱞᱟᱹᱭ ᱟᱫᱮᱭᱟ, ᱥᱟᱸᱜᱮ ᱥᱟᱝ ᱦᱮᱡ ᱠᱟᱛᱮ ᱠᱷᱩᱞᱟᱹᱣ ᱟᱹᱫᱤᱧᱟᱭ, ᱢᱟᱱᱮ ᱟᱹᱰᱤ ᱞᱚᱜᱚᱱᱮ ᱪᱮᱫ ᱜᱚᱫ ᱠᱮᱜᱼᱟ᱾ ᱟᱫᱚ ᱚᱱᱟᱜᱤᱧ ᱢᱮᱱᱮᱜᱼᱟ, ᱱᱚᱜᱼᱚᱭ ᱡᱮ ᱢᱟᱱᱮ ᱟᱵᱚ ᱠᱚᱣᱟᱜ ᱫᱟᱲᱮ, ᱢᱤᱫ ᱰᱚᱸᱰᱮᱠ ᱨᱮᱜᱮ ᱢᱤᱫᱴᱟᱝ ᱜᱤᱫᱽᱨᱟᱹ ᱩᱱᱤ ᱥᱟᱵ ᱫᱟᱲᱮᱭᱟᱜ ᱠᱟᱱᱟᱭ, ᱠᱮᱪ ᱫᱟᱲᱮᱭᱟᱜ ᱠᱟᱱᱟᱭ᱾ ᱵᱟᱝᱢᱟ ᱯᱟᱹᱨᱥᱤ ᱥᱟᱶᱦᱮᱫ ᱡᱟᱦᱟᱸ ᱢᱟᱱᱮ ᱜᱤᱫᱽᱨᱟᱹ ᱠᱚᱠᱚ ᱠᱮᱪᱟ, ᱚᱱᱟ ᱫᱚ ᱟᱹᱰᱤ ᱞᱚᱜᱚᱱ, ᱟᱹᱰᱤ ᱤᱭᱟᱹ ᱠᱚ ᱠᱮᱪ ᱫᱟᱲᱮᱭᱟᱜᱼᱟ᱾ ᱟᱫᱚ ᱚᱱᱟ ᱠᱷᱟᱹᱛᱤᱨ ᱤᱧ ᱦᱚᱸ ᱟᱹᱰᱤ ᱠᱩᱥᱤᱧ ᱵᱩᱡᱷᱟᱹᱣᱮᱫᱼᱟ᱾ ᱟᱡ ᱞᱟᱹᱜᱤᱫ ᱢᱤᱫᱴᱟᱝ ᱚᱱᱚᱬᱦᱮ ᱞᱟᱹᱭ ᱠᱟᱛᱮ ᱜᱮ ᱤᱧᱟᱹᱜ ᱱᱚᱣᱟ ᱟᱠᱷᱲᱟ ᱫᱚᱧ ᱢᱩᱪᱟᱹᱫᱟ᱾ ᱚᱱᱚᱬᱦᱮ ᱫᱚ ᱜᱤᱫᱽᱨᱟᱹ ᱵᱟᱹᱣᱞᱤ ᱠᱟᱱᱟ᱾ ᱠᱩᱰᱩ᱾ ᱟᱹᱰᱤ ᱜᱮᱪᱚᱭ ᱫᱟᱬᱟ ᱵᱟᱲᱟᱭ ᱴᱩᱱᱴᱩᱱᱤ ᱠᱩᱰᱩ, ᱵᱚᱨᱚ ᱟᱠᱚᱣᱟᱭ ᱤᱠᱷᱟᱹᱱ ᱟᱲᱮ ᱞᱟᱛᱟᱨ ᱜᱩᱰᱩ᱾ ᱫᱟᱜ ᱢᱟᱹᱰᱤ ᱨᱮ ᱫᱟᱠᱟ ᱦᱮᱲᱮᱢ ᱢᱮᱥᱟ ᱪᱟᱹᱰᱩ, ᱰᱩᱨᱩᱰᱩᱡ ᱮ ᱦᱚᱦᱚᱣᱟᱭᱟ ᱴᱩᱱᱴᱩᱱᱤ ᱠᱩᱰᱩ᱾ ᱡᱚᱦᱟᱨ, ᱤᱱᱟᱹᱜ ᱨᱮᱜᱮ ᱤᱧᱟᱹᱜ ᱚᱱᱚᱬᱦᱮ ᱢᱩᱪᱟᱹᱫ ᱠᱮᱫᱟ᱾ ᱡᱚᱦᱟᱨ᱾ ᱟᱭᱢᱟ ᱥᱟᱨᱦᱟᱣ ᱪᱤᱱᱢᱚᱭ ᱫᱤ, ᱟᱹᱰᱤ ᱱᱟᱯᱟᱭ ᱢᱤᱫᱴᱟᱝ ᱵᱟᱣᱞᱤ ᱟᱸᱡᱚᱢ ᱟᱵᱚᱱᱟᱭ᱾ ᱪᱤᱱᱢᱚᱭ ᱫᱤ, ᱢᱟᱱᱮ ᱪᱤᱱᱢᱚᱭ ᱦᱟᱸᱥᱫᱟ, ᱱᱚᱱᱚᱞ ᱞᱟᱪᱷᱟ ᱥᱟᱶᱦᱮᱫ ᱢᱟᱰᱮᱨ ᱟᱨ ᱥᱟᱶᱦᱮᱫᱤᱭᱟᱹ ᱢᱤᱫᱴᱮᱱ ᱡᱳᱨ ᱥᱟᱹᱜᱟᱹᱭ ᱢᱮᱱᱟᱜᱼᱟ, ᱱᱚᱣᱟᱭ ᱞᱟᱹᱭ ᱠᱮᱫᱟ᱾ ᱟᱨᱮ ᱞᱟᱹᱭ ᱠᱮᱫᱟ ᱡᱮ ᱟᱵᱚ ᱠᱚ ᱱᱚᱰᱮ ᱧᱮᱞ ᱠᱟᱛᱮ ᱜᱮ ᱟᱵᱚᱨᱮᱱ ᱯᱚᱨᱮᱨ ᱡᱮᱱᱟᱨᱮᱥᱚᱱ ᱠᱚ, ᱛᱟᱭᱚᱢ ᱡᱮᱱᱟᱨᱮᱥᱚᱱ ᱠᱚ ᱞᱟᱦᱟ ᱦᱤᱡᱩᱜᱼᱟ᱾ ᱟᱹᱰᱤ ᱱᱟᱯᱟᱭ ᱠᱟᱛᱷᱟ᱾ ᱱᱤᱛᱚᱜ ᱫᱚ ᱟᱨ ᱢᱤᱫ ᱜᱟᱞᱚᱪᱤᱭᱟᱹᱧ ᱦᱚᱦᱚᱣᱟᱭᱟ ᱜᱟᱞᱚᱪ ᱞᱟᱹᱜᱤᱫ, ᱢᱟᱹᱱᱤᱡ ᱪᱷᱟᱭᱟ ᱢᱟᱱᱰᱤ᱾ ᱜᱚᱪᱷᱟ ᱚᱱᱚᱬᱦᱮ ᱯᱩᱛᱷᱤ ᱟᱵᱚ ᱵᱚᱱ ᱧᱟᱢ ᱟᱠᱟᱫᱟ ᱟᱡ ᱴᱷᱮᱱ ᱠᱷᱚᱱᱟᱜ᱾ ᱧᱩᱢ ᱩᱨᱩᱢ ᱚᱱᱚᱬᱦᱤᱭᱟᱹ, ᱥᱟᱶᱦᱮᱫ ᱦᱮᱞᱢᱮᱞ ᱠᱚᱨᱮ ᱟᱭᱟᱜ ᱚᱱᱚᱬᱦᱮ ᱞᱟᱹᱭ ᱦᱟᱦᱟᱲᱟ ᱟᱱᱟᱜ᱾ ᱤᱱᱟᱹ ᱵᱮᱜᱚᱨ ᱪᱷᱟᱭᱟ ᱢᱟᱱᱰᱤᱭᱟᱜ ᱟᱨ ᱢᱤᱫᱴᱮᱱ ᱩᱯᱨᱩᱢ ᱢᱮᱱᱟᱜ ᱛᱟᱭᱟ, ᱟᱭᱳ ᱟᱲᱟᱝ, ᱢᱟᱱᱮ ᱯᱳᱭᱞᱳ ᱠᱩᱲᱤ ᱦᱚᱯᱚᱱᱟᱜ ᱥᱟᱯᱲᱟᱣ ᱛᱤ ᱢᱮᱜᱟᱡᱤᱱ, ᱚᱱᱟ ᱪᱟᱪᱟᱞᱟᱣ ᱠᱩᱢᱩᱴ ᱨᱮᱱ ᱠᱟᱹᱢᱤᱭᱟᱹ ᱠᱟᱱᱟᱭ᱾ ᱢᱟᱹᱱᱤᱡ ᱪᱷᱟᱭᱟ ᱢᱟᱱᱰᱤᱧ ᱦᱚᱦᱚᱣᱟᱭᱟ ᱟᱭᱟᱜ ᱠᱷᱟᱴᱚ ᱢᱟᱪᱷᱟ ᱫᱟᱹᱢᱟᱹᱱ ᱠᱟᱛᱷᱟ ᱱᱚᱰᱮ ᱥᱚᱫᱚᱨ ᱞᱟᱹᱜᱤᱫ᱾ ᱢᱟᱹᱱᱤᱡ ᱪᱷᱟᱭᱟ ᱢᱟᱱᱰᱤ᱾ ᱡᱚᱦᱟᱨ ᱥᱟᱱᱟᱢ ᱠᱚᱜᱮ᱾ ᱛᱮᱦᱮᱧ ᱱᱚᱣᱟ 16 ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱ ᱢᱟᱱᱚᱛᱟᱱ ᱜᱚᱢᱠᱮ ᱴᱤ ᱥᱤ ᱵᱟᱥᱠᱮ ᱥᱟᱶᱛᱮ ᱫᱤᱡᱚᱯᱚᱫᱚ ᱦᱟᱸᱥᱫᱟ ᱜᱚᱢᱠᱮ ᱛᱤᱠᱤᱱ ᱥᱟᱶ ᱟᱨ ᱥᱟᱶᱛᱮ ᱠᱟᱹᱢᱤᱭᱟᱹ ᱠᱩᱢᱩᱴ ᱠᱚ ᱤᱧ ᱯᱟᱦᱴᱟ ᱠᱷᱚᱱ ᱢᱚᱱ ᱢᱟᱱᱚᱛ ᱜᱚᱰ ᱡᱚᱦᱟᱨ᱾ ᱟᱨ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱚᱱᱚᱞᱤᱭᱟᱹ ᱢᱟᱹᱭ ᱠᱚ, ᱫᱟᱹᱭ ᱠᱚ, ᱢᱟᱞᱚᱛᱤ ᱢᱟᱹᱭ, ᱚᱧᱡᱚᱞᱤ ᱢᱟᱹᱭ ᱥᱟᱶᱛᱮ ᱩᱱᱠᱩ ᱠᱚᱧ ᱥᱟᱨᱦᱟᱣ ᱠᱚᱣᱟ᱾ ᱡᱚᱦᱟᱨ᱾ ᱟᱨ ᱱᱚᱰᱮ ᱥᱮᱴᱮᱨ ᱟᱠᱟᱱ ᱤᱧ ᱠᱷᱚᱱ ᱢᱟᱨᱟᱝ ᱠᱚᱫᱚ ᱤᱧᱟᱹᱜ ᱦᱚᱴᱚᱜ ᱰᱚᱵᱚᱜ ᱜᱚᱰ ᱡᱚᱦᱟᱨ, ᱟᱨ ᱦᱩᱰᱤᱧ ᱠᱚᱫᱚ ᱤᱧᱟᱹᱜ ᱫᱩᱞᱟᱹᱲᱤᱧ ᱪᱟᱞ ᱟᱯᱮ ᱠᱟᱱᱟ᱾ ᱛᱮᱦᱮᱧ ᱱᱚᱣᱟ ᱩᱥᱩᱞ ᱯᱤᱸᱰᱟᱹ ᱨᱮ ᱢᱮᱞᱟᱝᱜᱤ ᱨᱮ ᱵᱟᱨ ᱯᱮ ᱠᱟᱛᱷᱟ ᱨᱚᱲ ᱨᱮᱱᱟᱜ ᱫᱟᱣ ᱤᱧ ᱧᱟᱢ ᱟᱠᱟᱫᱟ᱾ ᱚᱱᱟ ᱠᱷᱟᱹᱛᱤᱨ ᱯᱚᱪᱷᱤᱢ ᱵᱟᱝᱞᱟ ᱪᱟᱸᱜᱟ ᱨᱮᱱ ᱴᱤ ᱥᱤ ᱵᱟᱥᱠᱮ ᱜᱚᱢᱠᱮ ᱟᱨ ᱫᱤᱡᱚᱯᱚᱫᱚ ᱦᱟᱸᱥᱫᱟ ᱜᱚᱢᱠᱮ ᱛᱤᱠᱤᱱ ᱱᱤᱧ ᱥᱟᱨᱦᱟᱣ ᱠᱤᱱᱟ᱾ ᱛᱮᱦᱮᱧ ᱱᱚᱣᱟ ᱡᱟᱦᱟᱸ ᱥᱟᱛᱟᱢ, ᱚᱱᱟ ᱥᱟᱛᱟᱢ ᱵᱟᱨᱮᱛᱮ ᱵᱟᱨ ᱯᱮ ᱠᱟᱛᱷᱟᱧ ᱨᱚᱲᱟ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱛᱤᱨᱞᱟᱹ ᱠᱚ ᱥᱮ ᱠᱩᱲᱤ ᱦᱚᱯᱚᱱ ᱠᱚ ᱟᱵᱚᱣᱟᱜ ᱯᱟᱹᱨᱥᱤ ᱟᱨ ᱥᱟᱶᱦᱮᱫ ᱦᱟᱨᱟ ᱵᱩᱨᱩ, ᱥᱟᱶᱦᱮᱫ ᱦᱟᱨᱟ ᱵᱩᱨᱩ ᱨᱮ ᱮᱱᱮᱢ᱾ ᱯᱩᱭᱞᱩ ᱵᱚᱱ ᱵᱟᱲᱟᱭᱟ ᱥᱟᱶᱦᱮᱫ ᱫᱚ ᱪᱮᱫ ᱠᱟᱱᱟ᱾ ᱥᱟᱶᱦᱮᱫ ᱫᱚ ᱚᱱᱟ ᱠᱟᱱᱟ ᱡᱟᱦᱟᱸ ᱥᱚᱢᱟᱡᱽ ᱟᱨ ᱥᱟᱶᱛᱟ ᱨᱮᱱᱟᱜ ᱟᱹᱨᱥᱤ ᱞᱮᱠᱟ ᱟᱵᱚᱣᱟᱜ ᱥᱚᱢᱟᱡᱽ ᱨᱮᱱᱟᱜ ᱨᱩᱯ ᱢᱚᱦᱚᱨᱮ ᱥᱚᱫᱚᱨᱟᱭ ᱥᱮ ᱡᱷᱟᱞᱠᱟᱣ ᱨᱟᱠᱟᱵᱟᱭ᱾ ᱨᱚᱲ ᱠᱟᱛᱷᱟ ᱜᱟᱵᱟᱱ ᱠᱟᱛᱮ ᱛᱤᱨᱤ ᱡᱩᱨᱤ ᱞᱮᱠᱟ ᱛᱟᱦᱮᱱᱟ ᱟᱵᱚ ᱛᱟᱞᱟᱨᱮ᱾ ᱥᱟᱶᱦᱮᱫ ᱫᱚ ᱢᱟᱱᱣᱟᱣᱟᱜ ᱢᱤᱫ ᱪᱤᱛᱟᱹᱨ ᱠᱟᱱᱟ᱾ ᱚᱱᱟ ᱪᱤᱛᱟᱹᱨ ᱧᱮᱞ ᱠᱟᱛᱮ ᱟᱵᱚᱣᱟᱜ ᱱᱟᱜᱟᱢ ᱨᱮ ᱥᱤᱠᱷᱱᱟᱹᱛ ᱮ ᱟᱹᱜᱩᱭᱟ᱾ ᱥᱮᱨᱮᱧ, ᱠᱟᱹᱦᱱᱤ, ᱫᱚᱝ, ᱞᱟᱜᱽᱲᱮ, ᱠᱩᱫᱩᱢ, ᱱᱚᱣᱟ ᱠᱚᱦᱚᱸ ᱢᱤᱢᱤᱫᱴᱟᱝ ᱥᱟᱶᱦᱮᱫ ᱠᱟᱱᱟ᱾ ᱥᱟᱶ ᱥᱟᱶᱛᱮ ᱛᱟᱦᱮᱸ ᱨᱮᱱᱟᱜ ᱨᱮᱦᱮᱫ ᱜᱮ ᱥᱟᱶᱦᱮᱫ᱾ ᱱᱚᱝᱠᱟ ᱜᱮ ᱟᱹᱲᱟᱹ ᱟᱨ ᱢᱮᱱᱮᱛ ᱜᱟᱵᱟᱱ ᱠᱟᱛᱮ ᱵᱮᱱᱟᱜᱼᱟ᱾ ᱟᱹᱲᱟᱹ ᱟᱨ ᱢᱮᱱᱮᱛ ᱜᱟᱵᱟᱱ ᱠᱟᱛᱮ ᱱᱚᱱᱚᱞ ᱥᱩᱢᱩ ᱛᱮ ᱵᱷᱩᱨᱠᱩ ᱥᱮᱫ ᱛᱮ ᱚᱰᱚᱠ ᱜᱮ ᱥᱟᱶᱦᱮᱫ᱾ ᱜᱚᱪᱷᱟ ᱠᱟᱛᱮ, ᱦᱚᱵᱚᱨ ᱠᱟᱛᱮ, ᱜᱮᱢᱮᱨ ᱠᱟᱛᱮ, ᱜᱩᱜᱩ ᱜᱟᱵᱞᱟ ᱠᱟᱛᱮ ᱪᱟᱞ ᱪᱟᱯᱟᱞ ᱜᱮ ᱥᱟᱶᱦᱮᱫ, ᱡᱟᱦᱟᱸ ᱫᱚ ᱟᱵᱚᱣᱟᱜ ᱵᱟᱧᱪᱟᱜ ᱨᱮᱱᱟᱜ ᱰᱟᱦᱟᱨ᱾ ᱟᱵᱚᱣᱟᱜ ᱥᱟᱶᱦᱮᱫ ᱫᱚ ᱯᱟᱹᱦᱤᱞ ᱠᱷᱚᱱ ᱜᱮ ᱪᱟᱨᱪᱟ ᱫᱚ ᱦᱩᱭᱩᱜ ᱛᱟᱦᱮᱱᱟ, ᱢᱮᱱᱠᱷᱟᱱ ᱚᱞ ᱛᱚᱞ ᱠᱟᱛᱮ ᱫᱚ ᱵᱟᱝ ᱛᱟᱦᱮᱸ ᱠᱟᱱᱟ᱾ ᱢᱚᱪᱟ ᱠᱟᱛᱷᱟ ᱛᱮᱜᱮ ᱵᱚᱱ ᱪᱟᱨᱪᱟᱭ ᱛᱟᱦᱮᱱ, ᱡᱮᱞᱮᱠᱟ ᱜᱚᱲᱚᱢ ᱵᱩᱰᱷᱤ ᱠᱚ ᱠᱟᱹᱦᱱᱤ ᱠᱩᱫᱩᱢ ᱠᱚ ᱞᱟᱹᱭ ᱟᱵᱚᱱ ᱛᱟᱦᱮᱱ, ᱜᱤᱫᱽᱨᱟᱹ ᱵᱟᱣᱞᱤ, ᱢᱤᱫᱴᱟᱝ ᱠᱩᱲᱤ ᱦᱚᱯᱚᱱ ᱥᱮᱨᱮᱧ ᱟᱛᱮ ᱜᱤᱫᱽᱨᱟᱹᱭ ᱵᱟᱣᱞᱤᱭᱮᱭᱟ, ᱱᱚᱣᱟ ᱦᱚᱸ ᱢᱤᱫᱴᱟᱝ ᱥᱟᱶᱦᱮᱫ ᱠᱟᱱᱟ᱾ ᱠᱩᱲᱤ ᱜᱤᱫᱽᱨᱟᱹ ᱠᱩᱞᱦᱤ ᱫᱷᱩᱲᱤ ᱨᱮ ᱮᱱᱮᱡ ᱡᱚᱝ ᱡᱚᱦᱚᱜ ᱠᱚ ᱥᱮᱨᱮᱧ ᱛᱟᱦᱮᱸᱫ, ᱚᱱᱟ ᱦᱚᱸ ᱟᱠᱚ ᱞᱮᱠᱟ ᱠᱚ ᱵᱮᱱᱟᱣ ᱠᱟᱛᱮ ᱠᱚ ᱥᱮᱨᱮᱧ ᱛᱟᱦᱮᱸᱫ, ᱚᱱᱟ ᱦᱚᱸ ᱢᱤᱫᱴᱟᱝ ᱥᱟᱶᱦᱮᱫ ᱠᱟᱱᱟ᱾ ᱟᱵᱚ ᱠᱩᱲᱤ ᱦᱚᱯᱚᱱ ᱜᱮ ᱡᱟᱹᱥᱛᱤ ᱫᱚ ᱥᱟᱶᱦᱮᱫ ᱵᱚᱱ ᱪᱟᱨᱪᱟᱭ ᱛᱟᱦᱮᱱᱟ, ᱚᱱᱮ ᱟᱫᱚ ᱟᱵᱚᱣᱟᱜ ᱚᱞ ᱛᱚᱞ ᱫᱚ ᱵᱟᱝ ᱛᱟᱦᱮᱸ ᱠᱟᱱᱟ᱾ ᱱᱤᱛ ᱵᱚᱱ ᱥᱤᱠᱷᱱᱟᱹᱛ ᱟᱠᱟᱱᱟ, ᱚᱞ ᱯᱟᱲᱦᱟᱣ ᱵᱚᱱ ᱪᱮᱫ ᱟᱠᱟᱫᱟ, ᱱᱤᱛ ᱫᱚ ᱚᱞ ᱛᱚᱞ ᱠᱟᱛᱮ ᱜᱮ ᱥᱟᱶᱦᱮᱫ ᱫᱚᱵᱚᱱ ᱪᱚᱨᱪᱟᱭ ᱢᱟ ᱟᱨ ᱟᱵᱚᱣᱟᱜ ᱥᱟᱶᱦᱮᱫ ᱢᱟᱲᱟᱝ ᱠᱷᱚᱱ ᱢᱟᱲᱟᱝ ᱥᱮᱫ ᱵᱚᱱ ᱞᱟᱦᱟ ᱤᱫᱤ ᱢᱟ᱾ ᱠᱩᱲᱤ ᱦᱚᱯᱚᱱᱟᱜ ᱱᱚᱣᱟ ᱪᱟᱨᱪᱟ ᱞᱟᱹᱜᱤᱫ ᱟᱵᱚ ᱛᱮᱜᱮ ᱚᱠᱛᱚ ᱫᱚ ᱩᱰᱩᱠ ᱦᱩᱭ ᱟᱵᱚᱱᱟ, ᱪᱮᱫᱟᱜ ᱥᱮ ᱟᱵᱚᱱᱟᱜ ᱚᱠᱛᱚ ᱫᱚ ᱟᱹᱰᱤ ᱠᱷᱟᱴᱚ ᱜᱮᱭᱟ᱾ ᱡᱮᱞᱮᱠᱟ ᱥᱮᱛᱟᱜ ᱨᱮ ᱫᱩᱣᱟᱹᱨ ᱪᱷᱚᱸᱪ ᱜᱩᱨᱤᱡ ᱫᱟᱜ ᱤᱨᱪᱤ ᱠᱷᱚᱱ ᱮᱦᱚᱵ ᱠᱟᱛᱮ ᱟᱵᱚᱣᱟᱜ ᱠᱟᱹᱢᱤ ᱮᱦᱚᱵᱚᱜᱼᱟ ᱟᱨ ᱢᱩᱪᱟᱹᱫᱚᱜᱼᱟ ᱠᱤᱫᱩᱵ ᱫᱟᱠᱟ ᱜᱷᱟᱨᱚᱸᱡᱽ ᱨᱮᱱ ᱥᱟᱱᱟᱢ ᱠᱚ ᱮᱢ ᱠᱟᱛᱮ᱾ ᱤᱱᱟᱹ ᱛᱟᱞᱟ ᱠᱷᱚᱱ ᱜᱮ ᱟᱵᱚ ᱫᱚ ᱚᱠᱛᱚ ᱫᱚ ᱩᱰᱩᱠ ᱦᱩᱭ ᱟᱵᱚᱱᱟ᱾ ᱱᱤᱛ ᱦᱚᱸ ᱟᱵᱚ ᱠᱩᱲᱤ ᱠᱚᱫᱚ ᱥᱟᱶᱦᱮᱫ ᱪᱟᱨᱪᱟ ᱨᱮ ᱟᱹᱰᱤ ᱵᱚᱱ ᱛᱟᱭᱚᱢ ᱜᱮᱭᱟ, ᱟᱭᱢᱟ ᱞᱮᱠᱟᱱ ᱚᱡᱮ ᱛᱮ᱾ ᱮᱱᱦᱚᱸ ᱡᱟᱦᱟᱸᱭ ᱠᱚ ᱞᱟᱦᱟ ᱟᱠᱟᱱᱟ, ᱡᱟᱦᱟᱸᱭ ᱠᱚᱣᱟᱜ ᱫᱚᱦᱲᱟ ᱫᱚ ᱧᱩᱛᱩᱢ ᱵᱟᱹᱧ ᱞᱟᱹᱭᱟ, ᱡᱟᱦᱟᱸᱭ ᱠᱚ ᱤᱧ ᱞᱟᱦᱟ ᱠᱚ ᱢᱮᱱ ᱤᱫᱤ ᱠᱮᱫᱟ, ᱩᱱᱠᱩ ᱠᱚ ᱡᱟᱦᱟᱸᱭ ᱠᱚᱣᱟᱜ ᱧᱩᱛᱩᱢ ᱠᱚ ᱞᱮᱠᱟ, ᱢᱟᱱᱤᱠ ᱫᱟᱹᱭ ᱛᱟᱠᱚᱣᱟᱜ ᱠᱟᱛᱷᱟ ᱠᱚ, ᱩᱱᱠᱩ ᱠᱚ ᱟᱭᱢᱟᱧ ᱥᱟᱨᱦᱟᱣ ᱠᱚᱣᱟ᱾ ᱚᱠᱚᱭ ᱠᱚᱫᱚ ᱠᱩᱲᱤ ᱦᱚᱯᱚᱱᱟᱜ ᱱᱚᱣᱟ ᱢᱤᱫᱴᱟᱝ ᱤᱭᱟᱹ ᱠᱟᱱᱟ, ᱢᱟᱱᱮ ᱥᱟᱶᱦᱮᱫ ᱪᱚᱨᱪᱟ ᱨᱮ ᱡᱟᱦᱟᱸ ᱮᱴᱠᱮᱴᱚᱬᱮ ᱦᱩᱭᱩᱜᱼᱟ, ᱢᱟᱱᱮ ᱢᱚᱱᱮ ᱛᱟᱦᱮᱱ ᱛᱟᱠᱚ ᱨᱮᱦᱚᱸ ᱵᱟᱠᱚ ᱞᱟᱦᱟ ᱫᱟᱲᱮᱭᱟᱜᱼᱟ᱾ ᱜᱷᱟᱨᱚᱸᱡᱽ ᱨᱮᱱᱟᱜ ᱪᱮᱫ ᱚᱡᱮ ᱛᱮᱪᱚ ᱛᱟᱭᱚᱢ ᱥᱮᱫ ᱠᱚ ᱜᱚᱦᱚᱲ ᱨᱩᱣᱟᱹᱲᱚᱜ ᱜᱮᱭᱟ᱾ ᱟᱠᱚᱣᱟᱜ ᱠᱟᱛᱷᱟ, ᱢᱟᱱᱮ ᱟᱠᱚ ᱫᱚ ᱥᱟᱨᱟᱫᱤᱱ ᱜᱮ ᱟᱠᱚᱣᱟᱜ, ᱡᱚᱛᱚ ᱦᱚᱲᱟᱜ ᱜᱮ, ᱟᱠᱚᱣᱟᱜ ᱥᱮ ᱠᱩᱲᱤ ᱦᱚᱯᱚᱱ ᱥᱮ ᱡᱚᱛᱚ ᱦᱚᱲᱟᱜ ᱡᱤᱭᱚᱱ ᱨᱮᱜᱮ ᱢᱤᱫᱴᱟᱝ ᱠᱟᱹᱦᱱᱤ ᱜᱟᱵᱟᱱ ᱛᱟᱦᱮᱱᱟ᱾ ᱚᱱᱟ ᱠᱟᱹᱦᱱᱤ ᱥᱚᱫᱚᱨ ᱨᱮᱱᱟᱜ, ᱥᱚᱫᱚᱨ ᱠᱟᱜᱼᱟ ᱠᱚ ᱟᱠᱚᱣᱟᱜ ᱡᱟᱦᱟᱸ ᱨᱮᱠᱚ ᱚᱞ ᱠᱟᱜᱼᱟ ᱠᱚ, ᱥᱚᱫᱚᱨ ᱠᱟᱜᱼᱟ, ᱤᱱᱟᱹᱜᱮ᱾ ᱠᱤᱱᱛᱩ ᱩᱱᱠᱩᱣᱟᱜ ᱡᱮ ᱚᱱᱟ ᱠᱟᱹᱦᱱᱤ ᱡᱟᱦᱟᱸᱭ ᱟᱨᱚ ᱦᱚᱲ ᱠᱚ ᱯᱟᱲᱦᱟᱣᱟ, ᱚᱱᱟ ᱨᱮᱱᱟᱜ ᱵᱮᱵᱚᱥᱛᱷᱟ ᱵᱟᱹᱱᱩᱜᱼᱟ᱾ ᱟᱨ ᱟᱵᱚᱨᱮᱱ ᱫᱚ ᱟᱹᱰᱤ ᱠᱚᱢ ᱜᱮ, ᱢᱟᱱᱮ, ᱟᱵᱚᱣᱟᱜ ᱠᱟᱹᱦᱱᱤ, ᱚᱱᱚᱬᱦᱮ, ᱡᱟᱦᱟᱸ ᱠᱚ ᱵᱳᱭ ᱠᱚ, ᱡᱟᱦᱟᱸ ᱠᱚᱵᱚᱱ ᱩᱰᱷᱟᱹᱣᱮᱫᱼᱟ, ᱛᱤᱱᱟᱹᱜ ᱦᱚᱲ ᱠᱚ ᱯᱟᱲᱦᱟᱣ ᱮᱫᱟ? ᱵᱟᱠᱚ ᱯᱟᱲᱦᱟᱣ ᱮᱫᱟ᱾ ᱯᱟᱲᱦᱟᱣ, ᱢᱟᱱᱮ, ᱵᱟᱠᱚ ᱯᱟᱲᱦᱟᱣ ᱛᱮᱜᱮ ᱟᱵᱚᱣᱟᱜ ᱥᱟᱦᱤᱛᱛᱚ ᱫᱚ ᱟᱨᱚ ᱛᱟᱭᱚᱢ ᱠᱟᱱᱟ᱾ ᱯᱟᱲᱦᱟᱣ ᱢᱟᱠᱚ, ᱯᱟᱲᱦᱟᱣ ᱞᱟᱹᱜᱤᱫ ᱵᱚᱱ ᱚᱱᱠᱟᱜᱮ ᱩᱫᱽᱜᱟᱹᱣ ᱵᱚᱱ ᱮᱢᱟ ᱠᱚᱢᱟ᱾ ᱡᱟᱦᱟᱸ ᱨᱮ ᱡᱩᱫᱤ ᱢᱤᱫᱴᱟᱝ ᱟᱨᱚ ᱡᱩᱫᱤ ᱚᱞ ᱫᱟᱠᱚ, ᱡᱟᱦᱟᱸ ᱛᱤᱱᱟᱹᱜ ᱱᱚᱰᱮ ᱚᱱᱚᱞᱤᱭᱟᱹ ᱠᱩᱲᱤ ᱦᱚᱯᱚᱱ ᱢᱮᱱᱟᱜ ᱠᱚᱣᱟ, ᱡᱚᱛᱚ ᱜᱮ ᱟᱹᱰᱤ ᱱᱟᱯᱟᱭ ᱱᱟᱯᱟᱭ ᱚᱱᱚᱞ ᱠᱚ ᱚᱞᱟ᱾ ᱚᱱᱚᱬᱦᱮ, ᱠᱟᱹᱦᱱᱤ, ᱱᱩᱱᱟᱹᱜ ᱪᱮᱦᱨᱟ ᱠᱟᱛᱷᱟ ᱜᱟᱵᱟᱱ, ᱫᱟᱢᱟᱱ ᱫᱟᱢᱟᱱ ᱟᱹᱲᱟᱹ ᱠᱚ ᱜᱟᱵᱟᱱ ᱠᱟᱛᱮ ᱠᱚ ᱵᱷᱮᱡᱟᱭᱟ᱾ ᱠᱤᱱᱛᱩ ᱚᱱᱮ ᱡᱚᱠᱷᱚᱱ ᱠᱚ ᱧᱮᱞᱟ ᱡᱮ ᱱᱚᱣᱟ ᱚᱱᱚᱞᱤᱭᱟᱹ ᱫᱚ, ᱚᱱᱚᱞᱤᱭᱟᱹ ᱵᱩᱦᱤ ᱨᱮᱱᱟᱜ ᱧᱩᱛᱩᱢ ᱫᱚ ᱱᱤᱭᱟᱹ ᱠᱟᱱᱟ, ᱟᱹᱰᱤ ᱪᱚᱨᱚᱠ, ᱚᱱᱚᱞᱤᱭᱟᱹ ᱚᱠᱚᱭ ᱠᱟᱱᱟᱭ? ᱠᱩᱲᱤ ᱠᱟᱱᱟᱭ, ᱢᱤᱫ ᱫᱷᱟᱨᱮ ᱠᱟᱫᱟᱭ᱾ ᱟᱨ ᱡᱟᱦᱟᱸᱭ ᱡᱩᱫᱤᱢ ᱮᱢᱟ ᱫᱮᱭᱟ ᱵᱳᱭ ᱥᱮ, ᱱᱚᱝᱠᱟ ᱦᱚᱸ ᱧᱮᱞ ᱠᱟᱱᱟ, ᱮᱢᱟ ᱫᱮᱭᱟ ᱵᱳᱭ, ᱚᱱᱟ ᱫᱚ ᱛᱟᱦᱮᱸᱭᱮᱱᱟ, ᱫᱚᱦᱚ ᱠᱟᱫᱟᱭ, ᱥᱟᱛᱮ ᱨᱮ ᱨᱮᱵᱮᱫ ᱠᱟᱭ, ᱟᱨ ᱵᱟᱝᱠᱷᱟᱱ ᱯᱮᱯᱟᱨ ᱥᱟᱞᱟᱜ ᱮ ᱫᱚᱦᱚ ᱤᱫᱤ ᱠᱟᱫᱟ, ᱯᱟᱲᱦᱟᱣ ᱫᱚ ᱵᱟᱝ᱾ ᱢᱟᱨᱮᱭᱮᱱ ᱠᱷᱟᱱ ᱢᱟᱨᱮ ᱯᱮᱯᱟᱨ ᱥᱟᱞᱟᱜ ᱜᱮ ᱟᱹᱠᱷᱨᱤᱧ ᱪᱟᱵᱟ ᱠᱟᱫᱟᱭ, ᱟᱨ ᱵᱟᱝᱠᱷᱟᱱ ᱞᱤᱸᱫᱤᱨ ᱠᱚ ᱡᱚᱢ ᱠᱮᱫᱟ, ᱚᱱᱟ ᱫᱚ ᱠᱷᱚᱲ ᱰᱷᱟᱲᱟ ᱨᱮ ᱪᱟᱞᱟᱣᱮᱱᱟ᱾ ᱱᱤᱝᱠᱟᱹ ᱜᱮ ᱦᱩᱭᱩᱜ ᱠᱟᱱᱟ᱾ ᱠᱤᱱᱛᱩ ᱩᱱᱠᱩ ᱡᱮ ᱱᱩᱱᱟᱹᱜ ᱠᱚᱥᱴᱚ ᱠᱟᱛᱮ ᱡᱮ ᱢᱤᱫᱴᱟᱝ ᱚᱱᱚᱬᱦᱮ ᱛᱮᱭᱟᱨ ᱞᱟᱹᱜᱤᱫ 10 ᱯᱮᱡᱽ, ᱱᱚᱝᱠᱟᱱᱟᱜ 10 ᱯᱮᱡᱽ ᱠᱚ ᱤᱭᱟᱹᱭᱟ, ᱱᱚᱥᱴᱚᱜᱼᱟ, ᱛᱟᱨᱯᱚᱨᱮ ᱢᱤᱫᱴᱟᱝ ᱚᱱᱚᱬᱦᱮ ᱠᱚ ᱛᱤᱸᱜᱩ ᱫᱟᱲᱮᱭᱟᱜᱼᱟ, ᱩᱱᱠᱩᱣᱟᱜ ᱚᱱᱟ ᱫᱟᱢᱟᱱ ᱫᱚ ᱵᱟᱵᱚᱱ ᱮᱢ ᱫᱟᱲᱮᱭᱟᱜ ᱠᱟᱱᱟ᱾ ᱚᱱᱟᱛᱮ ᱡᱚᱛᱚ ᱦᱚᱲ ᱜᱮ ᱩᱭᱦᱟᱹᱨ ᱢᱟᱵᱚᱱ ᱡᱮ ᱱᱚᱜᱼᱚᱭ ᱡᱮ ᱱᱩᱱᱟᱹᱜ ᱠᱚᱥᱴᱚ ᱠᱟᱛᱮ ᱟᱹᱲᱟᱹ, ᱢᱤᱢᱤᱫᱴᱟᱝ ᱟᱹᱲᱟᱹ ᱜᱟᱵᱟᱱ ᱠᱟᱛᱮ ᱛᱮᱭᱟᱨ ᱠᱮᱫᱟ ᱠᱚ, ᱛᱤᱱᱟᱹᱜ ᱪᱮᱦᱨᱟ ᱚᱱᱚᱬᱦᱮ ᱠᱤᱱ ᱞᱟᱹᱭ ᱠᱮᱫᱟ, ᱛᱤᱱᱟᱹᱜ ᱪᱮᱦᱨᱟ ᱠᱚ ᱞᱟᱹᱭ ᱤᱫᱤ ᱠᱮᱫ ᱛᱟᱠᱚᱣᱟ᱾ ᱥᱚᱢᱯᱟ ᱢᱟᱹᱭ ᱡᱟᱦᱟᱸᱭ ᱞᱟᱹᱭ ᱠᱮᱫᱟ ᱜᱤᱫᱽᱨᱟᱹ ᱵᱟᱹᱣᱞᱤ, ᱚᱱᱟ ᱦᱚᱸ ᱟᱹᱰᱤ ᱟᱹᱰᱤ ᱪᱚᱨᱚᱠ ᱜᱮ᱾ ᱚᱱᱠᱟ ᱜᱮ ᱠᱩᱲᱤ ᱦᱚᱯᱚᱱ ᱵᱚᱱ ᱥᱟᱨᱦᱟᱣ ᱠᱚᱢᱟ᱾ ᱟᱨ ᱡᱟᱦᱟᱸᱭ ᱠᱩᱲᱤ ᱦᱚᱯᱚᱱ ᱠᱚᱣᱟᱜ ᱱᱚᱝᱠᱟ ᱚᱞ ᱠᱟᱛᱮ ᱡᱟᱦᱟᱸ ᱟᱵᱚᱣᱟᱜ ᱜᱷᱟᱨᱚᱸᱡᱽ ᱨᱮᱱᱟᱜ, ᱟᱵᱚᱣᱟᱜ ᱜᱷᱟᱨᱚᱸᱡᱽ ᱨᱮᱢᱟ ᱢᱟᱱᱮ ᱡᱚᱛᱚ ᱦᱚᱲᱟᱜ ᱜᱮ ᱠᱟᱹᱦᱱᱤ ᱢᱮᱱᱟᱜᱼᱟ, ᱠᱤᱱᱛᱩ ᱚᱱᱟ ᱚᱞ ᱥᱚᱫᱚᱨᱟᱭ ᱪᱤᱠᱟᱹᱛᱮ? ᱥᱚᱫᱚᱨ ᱮᱫᱟᱭ, ᱟᱭᱟᱜ ᱢᱚᱱᱮ ᱨᱮᱜᱮ ᱜᱟᱞᱟᱝ ᱮᱫᱟ, ᱟᱡ ᱜᱮ ᱛᱤᱨᱮ ᱚᱠᱟ ᱥᱟᱠᱟᱢᱮ ᱠᱩᱥᱤᱭᱟᱜ ᱠᱟᱱᱟ ᱚᱱᱟ ᱯᱟᱲᱦᱟᱣ ᱮᱫᱟ, ᱚᱠᱟ ᱥᱟᱠᱟᱢᱮ ᱧᱮᱞ ᱮᱫᱟ ᱫᱩᱠ ᱜᱮᱛᱟᱭ ᱚᱱᱟ ᱫᱚ ᱢᱮᱫ ᱫᱟᱜ ᱮ ᱡᱚᱨᱚᱭ, ᱚᱞ ᱫᱚ ᱟᱫᱚ ᱵᱟᱭ ᱥᱚᱫᱚᱨ ᱫᱟᱲᱮᱭᱟᱜ ᱠᱟᱱᱟ, ᱡᱮ ᱚᱱᱟ ᱡᱮ ᱚᱠᱟᱨᱮ ᱚᱞᱟᱭ᱾ ᱚᱱᱠᱟ ᱜᱮ ᱠᱩᱲᱤ ᱠᱚᱣᱟᱜ ᱱᱚᱝᱠᱟᱱ ᱠᱟᱛᱷᱟ ᱠᱚ ᱩᱭᱦᱟᱹᱨ ᱠᱟᱛᱮ ᱚᱠᱟ ᱞᱮᱠᱟ ᱚᱞ ᱥᱚᱫᱚᱨᱟ, ᱩᱱᱠᱩᱣᱟᱜ ᱨᱟᱹᱥᱠᱟᱹ ᱠᱩᱥᱤ, ᱜᱷᱟᱨᱚᱸᱡᱽ ᱨᱮᱱᱟᱜ ᱠᱟᱛᱷᱟ, ᱫᱩᱠ ᱨᱮᱱᱟᱜ ᱠᱟᱛᱷᱟ, ᱨᱟᱹᱥᱠᱟᱹ ᱨᱮᱱᱟᱜ ᱠᱟᱛᱷᱟ, ᱱᱚᱣᱟ ᱠᱚ ᱚᱞ ᱥᱚᱫᱚᱨ ᱞᱟᱹᱜᱤᱫ ᱜᱮ ᱢᱟᱹᱱᱤᱡ ᱢᱟᱭᱱᱟ ᱴᱩᱰᱩ ᱟᱭᱳ ᱟᱲᱟᱝ ᱜᱷᱟᱨᱚᱸᱡᱽ ᱮ ᱩᱰᱷᱟᱹᱣ ᱠᱟᱫᱟ, ᱟᱭᱳ ᱟᱲᱟᱝ ᱤ-ᱯᱟᱛᱷᱟᱢ ᱢᱮᱜᱟᱡᱤᱱ᱾ ᱚᱱᱟᱨᱮ ᱟᱭᱢᱟ ᱜᱟᱱ ᱛᱤᱨᱞᱟᱹ ᱠᱚ ᱡᱩᱲᱟᱹᱣ ᱠᱟᱱᱟ ᱟᱨ ᱥᱟᱶᱦᱮᱫ ᱪᱚᱨᱪᱟ ᱦᱩᱭᱩᱜ ᱠᱟᱱᱟ᱾ ᱟᱨ ᱚᱱᱠᱟᱜᱮ ᱡᱟᱦᱟᱸᱭ ᱠᱚ ᱡᱩᱫᱤ ᱚᱱᱟ ᱥᱟᱶᱦᱮᱫ ᱪᱚᱨᱪᱟ ᱨᱮ, ᱟᱭᱳ ᱟᱲᱟᱝ ᱜᱷᱟᱨᱚᱸᱡᱽ ᱨᱮ ᱥᱮᱞᱮᱫᱚᱜ ᱥᱟᱱᱟ ᱯᱮᱭᱟ, ᱱᱚᱰᱮ ᱤᱧ ᱟᱨ ᱪᱤᱱᱢᱚᱭᱤ ᱢᱟᱹᱭ ᱢᱮᱱᱟᱜ ᱞᱮᱭᱟ, ᱥᱟᱹᱜᱟᱹᱭ ᱫᱟᱲᱮᱭᱟᱜᱼᱟ ᱯᱮ᱾ ᱟᱨ ᱯᱮ ᱧᱮᱞ ᱫᱟᱲᱮᱭᱟᱜᱼᱟ ᱚᱱᱟᱨᱮ ᱵᱚᱞᱚ ᱠᱟᱛᱮ ᱪᱮᱫ ᱪᱮᱫ ᱠᱚ ᱠᱟᱹᱢᱤ ᱦᱩᱭᱩᱜ ᱠᱟᱱᱟ ᱟᱭᱳ ᱟᱲᱟᱝ ᱜᱷᱟᱨᱚᱸᱡᱽ ᱨᱮ᱾ ᱩᱱᱟᱹᱜ ᱜᱚᱴᱟ ᱨᱮᱱ ᱛᱤᱨᱞᱟᱹ ᱠᱚ, ᱜᱚᱴᱟ ᱴᱚᱴᱷᱟ, ᱯᱚᱱᱚᱛ ᱯᱚᱱᱚᱛ ᱨᱮᱱ ᱛᱤᱨᱞᱟᱹ ᱠᱚ ᱟᱛᱮ ᱜᱮ ᱪᱟᱞᱟᱜ ᱠᱟᱱᱟ ᱱᱚᱣᱟ ᱟᱭᱳ ᱟᱲᱟᱝ ᱜᱷᱟᱨᱚᱸᱡᱽ ᱫᱚ, ᱟᱭᱳ ᱟᱲᱟᱝ ᱤᱭᱩᱴᱤᱭᱩᱵᱽ ᱪᱮᱱᱮᱞ, ᱟᱭᱳ ᱟᱲᱟᱝ ᱢᱮᱜᱟᱡᱤᱱ, ᱟᱭᱳ ᱟᱲᱟᱝ ᱤ-ᱠᱟᱛᱷᱟ ᱢᱮᱜᱟᱡᱤᱱ, ᱟᱨ ᱟᱨᱚ ᱱᱚᱝᱠᱟ ᱜᱮ ᱛᱤᱱᱟᱹᱜ ᱦᱳᱣᱟᱴᱥᱮᱯ ᱜᱨᱩᱯ ᱢᱮᱱᱟᱜᱼᱟ, ᱚᱞᱪᱤᱠᱤ ᱠᱞᱟᱥ ᱢᱮᱱᱟᱜᱼᱟ, ᱱᱚᱣᱟ ᱠᱚ ᱟᱛᱮ ᱟᱭᱳ ᱟᱲᱟᱝ ᱜᱷᱟᱨᱚᱸᱡᱽ ᱫᱚ ᱞᱟᱦᱟ ᱟᱠᱟᱱᱟ᱾ ᱟᱨ ᱡᱟᱦᱟᱸ ᱠᱚ ᱚᱞ ᱦᱩᱭᱩᱜᱼᱟ, ᱱᱤᱛᱚᱜ ᱨᱮ ᱡᱟᱦᱟᱸ ᱠᱚ ᱚᱞ ᱮᱫᱟ ᱠᱚ, ᱚᱞ ᱥᱟᱱᱟᱣᱟ, ᱟᱹᱰᱤ ᱫᱤᱱ ᱠᱷᱚᱱ ᱜᱮ ᱚᱞ ᱮᱫᱟ, ᱠᱤᱱᱛᱩ ᱜᱚᱪᱷᱟ ᱫᱚ ᱤᱧᱟᱹᱜ ᱫᱤᱱ ᱠᱟᱞᱚᱢ ᱤᱧ ᱩᱰᱷᱟᱹᱣ ᱠᱟᱜᱼᱟ᱾ ᱚᱞ ᱫᱚ ᱟᱹᱰᱤ ᱫᱤᱱ ᱠᱷᱚᱱᱮ ᱚᱞ ᱮᱫᱟ, ᱚᱞ ᱛᱟᱦᱮᱱᱟ ᱢᱩᱴᱷᱟᱹᱱ ᱯᱚᱛᱚᱵ ᱠᱚᱨᱮ, ᱥᱮ ᱢᱤᱫᱴᱟᱝ ᱜᱷᱟᱨᱚᱸᱡᱽ ᱢᱮᱱᱟᱜᱼᱟ ᱠᱷᱮᱨᱣᱟᱞ ᱜᱨᱩᱯ ᱨᱮ, ᱚᱱᱟᱨᱮ ᱫᱤᱱᱟᱹᱢ ᱜᱮ ᱤᱧᱟᱹᱜ ᱚᱞ ᱛᱟᱦᱮᱱᱟ᱾ ᱧᱮᱞᱟᱹᱧ ᱠᱤ 2 ᱫᱤᱱ ᱥᱮ 10 ᱢᱤᱱᱤᱴ ᱠᱷᱟᱱ ᱜᱮ ᱚᱞ ᱫᱚ ᱠᱩᱢᱵᱽᱲᱩᱭᱮᱱᱟ᱾ ᱧᱮᱞ ᱫᱟᱹᱧ ᱡᱟᱦᱟᱸᱭ ᱠᱚ ᱞᱟᱹᱭ ᱠᱟᱱᱟ ᱟᱢᱟᱜ ᱚᱞ ᱦᱟᱸᱰᱮ, ᱟᱫᱚ ᱱᱚᱜᱼᱚ ᱱᱚᱣᱟ ᱠᱚᱫᱚ ᱚᱞ ᱠᱩᱢᱵᱽᱲᱩ ᱞᱮᱠᱷᱟᱱ ᱫᱚ ᱥᱟᱶᱦᱮᱫ ᱫᱚ ᱵᱟᱭ ᱪᱟᱞᱟᱜᱼᱟ, ᱥᱟᱶᱦᱮᱫ ᱫᱚ ᱵᱟᱭ ᱞᱟᱦᱟᱜ ᱛᱟᱵᱚᱱᱟ᱾ ᱟᱞᱚᱵᱚᱱ ᱠᱩᱢᱵᱽᱲᱩᱭᱟ, ᱟᱵᱚ ᱦᱚᱸ ᱛᱚᱵᱚᱱ ᱫᱟᱲᱮᱭᱟᱜᱼᱟ᱾ ᱟᱵᱚᱣᱟᱜ ᱢᱚᱱᱮ ᱨᱮ ᱡᱟᱦᱟᱸ ᱚᱱᱟ ᱜᱮ ᱡᱟᱦᱟᱸ ᱞᱮᱠᱟ ᱵᱚᱱ ᱚᱞ ᱢᱟᱥᱮ, ᱢᱤᱫ ᱫᱤᱱ ᱱᱤᱝᱠᱟᱹ ᱵᱚᱱ ᱠᱟᱛᱷᱟ, ᱛᱟᱭᱚᱢ ᱛᱮ ᱟᱨᱚ ᱥᱟᱨᱥᱟᱣ ᱤᱫᱤᱜᱼᱟ᱾ ᱟᱫᱚ ᱱᱚᱜᱼᱚᱭ ᱡᱮ ᱢᱟᱱᱮ ᱱᱩᱭᱟᱜ ᱚᱱᱚᱬᱦᱮ ᱦᱟᱸᱰᱮ ᱫᱚ ᱪᱮᱫ ᱚᱱᱮ ᱢᱟᱱᱮ ᱡᱚᱴᱟᱣ ᱜᱟᱛᱮ ᱜᱟᱫᱮᱞ ᱨᱮᱜᱮᱢ ᱥᱟᱨᱦᱟᱣᱮᱱᱟ᱾ ᱟᱢᱟᱜ ᱵᱚᱦᱚᱜ ᱠᱷᱚᱱ ᱫᱚ ᱟᱫᱚ ᱵᱟᱝ ᱦᱩᱭ ᱞᱮᱱᱟ᱾ ᱛᱤᱱᱟᱹᱜ ᱱᱚᱝᱠᱟ ᱫᱤᱱ ᱜᱮ ᱡᱩᱫᱤ ᱦᱟᱹᱱᱤ ᱠᱩᱢᱵᱽᱲᱩᱭᱟ, ᱱᱩᱭ ᱠᱩᱢᱵᱽᱲᱩᱭᱟ, ᱟᱫᱚ ᱥᱟᱶᱦᱮᱫ ᱫᱚ ᱚᱠᱟ ᱞᱮᱠᱟ ᱨᱮ ᱞᱟᱦᱟᱜ ᱛᱟᱵᱚᱱᱟ? ᱥᱟᱶᱦᱮᱫ ᱫᱚ ᱵᱟᱭ ᱞᱟᱦᱟᱜᱼᱟ᱾ ᱟᱨ ᱚᱱᱟ ᱠᱚᱫᱚ ᱢᱟᱱᱮ ᱡᱟᱦᱟᱸ ᱛᱤᱱᱟᱹᱜ ᱟᱨ ᱠᱩᱲᱤ ᱦᱚᱯᱚᱱᱟᱜ ᱯᱩᱛᱷᱤ ᱯᱚᱛᱚᱵ ᱠᱚᱦᱚᱸ ᱵᱚᱱ ᱯᱟᱲᱦᱟᱣ ᱢᱟ, ᱛᱚᱵᱮ ᱯᱟᱲᱦᱟᱣ ᱨᱮᱦᱚᱸ ᱵᱟᱰᱟᱭᱚᱜᱼᱟ ᱢᱟᱱᱮ ᱪᱮᱫ ᱞᱮᱠᱟ ᱠᱚ ᱚᱞ ᱫᱟᱲᱮᱭᱟᱜᱼᱟ ᱢᱮᱱᱛᱮ᱾ ᱟᱫᱚ ᱚᱱᱠᱟᱜᱮ ᱟᱹᱰᱤ ᱟᱢᱫᱟ ᱠᱟᱛᱷᱟ ᱠᱚᱧ ᱞᱟᱹᱭ ᱠᱮᱫᱟ᱾ ᱟᱨ ᱡᱟᱦᱟᱸ ᱯᱟᱹᱨᱥᱤ ᱡᱮᱢᱚᱱ ᱫᱟᱹᱭ ᱛᱤᱠᱤᱱ ᱫᱟᱹᱭ ᱞᱟᱹᱭ ᱠᱮᱫᱟ, ᱡᱚᱞᱮᱥᱨᱤ ᱫᱟᱹᱭ, ᱡᱮᱢᱚᱱ ᱟᱵᱚᱣᱟᱜ ᱯᱟᱹᱨᱥᱤ ᱫᱚ ᱚᱠᱟᱨᱮ ᱛᱟᱦᱮᱸ ᱠᱟᱱᱟ? ᱟᱵᱚᱣᱟᱜ ᱯᱟᱹᱨᱥᱤ ᱫᱚ ᱚᱠᱟᱨᱮ ᱛᱟᱦᱮᱸ ᱠᱟᱱᱟ? ᱚᱠᱟ ᱠᱷᱚᱱ ᱦᱮᱡ ᱟᱠᱟᱱᱟ? ᱟᱵᱚᱣᱟᱜ ᱯᱟᱹᱨᱥᱤ ᱫᱚ ᱵᱚᱸᱜᱟ ᱟᱲᱟᱝ ᱠᱟᱱᱟ᱾ ᱱᱚᱣᱟ ᱟᱲᱟᱝ ᱥᱮ ᱯᱟᱹᱨᱥᱤ ᱵᱟᱧᱪᱟᱣ ᱫᱚᱦᱚ ᱞᱟᱹᱜᱤᱫ ᱟᱵᱚᱣᱟᱜ ᱥᱮ ᱟᱯᱱᱟᱨᱟᱜ ᱜᱮ ᱠᱩᱨᱩᱢᱩᱴᱩ ᱞᱟᱹᱠᱛᱤᱜ ᱠᱟᱱᱟ᱾ ᱟᱵᱚᱣᱟᱜ ᱯᱟᱹᱨᱥᱤ ᱨᱮ ᱟᱵᱚ ᱡᱩᱫᱤ ᱵᱟᱵᱚᱱ ᱜᱚᱨᱚᱡᱟ, ᱮᱴᱟᱜ ᱠᱚᱫᱚ ᱪᱮᱫᱟᱜ ᱮ ᱜᱚᱨᱚᱡᱟ ᱛᱟᱢᱟ? ᱱᱮᱛᱟᱨ ᱢᱟ ᱧᱮᱞᱚᱜᱼᱟ ᱥᱚᱦᱚᱨ ᱵᱟᱡᱟᱨ ᱠᱚᱨᱮ ᱜᱤᱫᱽᱨᱟᱹ ᱠᱚ ᱦᱚᱲ ᱟᱵᱚ ᱢᱟᱱᱮ ᱟᱵᱚᱣᱟᱜ ᱯᱟᱹᱨᱥᱤ ᱛᱮᱫᱚ ᱵᱟᱠᱚ ᱨᱚᱲ ᱟᱠᱚᱣᱟ᱾ ᱵᱟᱡᱟᱨ ᱠᱚᱨᱮ ᱡᱩᱫᱤᱢ ᱧᱟᱢ ᱠᱮᱫᱮᱭᱟ ᱥᱮ ᱪᱮᱫ ᱛᱟᱢ ᱧᱩᱛᱩᱢ, ᱫᱤᱠᱩ ᱛᱮ ᱨᱚᱲ ᱢᱮ᱾ ᱤᱧᱟᱹᱜ ᱛᱚ ᱢᱟᱱᱮ ᱠᱷᱩᱫ ᱤᱧ ᱠᱷᱮᱛᱨᱮ ᱨᱮᱜᱮ ᱦᱩᱭ ᱠᱟᱱᱟ ᱠᱤ ᱵᱟᱭ ᱚᱠᱟ ᱥᱮᱫ ᱯᱮ ᱥᱮᱱ ᱞᱮᱱᱟ? ᱟᱫᱚ ᱫᱤᱠᱩ ᱛᱟᱞᱟᱨᱮ ᱡᱩᱫᱤ ᱛᱟᱦᱮᱱᱟ, ᱟᱫᱚᱭ ᱞᱟᱹᱭᱟ, "ᱳᱭ, ᱳᱭ ᱫᱤᱠᱮ ᱜᱮᱭᱮᱥᱤᱞᱟᱢ", ᱢᱟᱱᱮ ᱟᱵᱚ ᱥᱟᱱᱛᱟᱲ ᱦᱚᱸ ᱚᱱᱠᱟ᱾ ᱟᱫᱚ ᱚᱱᱮ ᱚᱱᱠᱟ, ᱟᱫᱚ ᱜᱤᱫᱽᱨᱟᱹ ᱫᱚ ᱚᱠᱟᱨᱮ ᱪᱮᱫᱟᱭ? ᱜᱤᱫᱽᱨᱟᱹ ᱫᱚ ᱟᱵᱚᱣᱟᱜ ᱨᱚᱲ ᱫᱚ ᱚᱠᱟᱨᱮ ᱪᱮᱫᱟᱭ? ᱟᱵᱚ ᱜᱮ ᱡᱩᱫᱤ ᱚᱲᱟᱜ ᱨᱮ ᱡᱩᱫᱤ ᱵᱚᱱ ᱨᱚᱲᱟᱭᱟ, ᱩᱱᱤ ᱜᱤᱫᱽᱨᱟᱹ ᱫᱚ ᱛᱤᱥ ᱦᱚᱸ ᱟᱵᱚᱣᱟᱜ ᱨᱚᱲ ᱫᱚ ᱵᱟᱭ ᱦᱤᱲᱤᱧᱟ᱾ ᱮᱴᱟᱜ ᱯᱟᱹᱨᱥᱤ ᱢᱟ ᱜᱚᱴᱟ ᱜᱮ ᱪᱮᱫ ᱮᱫᱟᱭ, ᱥᱠᱩᱞ, ᱠᱚᱞᱮᱡᱽ, ᱜᱟᱛᱮ ᱠᱚᱴᱷᱮᱱᱮ ᱪᱮᱫ ᱫᱟᱲᱮᱭᱟᱜᱼᱟ, ᱠᱤᱱᱛᱩ ᱟᱵᱚᱣᱟᱜ ᱯᱟᱹᱨᱥᱤ ᱫᱚ ᱵᱟᱭ ᱪᱮᱫ ᱫᱟᱲᱮᱭᱟᱜᱼᱟ ᱮᱴᱟᱜ ᱨᱮᱫᱚ᱾ ᱟᱨ ᱢᱤᱫ ᱫᱷᱟᱣ ᱜᱮ ᱡᱩᱫᱤ ᱜᱤᱫᱽᱨᱟᱹ ᱚᱲᱟᱜ ᱨᱮ ᱟᱵᱚᱣᱟᱜ ᱨᱚᱲ ᱛᱮ ᱪᱮᱫᱟᱭ ᱥᱮ, ᱩᱱᱤ ᱫᱚ ᱡᱟᱦᱟᱸ ᱨᱮᱜᱮ, ᱡᱮ ᱠᱳᱱᱳ ᱯᱚᱨᱤᱥᱛᱷᱤᱛᱤ, ᱠᱤᱱᱛᱩ ᱩᱱᱤ ᱫᱚ ᱢᱟᱱᱮ ᱟᱵᱚ ᱥᱟᱞᱟᱜ, ᱢᱟᱱᱮ ᱥᱟᱱᱛᱟᱲ ᱥᱟᱞᱟᱜ ᱥᱮ ᱟᱭᱳ ᱵᱟᱵᱟ ᱥᱟᱞᱟᱜ ᱫᱚ ᱟᱵᱚᱣᱟᱜ ᱛᱮᱜᱮ ᱨᱚᱲᱟᱭ, ᱫᱤᱠᱩ ᱛᱮᱫᱚ ᱵᱟᱭ ᱨᱚᱲᱟ᱾ ᱡᱩᱫᱤᱢ ᱨᱚᱲ ᱟᱫᱮᱭᱟ ᱥᱮ ᱫᱚᱠᱟᱱ ᱛᱟᱱᱟᱜ ᱨᱮ ᱡᱟᱦᱟᱱᱟᱜ ᱜᱮ ᱢᱮᱛᱟ ᱫᱮᱭᱟ, "ᱮᱴᱟ ᱱᱤᱵᱤ?" ᱥᱮ "ᱱᱚᱣᱟᱢ ᱦᱟᱛᱟᱣᱟ, ᱮᱴᱟ ᱱᱤᱵᱤ?" ᱥᱚᱸᱜᱮ ᱥᱚᱸᱜᱮ ᱢᱮᱛᱟᱢᱟᱭ, "ᱪᱮᱫᱟᱜ ᱫᱤᱠᱩ ᱛᱮᱢ ᱨᱚᱲ ᱟᱹᱫᱤᱧᱟ?" ᱵᱟᱠᱷᱟᱱ ᱚᱲᱟᱜ ᱨᱮ ᱦᱮᱡ ᱠᱟᱛᱮ ᱦᱚᱸ ᱢᱮᱛᱟᱢᱟᱭ, "ᱪᱮᱫᱟᱜ ᱫᱤᱠᱩ ᱛᱮᱢ ᱨᱚᱲ ᱟᱹᱫᱤᱧᱟ?" ᱡᱟᱦᱟᱸ ᱛᱤᱱᱟᱹᱜ ᱥᱚᱯᱤᱝ ᱢᱚᱞ, ᱡᱟᱦᱟᱱᱟᱜ, ᱡᱟᱦᱟᱸ ᱨᱮᱜᱮ, ᱮᱭᱟᱨᱯᱳᱨᱴ ᱠᱚᱨᱮ, ᱡᱟᱦᱟᱸ ᱨᱮᱜᱮ ᱡᱩᱫᱤ ᱱᱚᱝᱠᱟ ᱧᱮᱞ ᱠᱟᱭ ᱠᱤ ᱜᱤᱫᱽᱨᱟᱹ ᱡᱩᱫᱤ ᱚᱸᱰᱮ ᱫᱤᱠᱩ ᱛᱮ ᱡᱟᱦᱟᱱᱟᱜ ᱠᱷᱮᱛᱨᱮ ᱨᱮ, ᱤᱪᱪᱷᱟ ᱛᱮᱫᱚ ᱵᱟᱝ, ᱡᱟᱦᱟᱱᱟᱜ ᱛᱮ ᱢᱮᱛᱟ ᱫᱮᱭᱟ, "ᱱᱚᱣᱟ ᱡᱤᱱᱤᱥ ᱠᱚᱨᱮ ᱫᱮ" ᱥᱮ ᱱᱚᱝᱠᱟ ᱢᱮᱛᱟ, ᱥᱚᱸᱜᱮ ᱥᱚᱸᱜᱮ ᱚᱱᱟ ᱫᱚ ᱪᱮᱫᱟᱜ ᱢᱤᱛᱟᱹᱧ ᱠᱟᱱᱟ? ᱥᱚᱸᱜᱮ ᱥᱚᱸᱜᱮ᱾ ᱢᱟᱱᱮ ᱩᱱᱜᱮ ᱜᱚᱨᱚᱵ ᱤᱧ ᱴᱷᱤᱠᱟᱹᱭᱟ ᱡᱮ ᱜᱤᱫᱽᱨᱟᱹ ᱠᱚ ᱚᱠᱟ ᱞᱮᱠᱟ, ᱚᱠᱚᱭ ᱨᱮᱱ ᱟᱭᱳ ᱵᱟᱵᱟ ᱨᱮᱱ ᱜᱤᱫᱽᱨᱟᱹ ᱱᱚᱝᱠᱟ ᱠᱚ, ᱢᱟᱱᱮ, ᱤᱭᱟᱹ ᱠᱟᱱᱟ ᱠᱚ, ᱟᱭᱳ ᱵᱟᱵᱟ ᱦᱚᱸ ᱵᱟᱭ ᱵᱩᱡᱷᱟᱹᱣ ᱞᱮᱫᱟ ᱡᱮ ᱪᱮᱫ ᱤᱧ ᱪᱮᱫ ᱠᱟᱣᱫᱮᱭᱟ᱾ ᱡᱮ ᱡᱟᱦᱟᱸ ᱨᱮᱞᱮ ᱥᱮᱱᱚᱜᱼᱟ, ᱡᱚᱠᱷᱚᱱ ᱞᱮ ᱥᱮᱱᱚᱜᱼᱟ, ᱨᱚᱲ ᱜᱚᱫ ᱠᱟᱫᱟ ᱡᱮ ᱚᱠᱚᱭ ᱜᱤᱫᱽᱨᱟᱹ ᱫᱚ ᱩᱱᱟᱹᱜ ᱨᱟᱣᱟᱞ ᱜᱮ ᱨᱚᱲ ᱠᱮᱜᱼᱟᱭ᱾ ᱩᱱᱠᱷᱟᱱ ᱢᱟᱱᱮ ᱱᱩᱱᱟᱹᱜ ᱨᱟᱹᱥᱠᱟᱹ ᱵᱩᱡᱷᱟᱹᱜᱼᱟ, ᱢᱟᱱᱮ ᱪᱮᱫ ᱤᱧ ᱞᱟᱹᱭᱟ, ᱟᱹᱰᱤ, ᱟᱹᱰᱤ, ᱟᱹᱰᱤ ᱨᱟᱹᱥᱠᱟᱹ ᱵᱩᱡᱷᱟᱹᱜᱼᱟ᱾ ᱟᱫᱚ ᱚᱱᱟ ᱠᱷᱚᱱᱟᱜ ᱫᱚ ᱟᱵᱚ ᱜᱮ ᱡᱩᱫᱤ ᱚᱲᱟᱜ ᱨᱮ ᱜᱤᱫᱽᱨᱟᱹ ᱟᱵᱚᱣᱟᱜ ᱛᱮᱵᱚᱱ ᱨᱚᱲ ᱟᱠᱚᱣᱟ, ᱩᱱᱠᱩ ᱜᱤᱫᱽᱨᱟᱹ ᱫᱚ ᱛᱤᱥ ᱦᱚᱸ ᱵᱟᱠᱚ ᱦᱤᱲᱤᱧᱟ᱾ ᱟᱨ ᱚᱱᱮ ᱡᱮ ᱵᱮᱝᱲᱟᱜ ᱛᱟᱠᱚᱣᱟ, ᱵᱟᱭ ᱵᱮᱝᱲᱟᱜᱼᱟ᱾ ᱚᱲᱟᱜ ᱨᱮ ᱡᱩᱫᱤ ᱥᱟᱨᱟᱫᱤᱱ ᱟᱭᱳ ᱵᱟᱵᱟ ᱠᱤᱱ ᱨᱚᱲᱟᱭᱟ, ᱩᱱᱤ ᱜᱤᱫᱽᱨᱟᱹ ᱫᱚᱭ ᱪᱮᱫ ᱜᱮᱭᱟ ᱟᱵᱚ ᱟᱲᱟᱝ᱾ ᱟᱨ ᱟᱵᱚ ᱟᱲᱟᱝ ᱫᱚ ᱵᱟᱦᱨᱮ ᱨᱮᱫᱚ ᱵᱟᱭ ᱪᱮᱫ ᱫᱟᱲᱮᱭᱟᱜᱼᱟ᱾ ᱱᱚᱝᱠᱟ ᱜᱮ ᱟᱹᱰᱤ ᱟᱢᱫᱟᱧ ᱞᱟᱹᱭ ᱠᱮᱜᱼᱟ, ᱟᱨ ᱡᱟᱦᱟᱸ ᱠᱚᱨᱮᱧ ᱨᱚᱲ ᱵᱟᱹᱲᱤᱡ ᱠᱟᱫᱟ, ᱚᱱᱟ ᱠᱚᱨᱮ ᱫᱚ ᱤᱠᱟᱹ ᱠᱤᱧ ᱛᱟᱵᱚᱱ ᱯᱮ᱾ ᱟᱨ ᱛᱮᱦᱮᱧ ᱫᱚ ᱛᱟᱦᱞᱮ ᱱᱤᱝᱠᱟᱹ ᱜᱮ, ᱟᱨᱚ ᱫᱚᱦᱲᱟ ᱛᱮ ᱥᱟᱱᱟᱢ ᱠᱚᱜᱮ ᱡᱚᱦᱟᱨ ᱟᱯᱮ ᱠᱟᱱᱟ᱾ ᱟᱭᱢᱟ ᱥᱟᱨᱦᱟᱣ ᱪᱷᱟᱭᱟ ᱫᱤᱫᱤ, ᱪᱷᱟᱭᱟ ᱢᱟᱱᱰᱤ᱾ ᱟᱹᱰᱤ ᱠᱮᱴᱮᱡ ᱟᱲᱟᱝ ᱮ ᱵᱚᱱ ᱟᱸᱡᱚᱢ ᱠᱮᱫᱟ ᱟᱡ ᱴᱷᱮᱱ ᱠᱷᱚᱱᱟᱜ, ᱟᱹᱰᱤ ᱥᱟᱹᱨᱤ ᱠᱟᱛᱷᱟ, ᱡᱟᱦᱟᱸ ᱠᱟᱛᱷᱟ ᱫᱚ ᱡᱟᱹᱱᱤᱡ ᱯᱟᱹᱛᱭᱟᱹᱣ ᱦᱚᱸ ᱵᱟᱝ ᱜᱟᱱᱚᱜᱼᱟ᱾ ᱢᱤᱫᱴᱮᱱ ᱡᱤᱱᱤᱥ ᱵᱚᱱ ᱧᱮᱞ ᱮᱫᱟ ᱟᱵᱚ, ᱥᱟᱨᱟ ᱜᱷᱟᱹᱲᱤ ᱵᱚᱱ ᱧᱮᱞᱟ, ᱥᱟᱨᱟ ᱫᱤᱱᱟᱹᱢ ᱵᱚᱱ ᱧᱮᱞᱟ, ᱠᱚᱲᱟ ᱦᱚᱯᱚᱱ ᱟᱨ ᱠᱩᱲᱤ ᱦᱚᱯᱚᱱᱟᱜ ᱢᱤᱫᱴᱮᱱ ᱯᱟᱨᱛᱷᱚᱠᱠᱚ, ᱢᱤᱫᱴᱮᱱ ᱵᱷᱮᱯᱮᱜᱮᱫ ᱵᱚᱱ ᱧᱮᱞ ᱮᱫᱟ ᱟᱵᱚ᱾ ᱟᱭᱟᱜ ᱠᱟᱛᱷᱟ ᱛᱮ ᱱᱚᱣᱟ ᱦᱚᱸ ᱥᱚᱫᱚᱨ ᱮᱱᱟ᱾ ᱠᱩᱲᱤ ᱦᱚᱯᱚᱱᱟᱜ ᱚᱞ ᱫᱚ ᱟᱹᱰᱤ ᱜᱮ ᱞᱤᱪᱟᱹᱲᱟ᱾ ᱢᱤᱫᱴᱮᱱ ᱱᱚᱜᱼᱚ ᱱᱚᱣᱟ ᱢᱤᱫᱴᱮᱱ ᱩᱭᱦᱟᱹᱨ, ᱢᱤᱫᱴᱮᱱ ᱦᱮᱣᱟ, ᱢᱤᱫᱴᱮᱱ ᱩᱭᱦᱟᱹᱨ ᱦᱮᱣᱟ ᱢᱤᱫᱴᱮᱱ ᱠᱟᱛᱷᱟ᱾ ᱠᱩᱲᱤ ᱦᱚᱯᱚᱱᱟᱜ ᱚᱞ ᱫᱚ ᱡᱟᱦᱟᱸ ᱞᱮᱠᱟᱱᱟᱜ, ᱚᱸᱰᱮ ᱫᱚ ᱚᱠᱟ ᱥᱚᱨᱮᱥ ᱥᱟᱶᱦᱮᱫ ᱨᱮᱱᱟᱜ, ᱥᱚᱨᱮᱥ ᱥᱟᱶᱦᱮᱫ ᱚᱸᱰᱮ ᱫᱚ ᱵᱟᱝ ᱧᱟᱢ ᱫᱟᱲᱮᱭᱟᱜᱼᱟ᱾ ᱢᱤᱫᱴᱮᱱ ᱤᱱᱠᱚᱢᱯᱞᱤᱴ ᱢᱤᱫᱴᱮᱱ ᱡᱤᱱᱤᱥ ᱚᱸᱰᱮ ᱵᱚᱱ ᱧᱟᱢ ᱮᱫᱟ ᱵᱟᱝᱢᱟ᱾ ᱥᱟᱭᱟᱫᱤᱭᱟᱜ ᱠᱟᱛᱷᱟ ᱨᱮ ᱚᱱᱟ ᱦᱚᱸ ᱧᱮᱞ ᱮᱱᱟ᱾ ᱚᱱᱟ ᱨᱮᱱᱟᱜ, ᱚᱱᱟ ᱵᱤᱨᱩᱫᱷ ᱛᱤᱧ ᱢᱮᱱ ᱫᱟᱲᱮᱭᱟᱜᱼᱟ ᱠᱟᱹᱦᱱᱤᱠᱟᱨ ᱢᱟᱭᱟ ᱢᱟᱱᱰᱤᱭᱟᱜ ᱠᱟᱛᱷᱟ, ᱵᱤᱥᱟᱠᱷᱟ ᱢᱟᱹᱡᱷᱤᱭᱟᱜ ᱠᱟᱛᱷᱟ᱾ ᱯᱟᱨᱵᱚᱛᱤ ᱢᱩᱨᱢᱩᱣᱟᱜ ᱠᱟᱛᱷᱟ, ᱵᱤᱥᱟᱠᱷᱟ ᱢᱟᱹᱡᱷᱤᱭᱟᱜ ᱠᱟᱹᱭ ᱠᱟᱹᱦᱱᱤ ᱡᱟᱦᱟᱸ, ᱚᱱᱟᱨᱮ ᱪᱮᱫ ᱥᱚᱢᱟᱡᱽ ᱵᱷᱟᱵᱽᱱᱟ, ᱪᱮᱫ ᱥᱤᱞᱯᱚ ᱱᱳᱭᱯᱩᱱᱱᱚ ᱟᱵᱚ ᱵᱚᱱ ᱧᱮᱞ ᱮᱫᱟ᱾ ᱢᱤᱫᱴᱮᱱ ᱟᱹᱰᱤ ᱥᱟᱫᱷᱟᱨᱚᱱ ᱜᱷᱟᱨᱚᱸᱡᱽ ᱨᱮᱱᱟᱜ ᱠᱟᱛᱷᱟ, ᱜᱷᱟᱨᱚᱸᱡᱽ ᱨᱮᱱᱟᱜ ᱠᱟᱹᱦᱱᱤ, ᱜᱷᱟᱨᱚᱸᱡᱽ ᱨᱮᱱᱟᱜ ᱛᱷᱩᱛᱤ ᱪᱮᱫ ᱪᱮᱦᱨᱟᱭ ᱯᱷᱩᱴᱟᱹᱣ ᱟᱠᱟᱫᱟ᱾ ᱠᱟᱹᱭ ᱠᱟᱹᱦᱱᱤ ᱨᱮ ᱢᱩᱲ ᱪᱩᱨᱤᱛ ᱪᱩᱱᱤ, ᱪᱩᱱᱤ ᱫᱚ ᱢᱟᱹᱡᱷᱤ ᱮᱨᱟ, ᱡᱟᱶᱟᱭ ᱛᱟᱭ ᱥᱟᱜᱚᱨ᱾ ᱱᱚᱣᱟ ᱫᱚ ᱯᱟᱹᱛᱭᱟᱹᱣ ᱵᱟᱝ ᱥᱟᱱᱟᱭᱮ, ᱵᱟᱹᱡᱷᱤ ᱠᱷᱟᱹᱛᱤᱨ ᱥᱮ ᱚᱲᱟᱜ ᱨᱮ ᱜᱤᱫᱽᱨᱟᱹ ᱵᱟᱝ ᱛᱟᱦᱮᱸ ᱠᱷᱟᱹᱛᱤᱨ ᱟᱭᱟᱜ ᱦᱚᱸ ᱡᱟᱦᱟᱸ ᱫᱳᱥ ᱢᱮᱱᱟᱜ ᱛᱟᱭᱟ᱾ ᱰᱟᱠᱛᱟᱨ ᱴᱷᱮᱱᱮ ᱪᱟᱞᱟᱜᱼᱟ, ᱚᱱᱟ ᱦᱚᱸ ᱥᱚᱢᱢᱟᱱᱮ ᱞᱟᱜᱟᱣ ᱟᱭᱟ, ᱚᱱᱟ ᱦᱚᱸ ᱥᱚᱱᱢᱟᱱ ᱪᱟᱞᱟᱜ ᱛᱟᱭ ᱞᱮᱠᱟ᱾ ᱪᱩᱱᱰᱤ ᱡᱩᱫᱤ ᱚᱱᱟ ᱠᱟᱛᱷᱟᱭ ᱞᱟᱹᱭᱟ, ᱫᱟᱞ ᱛᱚᱞᱮ ᱧᱟᱢᱟ᱾ ᱤᱠᱷᱟᱹᱱ ᱚᱱᱟ ᱠᱟᱹᱦᱱᱤ ᱨᱮᱱᱟᱜ ᱢᱩᱪᱟᱹᱫ ᱡᱟᱦᱟᱸ ᱠᱞᱟᱭᱢᱮᱠᱥ ᱴᱟ ᱟᱹᱰᱤ ᱪᱮᱦᱨᱟᱱᱟ᱾ ᱢᱩᱪᱟᱹᱫ ᱨᱮ ᱥᱟᱜᱚᱨᱮ ᱞᱟᱹᱭ ᱠᱮᱫᱟ, ᱦᱟᱥᱟ ᱨᱮᱱᱟᱜ ᱫᱳᱥ ᱥᱚᱵ ᱥᱚᱢᱚᱭ ᱫᱚ ᱵᱟᱝ ᱛᱟᱦᱮᱱᱟ, ᱡᱟᱝ ᱨᱮᱱᱟᱜ ᱦᱚᱸ ᱫᱳᱥ ᱛᱟᱦᱮᱸ ᱫᱟᱲᱮᱭᱟᱜᱼᱟ᱾ ᱢᱤᱫᱴᱮᱱ ᱯᱩᱨᱩᱥ ᱛᱚᱱᱛᱨᱚ ᱪᱮᱫ ᱞᱮᱠᱟ ᱠᱟᱛᱮ ᱫᱤᱱᱟᱹᱢ ᱫᱤᱱᱟᱹᱢ ᱛᱤᱨᱞᱟᱹ ᱦᱚᱯᱚᱱ ᱴᱷᱮᱱ ᱞᱟᱫᱮ ᱟᱠᱟᱱᱟ᱾ ᱟᱵᱚ ᱵᱚᱱ ᱧᱮᱞ ᱮᱫᱟ, ᱦᱚᱸᱜᱼᱚᱭ ᱠᱩᱲᱤ ᱦᱚᱯᱚᱱᱟᱜ ᱯᱨᱳᱜᱨᱟᱢ ᱡᱚᱠᱷᱚᱱ ᱮᱦᱚᱵ ᱮᱱᱟ, ᱡᱚᱠᱷᱚᱱ ᱛᱤᱨᱞᱟᱹ ᱠᱚᱣᱟᱜ ᱟᱠᱷᱲᱟ ᱮᱦᱚᱵ ᱮᱱᱟ, ᱞᱟᱭᱤᱵᱷ ᱯᱨᱳᱜᱨᱟᱢ ᱦᱚᱸ ᱪᱟᱵᱟᱭᱮᱱᱟ᱾ ᱦᱮᱸ ᱪᱚᱝ, ᱪᱮᱫ ᱠᱷᱟᱹᱛᱤᱨ ᱚᱱᱟ ᱫᱚ ᱦᱩᱭᱮᱱᱟ? ᱛᱚ ᱡᱟᱦᱟᱸ ᱜᱮ, ᱡᱟᱹᱥᱛᱤ ᱫᱚ ᱵᱟᱹᱧ ᱨᱚᱲ ᱮᱫᱟ᱾ ᱱᱤᱛᱚᱜ ᱫᱚ ᱟᱨ ᱢᱤᱫ ᱦᱚᱲ ᱢᱩᱪᱟᱹᱫ ᱜᱟᱞᱚᱪᱤᱭᱟᱹ ᱦᱚᱦᱚᱣᱟᱭᱤᱧ, ᱥᱚᱝᱜᱷᱚᱢᱤᱛᱨᱟ ᱦᱟᱸᱥᱫᱟ᱾ ᱥᱚᱝᱜᱷᱚᱢᱤᱛᱨᱟ ᱦᱟᱸᱥᱫᱟ ᱚᱱᱚᱬᱦᱮ ᱚᱞᱟᱭ ᱡᱟᱹᱥᱛᱤ, ᱠᱟᱹᱦᱱᱤ ᱦᱚᱸ ᱚᱞᱟᱭ, ᱠᱟᱹᱴᱤᱡ ᱠᱟᱹᱴᱤᱡ ᱠᱟᱹᱦᱱᱤ ᱟᱭᱟᱜ ᱠᱟᱹᱦᱱᱤ ᱯᱩᱛᱷᱤ᱾ ᱥᱚᱝᱜᱷᱚᱢᱤᱛᱨᱟ ᱦᱟᱸᱥᱫᱟᱧ ᱦᱚᱦᱚᱣᱟᱭᱟ ᱟᱭᱟᱜ ᱠᱷᱟᱴᱚ ᱢᱟᱪᱷᱟ ᱫᱟᱹᱢᱟᱹᱱ ᱠᱟᱛᱷᱟ ᱱᱚᱰᱮ ᱥᱚᱫᱚᱨ ᱞᱟᱹᱜᱤᱫ᱾ ᱢᱟᱱᱮ ᱥᱚᱝᱜᱷᱚᱢᱤᱛᱨᱟ ᱦᱟᱸᱥᱫᱟ᱾ ᱥᱟᱱᱟᱢ ᱠᱷᱚᱱ ᱢᱟᱲᱟᱝ ᱛᱮ ᱱᱚᱣᱟ ᱢᱚᱧᱪᱚ ᱨᱮ ᱫᱚᱲᱚᱢ ᱟᱠᱟᱱ ᱯᱚᱱᱰᱤᱛ ᱨᱚᱜᱷᱩᱱᱟᱛᱷ ᱢᱩᱨᱢᱩ, ᱥᱟᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱩᱱᱠᱩ ᱵᱚᱸᱜᱟ ᱵᱟᱲᱟᱵᱟᱲᱤ ᱚᱱᱚᱞᱤᱭᱟᱹ ᱠᱚ ᱠᱚᱣᱟᱜ ᱯᱟᱸᱡᱟ ᱯᱚᱭᱱᱟᱨᱤ ᱨᱮ ᱤᱧᱟᱹᱜ ᱚᱛ ᱡᱟᱯᱟᱜ ᱩᱫᱽᱜᱩᱨ ᱡᱚᱦᱟᱨ᱾ All India Santali Writers Association ᱯᱟᱦᱴᱟ ᱠᱷᱚᱱ ᱛᱤᱦᱤᱧ ᱡᱟᱦᱟᱸ ᱮᱱᱩᱣᱟᱞ ᱠᱚᱱᱯᱷᱟᱨᱮᱱᱥ ᱦᱩᱭᱩᱜ ᱠᱟᱱᱟ, ᱩᱱᱠᱩ ᱡᱟᱦᱟᱸᱭ ᱠᱚ ᱱᱚᱣᱟ ᱠᱚ ᱠᱩᱨᱩᱢᱩᱴᱩ ᱟᱠᱟᱫᱟ, ᱩᱱᱠᱩ ᱥᱟᱯᱲᱟᱣ ᱠᱚ ᱥᱟᱱᱟᱢ ᱠᱚᱜᱮ ᱤᱧᱟᱹᱜ ᱚᱛᱡᱚᱯᱟ ᱜᱩᱰ ᱡᱚᱦᱟᱨ᱾ ᱟᱨ ᱱᱚᱣᱟ ᱢᱟᱹᱱ ᱢᱟᱹᱪᱤ ᱪᱮᱛᱟᱱ ᱨᱮ ᱡᱟᱦᱟᱸᱭ ᱢᱟᱱᱚᱛᱟᱱᱤ ᱚᱱᱚᱞᱤᱭᱟᱹ ᱠᱚ ᱢᱮᱱᱟᱜ ᱠᱚᱣᱟ, ᱩᱱᱠᱩ ᱥᱟᱱᱟᱢ ᱠᱚᱜᱮ ᱤᱧᱟᱹᱜ ᱥᱟᱭ ᱥᱟᱭ ᱥᱟᱨᱦᱟᱣ ᱡᱚᱦᱟᱨ᱾ ᱟᱨ ᱡᱟᱦᱟᱸᱭ ᱥᱟᱢᱟᱝ ᱨᱮ ᱢᱮᱱᱟᱜ ᱠᱚᱣᱟ ᱟᱨᱦᱚᱸ ᱚᱱᱚᱞᱤᱭᱟᱹ ᱟᱨ ᱧᱮᱧᱮᱞᱤᱭᱟᱹ ᱠᱚ, ᱥᱟᱱᱟᱢ ᱠᱚᱜᱮ ᱤᱧᱟᱹᱜ ᱡᱚᱦᱟᱨ᱾ ᱟᱨ ᱤᱧ ᱠᱷᱚᱱ ᱦᱩᱰᱤᱧ ᱠᱚᱫᱚ ᱤᱧᱟᱹᱜ ᱚᱱᱛᱚᱨ ᱠᱷᱚᱱ ᱫᱩᱞᱟᱹᱲ᱾ ᱛᱤᱦᱤᱧ ᱡᱟᱦᱟᱸ ᱴᱚᱯᱤᱠ ᱛᱟᱦᱮᱸ ᱠᱟᱱᱟ, Role of Women to Development the Santal Literature and Language and Literature, ᱚᱱᱟᱨᱮ ᱡᱟᱦᱟᱸᱭ ᱠᱚ ᱯᱮᱯᱟᱨ ᱠᱚ ᱥᱟᱵᱢᱤᱴ ᱠᱮᱫᱟ, ᱚᱧᱡᱚᱞᱤ ᱠᱤᱥᱠᱩ, ᱥᱚᱢᱯᱟ ᱦᱟᱸᱥᱫᱟ, ᱡᱚᱞᱮᱥᱣᱚᱨᱤ ᱦᱟᱸᱥᱫᱟ, ᱥᱚᱯᱱᱟ ᱦᱮᱢᱵᱨᱚᱢ, ᱪᱤᱱᱢᱚᱭᱤ ᱦᱟᱸᱥᱫᱟ, ᱪᱷᱟᱭᱟ ᱢᱟᱱᱰᱤ, ᱩᱱᱠᱩ ᱥᱟᱱᱟᱢ ᱠᱚᱜᱮ ᱟᱹᱰᱤ ᱫᱟᱢᱟᱱ ᱠᱟᱛᱷᱟ ᱠᱚ ᱢᱮᱱ ᱥᱚᱫᱚᱨ ᱠᱮᱫᱟ᱾ ᱟᱵᱚᱣᱟᱜ ᱡᱟᱦᱟᱸ ᱢᱮᱱ ᱥᱚᱢᱚᱥᱥᱟ ᱛᱟᱵᱚᱱ, ᱱᱚᱣᱟ ᱞᱮᱝᱜᱩᱭᱮᱡᱽ ᱟᱨ ᱞᱤᱴᱟᱨᱮᱪᱟᱨ ᱦᱟᱨᱟ ᱵᱩᱨᱩ ᱞᱟᱹᱜᱤᱫ ᱛᱮ, ᱚᱱᱟ ᱠᱚᱨᱮᱱᱟᱜ ᱠᱤᱪᱷᱩ ᱯᱚᱭᱮᱱᱴ ᱤᱧ ᱫᱩᱧ ᱢᱮᱱᱟ᱾ ᱱᱚᱣᱟ ᱞᱟᱦᱟ ᱠᱚᱨᱛᱮ ᱜᱮᱞᱮ ᱵᱟᱵᱟ ᱦᱚᱲᱟᱜ ᱜᱚᱲᱚ ᱥᱚᱯᱚᱦᱚᱫ ᱟᱹᱰᱤ ᱞᱟᱹᱠᱛᱤ ᱠᱟᱱᱟ᱾ ᱟᱨ ᱥᱟᱱᱛᱟᱲᱤ ᱢᱟᱫᱽᱫᱷᱚᱢ ᱥᱠᱩᱞ ᱵᱟᱹᱲᱛᱤ ᱞᱟᱹᱠᱛᱤ ᱠᱟᱱᱟ᱾ ᱚᱱᱚᱞᱤᱭᱟᱹ ᱠᱚᱦᱚᱸ, ᱚᱱᱚᱞᱤᱭᱟᱹ ᱠᱚᱣᱟᱜ ᱡᱟᱦᱟᱸ ᱠᱚ ᱚᱞ ᱥᱚᱫᱚᱨᱟ, ᱚᱱᱟ ᱠᱚᱠᱚ ᱧᱮᱞ ᱥᱟᱸᱜᱮ ᱠᱟᱛᱟ ᱠᱚᱢᱟ, ᱚᱱᱟ ᱨᱮᱱᱟᱜ ᱦᱚᱸ ᱜᱚᱲᱚ ᱥᱚᱯᱚᱦᱚᱫ ᱞᱟᱹᱠᱛᱤ ᱢᱮᱱᱟᱜᱼᱟ᱾ ᱟᱨ ᱡᱟᱦᱟᱸᱭ ᱚᱱᱚᱞᱤᱭᱟᱹ, ᱛᱤᱨᱞᱟᱹ ᱚᱱᱚᱞᱤᱭᱟᱹ ᱢᱮᱱᱟᱜ ᱠᱚᱣᱟ ᱟᱹᱰᱤ ᱜᱟᱱ, ᱩᱱᱠᱩ ᱫᱚ ᱨᱮᱸᱜᱮᱡ ᱱᱟᱪᱟᱨ ᱠᱷᱟᱹᱛᱤᱨ ᱛᱮ ᱵᱟᱠᱚ ᱚᱞ ᱥᱚᱫᱚᱨ, ᱚᱞᱮᱫ ᱨᱮᱦᱚᱸ ᱠᱚ ᱯᱚᱛᱚᱵ ᱵᱟᱠᱚ ᱪᱷᱟᱯᱟ ᱥᱚᱫᱚᱨ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱠᱟᱹᱣᱰᱤ ᱜᱚᱲᱚ ᱪᱤᱠᱟᱹ ᱞᱮᱠᱟᱛᱮ ᱮᱢ ᱜᱟᱱᱚᱜᱼᱟ, ᱚᱱᱟ ᱨᱮᱱᱟᱜ ᱠᱟᱹᱴᱤᱡ ᱵᱚᱱ ᱪᱤᱱᱛᱟᱹ ᱵᱷᱟᱵᱽᱱᱟᱭ ᱢᱟ᱾ ᱟᱨ ᱱᱚᱣᱟ ᱯᱨᱳᱜᱨᱟᱢ ᱨᱮ ᱡᱟᱦᱟᱸ ᱛᱤᱱᱟᱹᱜ ᱚᱱᱚᱞᱤᱭᱟᱹ ᱵᱚᱱ ᱥᱚᱦᱚᱨ ᱥᱮᱴᱮᱨ ᱟᱠᱟᱱᱟ, ᱢᱮᱫ ᱢᱮᱫ ᱵᱚᱱ ᱧᱟᱯᱟᱢ ᱠᱟᱱ ᱨᱮᱦᱚᱸ ᱵᱟᱵᱚᱱ ᱨᱚᱯᱚᱲ ᱠᱟᱱᱟ᱾ ᱟᱵᱚᱣᱟᱜ ᱡᱩᱫᱤ ᱚᱱᱚᱞᱤᱭᱟᱹ ᱨᱮᱱᱟᱜ ᱡᱩᱢᱤᱫ ᱜᱮ ᱵᱟᱝ ᱛᱟᱦᱮᱱ ᱛᱟᱵᱚᱱᱟ, ᱛᱟᱦᱞᱮ ᱪᱤᱠᱟᱹ ᱞᱮᱠᱟᱛᱮ ᱟᱵᱚ ᱫᱚᱵᱚᱱ ᱞᱟᱦᱟ ᱪᱟᱞᱟᱜᱼᱟ? ᱪᱤᱠᱟᱹ ᱞᱮᱠᱟᱛᱮ ᱛᱤᱨᱞᱟᱹ ᱫᱚ ᱫᱟᱲᱮ ᱞᱮ ᱧᱟᱢᱟ? ᱢᱤᱫᱴᱟᱝ ᱥᱚᱝᱥᱟᱨ ᱨᱮ ᱥᱛᱨᱤ ᱯᱩᱨᱩᱥ ᱜᱮᱠᱚ ᱦᱩᱭᱩᱜ ᱠᱟᱱᱟ, ᱚᱱᱟ ᱜᱷᱟᱨᱚᱸᱡᱽ ᱠᱚ, ᱥᱚᱝᱥᱟᱨ ᱠᱚ ᱞᱟᱦᱟ ᱤᱫᱤᱭᱟ᱾ ᱛᱟᱦᱚᱞᱮ ᱚᱱᱠᱟ ᱜᱮ ᱟᱞᱮ ᱦᱚᱸᱞᱮ ᱠᱷᱚᱡᱚᱜ ᱠᱟᱱᱟ, ᱵᱟᱵᱟ ᱦᱚᱲ ᱦᱚᱸ ᱛᱤᱨᱞᱟᱹ ᱠᱚ ᱥᱟᱶ ᱥᱟᱶ ᱠᱚ 50% ᱠᱚᱲᱟ ᱠᱚ ᱛᱟᱦᱮᱱ ᱨᱮᱦᱚᱸ 50% ᱠᱩᱲᱤ ᱠᱚ ᱚᱱᱚᱞᱤᱭᱟᱹ ᱠᱚᱠᱚ ᱛᱟᱦᱮᱱ ᱢᱟ, ᱛᱟᱦᱚᱞᱮ ᱠᱷᱟᱱ ᱜᱮ ᱟᱹᱰᱤ ᱞᱟᱦᱟ ᱥᱮᱱᱚᱜᱼᱟ, ᱱᱚᱣᱟ ᱨᱮᱱᱟᱜ ᱠᱳᱱᱳ ᱯᱨᱚᱵᱞᱮᱢ ᱥᱚᱢᱚᱥᱥᱟ ᱜᱮ ᱵᱟᱝ ᱛᱟᱦᱮᱱᱟ᱾ ᱟᱨ ᱟᱹᱰᱤ ᱠᱷᱮᱛᱨᱮ ᱜᱮ ᱧᱮᱞ ᱟᱠᱟᱱᱟ ᱵᱮᱠᱛᱤᱜᱚᱛᱚ ᱫᱤᱠ ᱫᱤᱭᱮ, ᱡᱟᱦᱟᱸᱭ ᱚᱱᱚᱞᱤᱭᱟᱹ ᱱᱚᱝᱠᱟ ᱞᱮ ᱮᱢ ᱠᱟᱣᱫᱮᱭᱟ ᱡᱮ ᱪᱷᱟᱯᱟ ᱥᱚᱫᱚᱨ ᱞᱟᱹᱜᱤᱫ ᱛᱮ ᱠᱟᱹᱴᱤᱡ ᱧᱮᱞ ᱥᱟᱸᱜᱮ ᱠᱟᱹᱛᱤᱧ ᱢᱮ, ᱩᱱᱤ ᱚᱱᱚᱞᱤᱭᱟᱹ ᱚᱱᱛᱚᱛᱚ ᱯᱷᱳᱱ ᱠᱚᱱᱴᱟᱠᱴ ᱠᱟᱛᱮ ᱦᱚᱸ ᱵᱟᱭ ᱵᱟᱰᱟᱭ ᱦᱚᱪᱚᱭᱮᱫ ᱞᱮᱭᱟ ᱡᱮ ᱦᱮᱸ ᱴᱷᱤᱠ ᱜᱮᱛᱟᱢᱟ ᱱᱚᱣᱟ ᱚᱞ ᱫᱚ, ᱠᱤᱝᱵᱟ ᱱᱚᱣᱟᱴᱟᱜ ᱢᱤᱥᱴᱮᱠ ᱜᱮᱛᱟᱢᱟ, ᱱᱚᱰᱮ ᱱᱚᱣᱟ ᱚᱞ ᱦᱩᱭᱩᱜᱼᱟ᱾ ᱮᱠᱷᱚᱱᱳ ᱯᱚᱨᱡᱚᱱᱛᱚ ᱨᱮᱥᱯᱚᱱᱥ ᱚᱱᱛᱚᱛᱚ ᱤᱧᱟᱹᱜ ᱵᱮᱠᱛᱤᱜᱚᱛᱚ ᱫᱤᱠ ᱫᱤᱭᱮ ᱵᱟᱹᱧ ᱧᱟᱢ ᱟᱠᱟᱫᱟ᱾ ᱤᱧ 2013 ᱥᱟᱞ ᱠᱷᱚᱱ ᱵᱳᱭᱤᱧ ᱚᱞ ᱮᱫᱟ᱾ ᱤᱧ 2019 ᱥᱟᱞ ᱨᱮ ᱜᱩᱨᱟᱹᱭ ᱠᱤᱥᱠᱩ, ᱩᱱᱤ ᱤᱧᱟᱹᱜ ᱵᱳᱭ ᱧᱮᱞ ᱠᱟᱛᱮ ᱩᱱᱤ ᱤᱧᱮ ᱞᱟᱦᱟ ᱟᱹᱜᱩ ᱟᱠᱟᱫᱤᱧᱟ᱾ ᱚᱱᱟᱛᱮ ᱩᱱᱤ ᱥᱟᱭ ᱥᱟᱭ ᱥᱟᱨᱦᱟᱣ ᱟᱨ ᱡᱚᱦᱟᱨ ᱤᱧᱟᱹᱜ ᱯᱚᱠᱠᱷᱚ ᱠᱷᱚᱱ᱾ ᱟᱨ ᱚᱱᱠᱟᱜᱮ ᱟᱨᱦᱚᱸ ᱚᱱᱚᱞᱤᱭᱟᱹ ᱞᱟᱦᱟ ᱞᱟᱦᱟ ᱠᱚ ᱧᱮᱞ ᱟᱠᱟᱫ ᱛᱤᱧᱟ, ᱵᱟᱠᱚ ᱞᱟᱦᱟ ᱟᱠᱟᱫᱟ᱾ ᱤᱧ ᱚᱱᱟᱜᱤᱧ ᱠᱷᱚᱡᱚᱜᱼᱟ ᱥᱟᱱᱟᱢ ᱠᱚᱴᱷᱮᱱ ᱡᱮ ᱡᱟᱦᱟᱸᱭ ᱠᱚ ᱞᱟᱦᱟ ᱦᱤᱡᱩᱜ ᱠᱟᱱᱟ ᱛᱤᱨᱞᱟᱹ ᱠᱚ, ᱩᱱᱠᱩ ᱡᱩᱫᱤ ᱦᱤᱥᱠᱟᱹ ᱦᱩᱞᱩᱝ ᱵᱟᱝ ᱧᱮᱞ ᱠᱟᱛᱮ ᱡᱩᱫᱤ ᱵᱚᱱ ᱞᱟᱦᱟ ᱟᱹᱜᱩ ᱠᱚ ᱠᱷᱟᱱ, ᱚᱱᱠᱟ ᱯᱨᱚᱛᱤᱵᱷᱟ ᱯᱨᱚᱛᱮᱠᱴᱤ ᱠᱩᱲᱤ ᱦᱚᱯᱚᱱᱟᱜ ᱜᱮ ᱢᱮᱱᱟᱜᱼᱟ ᱚᱱᱛᱚᱨ ᱨᱮ, ᱡᱟᱦᱟᱸ ᱫᱚ ᱯᱷᱩᱴᱮᱞ ᱩᱰᱩᱝᱚᱜ ᱛᱟᱠᱚᱣᱟ᱾ ᱟᱨ ᱚᱞ ᱪᱤᱠᱤ ᱵᱚᱱ ᱪᱮᱫ ᱞᱮᱨᱮ, ᱚᱞ ᱪᱤᱠᱤ ᱛᱮᱵᱚᱱ ᱨᱚᱲ ᱨᱮ ᱡᱟᱱᱟᱢ ᱟᱭᱳᱭ ᱞᱟᱸᱫᱟᱭᱟ᱾ ᱟᱨ ᱚᱞ ᱪᱤᱠᱤ ᱵᱚᱱ ᱟᱫ ᱞᱮᱨᱮ ᱡᱟᱱᱟᱢ ᱟᱲᱟᱝ ᱵᱟᱵᱚᱱ ᱨᱚᱲ ᱨᱮᱞᱮ ᱡᱟᱱᱟᱢ ᱟᱭᱳᱭ ᱨᱟᱜᱟ᱾ ᱚᱱᱟᱛᱮ ᱥᱟᱱᱟᱢ ᱜᱮ ᱚᱞᱪᱤᱠᱤ ᱛᱮᱵᱚᱱ ᱨᱚᱲ ᱢᱟ ᱟᱨ ᱚᱞᱪᱤᱠᱤ ᱵᱚᱱ ᱪᱮᱫ ᱢᱟ ᱟᱨ ᱡᱟᱱᱟᱢ ᱟᱲᱟᱝ ᱛᱮᱵᱚᱱ ᱨᱚᱲ ᱢᱟ᱾ ᱡᱚᱦᱟᱨ᱾ ᱟᱭᱢᱟ ᱥᱟᱨᱦᱟᱣ ᱢᱟᱹᱱ ᱥᱚᱝᱜᱷᱚᱢᱤᱛᱨᱟ ᱦᱟᱸᱥᱫᱟ᱾ ᱟᱵᱚᱣᱟᱜ ᱟᱠᱷᱲᱟ ᱢᱩᱪᱟᱹᱫ ᱦᱚᱨ ᱨᱮ ᱱᱤᱛᱚᱜ ᱫᱚ ᱱᱚᱣᱟ ᱟᱠᱷᱲᱟ ᱨᱮᱱᱟᱜ ᱵᱷᱳᱴ ᱚᱯᱷ thanks ᱮ ᱮᱢᱟ ᱢᱟᱹᱱᱤᱡ ᱚᱞᱚᱠᱟ ᱦᱮᱢᱵᱨᱚᱢ, ᱚᱨᱜᱟᱱᱟᱭᱤᱡᱽ ᱠᱚᱢᱤᱴᱤ ᱨᱮᱱ᱾ ᱚᱞᱚᱠᱟ ᱦᱮᱢᱵᱨᱚᱢ ᱤᱧ ᱱᱮᱦᱚᱨᱟᱭᱟ ᱵᱷᱳᱴ ᱚᱯᱷ thanks ᱞᱟᱹᱜᱤᱫ ᱛᱮ᱾ ᱚᱞᱚᱠᱟ ᱦᱮᱢᱵᱨᱚᱢ᱾ ᱥᱟᱢᱟᱝ ᱨᱮ ᱫᱩᱲᱩᱵ ᱟᱠᱟᱱ ᱥᱟᱱᱟᱢ ᱧᱮᱧᱮᱞᱤᱭᱟᱹ, ᱟᱸᱡᱚᱢᱤᱭᱟᱹ ᱟᱨ ᱚᱱᱚᱞᱤᱭᱟᱹ ᱠᱚ, ᱤᱧ ᱯᱟᱦᱴᱟ ᱥᱮᱫ ᱠᱷᱚᱱᱟᱜ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱟᱞᱮᱨᱮᱱ ᱢᱟᱹᱭ ᱛᱟᱠᱚ, ᱫᱟᱹᱭ ᱛᱟᱠᱚ ᱟᱨ ᱤᱧ ᱨᱮᱱ ᱵᱚᱭᱦᱟ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱤᱧ ᱪᱟᱞ ᱟᱠᱚ ᱠᱟᱱᱟ᱾ ᱥᱟᱢᱟᱝ ᱨᱮ ᱫᱩᱲᱩᱵ ᱟᱠᱟᱱ, ᱥᱟᱢᱟᱝ ᱨᱮ ᱫᱚᱦᱚ ᱟᱠᱟᱱ ᱟᱵᱚᱨᱮᱱ ᱯᱮᱭᱟ ᱜᱩᱨᱩ, ᱡᱟᱦᱟᱸᱭ ᱦᱚᱛᱮᱡ ᱛᱮ ᱛᱤᱦᱤᱧ ᱱᱚᱰᱮ ᱟᱞᱮ ᱞᱮ ᱥᱟᱯᱲᱟᱣ ᱫᱟᱲᱮ ᱠᱟᱣᱫᱟ, ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱠᱤᱥᱠᱩ ᱟᱨ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱟᱨ ᱥᱟᱶᱛᱮ ᱢᱮᱱᱟᱭᱟ ᱥᱟᱨᱚᱫᱟ ᱯᱨᱚᱥᱟᱫᱽ ᱠᱤᱥᱠᱩ᱾ ᱩᱱᱠᱩ ᱠᱚ ᱰᱚᱵᱚᱜ ᱡᱚᱦᱟᱨ ᱠᱟᱛᱮ ᱤᱧ ᱢᱤᱫ ᱵᱟᱨ ᱠᱟᱛᱷᱟᱧ ᱞᱟᱹᱭᱟ᱾ ᱤᱧ ᱫᱚ ᱠᱟᱛᱷᱟ ᱫᱚ ᱵᱟᱝ, ᱤᱧ ᱫᱚ ᱚᱱᱚᱞᱤᱭᱟᱹ ᱦᱚᱸ ᱵᱟᱝ ᱠᱟᱹᱱᱟᱹᱧ᱾ ᱤᱧ ᱫᱚ ᱥᱟᱨᱦᱟᱣ ᱤᱧ ᱪᱟᱞ ᱟᱠᱚᱣᱟ᱾ ᱛᱚ ᱮᱢᱚᱱ ᱥᱚᱢᱚᱭ ᱨᱮ ᱱᱤᱛᱚᱜ ᱵᱚᱱ ᱦᱮᱡ ᱥᱮᱴᱮᱨ ᱟᱠᱟᱱᱟ, ᱡᱟᱦᱟᱸ ᱫᱚ ᱮᱠᱫᱚᱢ ᱢᱟᱸᱡᱟᱱ ᱟᱠᱟᱱᱟ᱾ ᱟᱨ ᱮᱱᱟᱱ ᱠᱷᱚᱱ ᱞᱮ ᱫᱩᱲᱩᱵ ᱟᱠᱟᱱᱟ, ᱞᱟᱹᱭ ᱠᱮᱫᱟᱞᱮ ᱥᱟᱱᱟᱢ ᱠᱚᱜᱮ, ᱡᱟᱹᱱᱤᱡ ᱡᱚᱛᱚᱣᱟᱜ ᱯᱮ ᱟᱸᱡᱚᱢ ᱠᱮᱫᱟ᱾ ᱯᱳᱭᱞᱳ ᱨᱮ ᱤᱧ ᱥᱟᱨᱦᱟᱣ ᱤᱧ ᱪᱟᱞᱟᱭᱟ ᱱᱚᱣᱟ 2 ᱫᱤᱱ ᱨᱮᱱᱟᱜ ᱡᱟᱦᱟᱸ ᱦᱮᱞᱢᱮᱞ, ᱳᱭᱮᱥᱴ ᱵᱮᱝᱜᱚᱞ ᱥᱟᱱᱛᱟᱲᱤ ᱮᱥᱳᱥᱤᱭᱮᱥᱚᱱ ᱨᱮᱱ ᱯᱨᱮᱥᱤᱰᱮᱱᱴ ᱟᱨ ᱥᱮᱠᱨᱮᱴᱟᱨᱤ, ᱡᱟᱦᱟᱸᱭ ᱠᱤᱱ ᱦᱚᱛᱮᱡ ᱛᱮ ᱛᱤᱦᱤᱧ ᱟᱞᱮ ᱱᱚᱣᱟ ᱟᱥᱟᱱᱥᱳᱞ ᱞᱮᱠᱟᱱ ᱡᱟᱭᱜᱟ ᱨᱮ ᱟᱞᱮ ᱞᱮ ᱚᱨᱜᱟᱱᱟᱭᱤᱡᱽ ᱫᱟᱲᱮ ᱠᱟᱣᱫᱟ᱾ ᱚᱱᱟ ᱦᱚᱛᱮᱡ ᱛᱮ ᱩᱱᱠᱤᱱ ᱟᱹᱰᱤ ᱟᱹᱰᱤ ᱥᱟᱨᱦᱟᱣ᱾ ᱟᱨ ᱛᱟᱨ ᱥᱟᱛᱷᱮ ᱤᱧ ᱥᱟᱨᱦᱟᱣ ᱤᱧ ᱪᱟᱞ ᱟᱹᱠᱤᱱᱟ ᱟᱞᱮᱨᱮᱱ ᱚᱨᱜᱟᱱᱟᱭᱤᱡᱽ ᱯᱟᱦᱴᱟ ᱨᱮᱱ ᱯᱨᱮᱥᱤᱰᱮᱱᱴ ᱟᱨ ᱥᱮᱠᱨᱮᱴᱟᱨᱤ, ᱡᱟᱦᱟᱸᱭ ᱩᱱᱠᱤᱱ ᱩᱱ ᱢᱟᱨᱟᱝ ᱫᱟᱭ, ᱢᱟᱱᱮ ᱟᱸᱜᱤᱵᱷᱟᱨ ᱠᱤᱱ ᱜᱚᱜ ᱟᱠᱟᱫᱟ᱾ ᱜᱚᱜ ᱠᱟᱛᱮ ᱛᱤᱦᱤᱧ ᱱᱚᱰᱮ 2 ᱫᱤᱱ ᱨᱮᱱᱟᱜ ᱯᱨᱳᱜᱨᱟᱢ ᱨᱮ ᱫᱤᱛᱤᱭᱚ ᱫᱤᱱ ᱨᱮᱵᱚᱱ ᱥᱮᱴᱮᱨ ᱟᱠᱟᱱᱟ᱾ ᱚᱱᱟ ᱦᱚᱛᱮᱡ ᱛᱮ ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱛᱟᱨ ᱥᱟᱛᱷᱮ ᱥᱟᱨᱦᱟᱣ ᱤᱧ ᱪᱟᱞ ᱟᱠᱚᱣᱟ ᱱᱚᱰᱮᱱ ᱠᱚ ᱡᱟᱦᱟᱸᱭ ᱵᱟᱹᱵᱩ ᱢᱟᱹᱭ ᱛᱟᱠᱚ 2 ᱫᱤᱱ ᱫᱷᱚᱨᱮ ᱠᱚ ᱠᱟᱹᱢᱤᱭᱮᱫᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱱᱤᱛᱚᱜ ᱯᱳᱭᱞᱳ ᱨᱮ ᱤᱧ ᱫᱚ ᱱᱚᱣᱟ ᱡᱟᱦᱟᱸ ᱟᱞᱮᱭᱟᱜ ᱥᱟᱛᱟᱢ ᱛᱟᱦᱮᱸ ᱠᱟᱱᱟ, ᱥᱟᱱᱛᱟᱲᱤ ᱯᱟᱹᱨᱥᱤ ᱟᱨ ᱥᱟᱶᱦᱮᱫ ᱩᱛᱱᱟᱹᱣ ᱨᱮ ᱛᱤᱨᱞᱟᱹ ᱠᱚᱣᱟᱜ ᱮᱱᱮᱢ, ᱚᱱᱟ ᱞᱟᱹᱜᱤᱫ ᱛᱮ ᱡᱟᱦᱟᱸᱭ ᱫᱟᱹᱭ ᱛᱟᱠᱚ, ᱢᱟᱹᱭ ᱛᱟᱠᱚ ᱡᱟᱦᱟᱸ ᱠᱟᱛᱷᱟ ᱠᱚᱠᱚ ᱞᱟᱹᱭ ᱠᱮᱫᱟ, ᱥᱟᱹᱨᱤᱜᱮ ᱚᱱᱟ ᱫᱚ ᱟᱹᱰᱤ ᱜᱮ ᱥᱟᱹᱨᱤᱭᱟ᱾ ᱠᱤᱱᱛᱩ ᱟᱫᱚ ᱟᱞᱮ ᱦᱚᱸ ᱠᱚᱨᱟᱣ ᱨᱮᱱᱟᱜ ᱫᱚ ᱩᱯᱟᱹᱭ ᱫᱚ ᱵᱟᱹᱱᱩᱜ ᱛᱟᱞᱮᱭᱟ᱾ ᱮᱱ ᱨᱮᱦᱚᱸ ᱟᱞᱮ ᱫᱚᱞᱮ ᱞᱟᱲᱟᱣ ᱟᱠᱟᱱ ᱜᱮᱭᱟ ᱥᱟᱱᱛᱟᱲᱤ ᱯᱟᱹᱨᱥᱤ ᱟᱨ ᱥᱟᱶᱦᱮᱫ ᱩᱛᱱᱟᱹᱣ ᱨᱮ᱾ ᱡᱟᱦᱟᱸ ᱫᱚᱠᱚ ᱞᱟᱹᱭᱟ, ᱠᱟᱛᱷᱟ ᱨᱮ ᱵᱟᱝ ᱢᱮᱱᱟᱜᱼᱟ ᱵᱟᱝᱞᱟ ᱨᱮ, ᱡᱮ ᱵᱷᱟᱛ ᱨᱟᱸᱫᱷᱮ ᱥᱮ ᱪᱩᱞᱳ ᱵᱟᱸᱫᱷᱮ᱾ ᱛᱟᱦᱞᱮ ᱟᱞᱮ ᱫᱚ ᱡᱮᱢᱚᱱ ᱚᱲᱟᱜ ᱨᱮᱱᱟᱜ ᱥᱟᱱᱟᱢᱟᱜ ᱞᱮ ᱠᱟᱹᱢᱤᱭᱟ, ᱠᱟᱹᱢᱤ ᱠᱟᱛᱮ ᱨᱮᱦᱚᱸ ᱠᱤᱱᱛᱩ ᱟᱞᱮ ᱫᱚ ᱥᱟᱶᱦᱮᱫ ᱟᱨ ᱯᱟᱹᱨᱥᱤ ᱩᱛᱱᱟᱹᱣ ᱨᱮ ᱥᱟᱱᱟᱢ ᱢᱟᱹᱭ ᱛᱟᱠᱚ, ᱫᱟᱹᱭ ᱛᱟᱠᱚ ᱡᱚᱲᱟᱣ ᱢᱮᱱᱟᱜ ᱠᱚᱣᱟ᱾ ᱚᱱᱟ ᱦᱚᱛᱮᱡ ᱛᱮ ᱩᱱᱠᱩ ᱫᱚ ᱟᱹᱰᱤ ᱟᱹᱰᱤ ᱥᱟᱨᱦᱟᱣ᱾ ᱩᱱᱠᱩ ᱫᱚ ᱤᱧ ᱴᱷᱮᱱ ᱫᱚ ᱤᱯᱤᱞ ᱵᱟᱨᱟᱵᱟᱨᱤ ᱜᱮ᱾ ᱫᱚᱥᱟᱨ ᱫᱚ ᱱᱚᱣᱟ ᱟᱠᱷᱲᱟ ᱨᱮ ᱡᱟᱦᱟᱸᱭ ᱮᱛᱚᱦᱚᱵ ᱥᱮᱨᱮᱧ ᱮ ᱪᱟᱞᱟᱜ ᱵᱚᱱᱟ, ᱫᱟᱹᱭ ᱤᱛᱤ ᱢᱩᱨᱢᱩ, ᱩᱱᱤᱭᱟᱜ ᱥᱮᱨᱮᱧ ᱟᱸᱡᱚᱢ ᱠᱟᱛᱮ ᱜᱮ ᱠᱤᱱᱛᱩ ᱱᱚᱰᱮ ᱟᱵᱚ ᱥᱟᱱᱟᱢ ᱦᱚᱲ ᱮᱢᱚᱱ ᱮᱠᱴᱟ ᱯᱚᱨᱤᱵᱮᱥᱮ ᱛᱮᱭᱟᱨ ᱠᱮᱫ ᱛᱟᱵᱚᱱᱟ ᱡᱮ ᱯᱚᱨᱮ ᱟᱞᱮᱭᱟᱜ ᱡᱟᱦᱟᱸ ᱟᱠᱷᱲᱟ ᱛᱟᱦᱮᱸ ᱠᱟᱱᱟ, ᱚᱱᱟ ᱟᱠᱷᱲᱟ ᱥᱟᱱᱟᱢ ᱠᱚᱜᱮ ᱵᱚᱱ ᱟᱸᱡᱚᱢ ᱠᱮᱫᱟ᱾ ᱚᱱᱟ ᱦᱚᱛᱮᱡ ᱛᱮ ᱩᱱᱤ ᱦᱚᱸ ᱟᱹᱰᱤ ᱟᱹᱰᱤ ᱥᱟᱨᱦᱟᱣ᱾ ᱫᱚᱥᱟᱨ ᱨᱮ ᱢᱟᱹᱭ ᱨᱮᱱᱩᱠᱟ ᱥᱚᱨᱮᱱ, ᱩᱱᱤ ᱦᱚᱸ ᱟᱞᱮᱭᱟᱜ ᱟᱠᱷᱲᱟ ᱛᱟᱞᱟᱨᱮ ᱢᱤᱫᱴᱮᱱ ᱚᱱᱚᱬᱦᱮ ᱮ ᱞᱟᱹᱭ ᱠᱮᱫᱟ, ᱥᱟᱶᱛᱮ ᱥᱮᱨᱮᱧ, ᱚᱱᱟ ᱦᱚᱛᱮᱡ ᱛᱮ ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱥᱟᱨᱦᱟᱣ ᱤᱧ ᱪᱟᱞ ᱟᱠᱚ ᱠᱟᱱᱟ ᱟᱵᱚᱨᱮᱱ ᱡᱟᱦᱟᱸᱭ ᱢᱮᱱᱟᱭ ᱢᱩᱠᱠᱷᱚᱢᱚᱱᱛᱨᱤ, ᱡᱟᱦᱟᱸᱭ ᱠᱷᱟᱹᱛᱤᱨ ᱛᱮ ᱛᱤᱦᱤᱧ ᱟᱞᱮ ᱱᱚᱰᱮ ᱞᱮ ᱠᱚᱨᱟᱣ ᱫᱟᱲᱮ ᱠᱟᱣᱫᱟ᱾ ᱠᱟᱨᱚᱱ ᱫᱚ ᱦᱩᱭᱩᱜ ᱠᱟᱱᱟ, ᱟᱥᱟᱱᱥᱳᱞ ᱫᱚ ᱱᱤᱛᱚᱜ ᱫᱚ ᱮᱠᱮᱵᱟᱨᱮ ᱠᱳᱵᱷᱤᱰ ᱥᱤᱪᱩᱭᱮᱥᱚᱱ ᱨᱮ ᱢᱮᱱᱟᱜ, ᱢᱟᱱᱮ ᱠᱳᱵᱷᱤᱰ ᱥᱤᱪᱩᱭᱮᱥᱚᱱ, ᱢᱟᱱᱮ ᱞᱚᱠᱰᱟᱣᱩᱱ ᱨᱮᱜᱮ ᱢᱮᱱᱟᱜ ᱞᱮᱭᱟ᱾ ᱠᱟᱨᱚᱱ ᱧᱤᱫᱟᱹ 8ᱴᱟ ᱯᱚᱨᱮ ᱠᱷᱟᱱ ᱫᱚ ᱟᱫᱚ ᱪᱮᱫ ᱜᱮ ᱵᱟᱞᱮ ᱠᱚᱨᱟᱣ ᱫᱟᱲᱮᱭᱟᱜᱼᱟ, ᱩᱰᱩᱠ ᱦᱚᱸ ᱵᱟᱞᱮ ᱩᱰᱩᱠ ᱫᱟᱲᱮᱭᱟᱜᱼᱟ᱾ ᱛᱟᱹᱣ ᱨᱮᱦᱚᱸ ᱯᱟᱨᱢᱤᱥᱚᱱ ᱠᱚ ᱮᱢ ᱟᱠᱟᱫ ᱞᱮᱭᱟ, ᱚᱱᱟ ᱦᱚᱛᱮᱡ ᱛᱮ ᱟᱹᱰᱤ ᱟᱹᱰᱤ ᱥᱟᱨᱦᱟᱣ᱾ ᱯᱩᱞᱤᱥ ᱯᱨᱚᱥᱟᱥᱚᱱ ᱠᱚ ᱜᱚᱲᱚ ᱠᱚ ᱮᱢ ᱟᱠᱟᱫ ᱞᱮᱭᱟ, ᱚᱱᱟ ᱦᱚᱛᱮᱡ ᱛᱮ ᱟᱹᱰᱤ ᱟᱹᱰᱤ ᱥᱟᱨᱦᱟᱣ᱾ ᱟᱫᱚ ᱵᱮᱥᱤ ᱫᱚ ᱵᱟᱹᱧ ᱞᱟᱹᱭᱫᱟ, ᱢᱩᱪᱟᱹᱫ ᱨᱤᱧ ᱞᱟᱹᱭᱫᱟ, ᱡᱟᱦᱟᱸᱭ ᱯᱩᱨᱩᱫᱷᱩᱞ ᱠᱷᱟᱹᱛᱤᱨ ᱛᱮ ᱛᱤᱦᱤᱧ ᱱᱚᱣᱟ ᱟᱞᱮ ᱞᱮ ᱚᱨᱜᱟᱱᱟᱭᱤᱡᱽ ᱫᱟᱲᱮ ᱠᱟᱣᱫᱟ, ᱩᱱᱤ ᱫᱚ ᱡᱚᱫᱤᱭᱳ ᱛᱤᱦᱤᱧ ᱫᱚ ᱵᱟᱭ ᱥᱮᱴᱮᱨ ᱫᱟᱲᱮ ᱠᱟᱣᱫᱟ, ᱢᱟᱱᱚᱛᱟᱱ ᱥᱤᱵᱚᱨᱟᱢ ᱦᱮᱢᱵᱨᱚᱢ, ᱩᱱᱤ ᱫᱚ ᱚᱱᱠᱟᱱᱤᱡ ᱠᱟᱱ ᱜᱮᱭᱟᱭ᱾ ᱛᱮᱦᱮᱧ ᱡᱮᱨᱚᱠᱚᱢ ᱟᱞᱮ ᱚᱞ ᱤᱱᱰᱤᱭᱟ ᱵᱮᱥᱤᱥ ᱡᱟᱦᱟᱸ ᱥᱟᱱᱛᱟᱞᱤ ᱚᱨᱜᱟᱱᱟᱭᱡᱮᱥᱚᱱ ᱞᱮ ᱠᱚᱨᱟᱣ ᱫᱟᱲᱮᱭᱟᱜ ᱠᱟᱱᱟ, ᱩᱱᱤ ᱦᱚᱸ 1978 ᱥᱟᱞ ᱨᱮ ᱚᱞ ᱤᱱᱰᱤᱭᱟ ᱨᱮᱱᱟᱜ ᱚᱨᱜᱟᱱᱟᱭᱡᱮᱥᱚᱱ ᱮ ᱠᱚᱨᱟᱣ ᱞᱮᱫᱟ ᱥᱟᱱᱛᱟᱲ ᱠᱚ ᱡᱟᱣᱨᱟ ᱞᱟᱹᱜᱤᱫ ᱛᱮ᱾ ᱩᱱ ᱫᱚ ᱱᱟᱠᱤ ᱫᱚᱢᱮ ᱦᱚᱲ ᱠᱚ ᱱᱚᱰᱮ ᱠᱚ ᱥᱮᱴᱮᱨ ᱞᱮᱱᱟ, ᱦᱚᱞ ᱨᱮᱫᱚ ᱵᱟᱝ, ᱚᱱᱟ ᱫᱚ ᱠᱟᱞᱤᱠᱟᱯᱩᱨ ᱟᱛᱳ ᱨᱮ᱾ ᱩᱱᱤᱭᱟᱜ ᱫᱤᱥ ᱦᱩᱫᱤᱥ ᱛᱮᱜᱮ ᱛᱮᱦᱮᱧ ᱟᱞᱮ ᱱᱚᱣᱟ ᱞᱮ ᱠᱚᱨᱟᱣ ᱫᱟᱲᱮ ᱠᱟᱣᱫᱟ᱾ ᱚᱱᱟ ᱦᱚᱛᱮᱡ ᱛᱮ ᱩᱱᱤ ᱦᱚᱸ ᱢᱩᱪᱟᱹᱫ ᱨᱮ ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ᱾ ᱥᱟᱱᱟᱢ ᱠᱚ ᱡᱚᱦᱟᱨ ᱞᱟᱹᱭ ᱠᱟᱛᱮ ᱤᱧ ᱢᱩᱪᱟᱹᱫ᱾